ᱵᱟᱡᱟᱨ ᱫᱤᱥᱚᱢ ᱨᱮᱱ ᱠᱩᱲᱤ ᱜᱤᱫᱽᱨᱟᱹ ᱠᱚᱫᱚ ᱢᱚᱱᱫᱤᱨ ᱠᱚ ᱥᱮᱱ ᱠᱟᱛᱮ ᱵᱚᱸᱜᱟ ᱵᱮᱥ ᱠᱚ ᱠᱩᱥᱤᱭᱟᱜ ᱠᱟᱱᱟ, ᱪᱮᱦᱨᱟ ᱪᱮᱦᱨᱟ ᱢᱚᱱᱫᱤᱨ ᱠᱚ ᱛᱟᱠᱚ᱾ ᱤᱠᱷᱟᱹᱱ ᱵᱟᱦᱟ ᱵᱚᱸᱜᱟ ᱨᱮ ᱱᱟᱭᱠᱮ ᱵᱟᱵᱟ ᱴᱷᱮᱱ ᱠᱷᱚᱱᱟᱜ ᱵᱟᱦᱟ ᱜᱚᱪᱷᱟ ᱫᱚᱠᱚ ᱞᱟᱡᱟᱜ ᱠᱟᱱᱟ᱾ ᱢᱚᱱᱫᱤᱨ ᱫᱚᱵᱚᱱ ᱰᱚᱵᱚᱜ ᱛᱟᱨᱟ ᱠᱟᱱᱟ, ᱚᱱᱟ ᱵᱷᱤᱛᱨᱤ ᱨᱮ ᱚᱠᱚᱭ ᱵᱚᱸᱜᱟ ᱢᱮᱱᱟᱭ, ᱠᱩᱞᱩᱠ ᱜᱮᱭᱟ ᱪᱮ ᱠᱷᱩᱞᱟᱹ ᱜᱮᱭᱟ, ᱪᱮᱫ ᱦᱚᱸ ᱵᱟᱵᱚᱱ ᱵᱟᱲᱟᱭᱟ᱾ ᱢᱚᱱᱫᱤᱨ ᱫᱚ ᱨᱚᱱᱮ ᱵᱚᱱᱮ ᱥᱟᱡᱟᱣ ᱠᱟᱱᱟ, ᱡᱚᱦᱟᱨ ᱛᱟᱨᱟᱜ ᱠᱟᱱᱟ, ᱰᱚᱵᱚᱜ ᱛᱟᱨᱟᱜ ᱠᱟᱱᱟ᱾ ᱵᱟᱡᱟᱨ ᱨᱮᱱ ᱠᱩᱲᱤ ᱜᱤᱫᱽᱨᱟᱹ ᱦᱚᱸ ᱜᱮ ᱵᱟᱵᱞᱮ ᱴᱷᱮᱱ ᱤᱛᱩᱫ ᱚᱪᱚᱜ ᱵᱟᱠᱚ ᱞᱟᱡᱟᱜ ᱠᱟᱱᱟ, ᱠᱩᱴᱵᱩᱨ ᱠᱟᱛᱮ ᱢᱮᱫ ᱨᱤᱯᱤᱫ ᱠᱟᱛᱮ ᱠᱚ ᱴᱤᱰᱟᱹᱜ ᱚᱪᱚᱜᱼᱟ᱾ ᱚᱱᱟ ᱦᱚᱸ ᱥᱮᱫᱟᱭ ᱦᱚᱲ ᱦᱤᱥᱟᱹᱵ ᱫᱚ ᱚᱱᱟ ᱫᱚ ᱤᱛᱩᱫ ᱜᱮ ᱛᱟᱦᱮᱸ ᱠᱟᱱᱟ᱾ ᱡᱚᱛᱚᱣᱟᱜ ᱜᱳᱞᱢᱟᱞ ᱪᱟᱵᱟᱜ ᱠᱟᱱᱟ᱾ ᱫᱤᱠᱩ ᱠᱚᱨᱮᱱ ᱵᱚᱸᱜᱟ ᱫᱚᱠᱚ ᱫᱩᱫᱲᱩᱢ ᱜᱮᱭᱟ, ᱟᱞᱞᱟ ᱫᱚᱭ ᱠᱟᱞᱟ ᱜᱮᱭᱟ᱾ ᱫᱩᱫᱲᱩᱢ ᱢᱟᱱᱮ ᱥᱤᱵᱚ ᱢᱚᱱᱫᱤᱨ ᱨᱮᱢ ᱵᱚᱞᱚᱱᱟ, ᱢᱟᱲᱟᱝ ᱫᱚ ᱰᱷᱟᱲᱟᱝ ᱰᱷᱟᱲᱟᱝ ᱵᱟᱡᱟᱣ ᱢᱮ, ᱫᱩᱫᱲᱩᱢ ᱠᱟᱱᱟ, ᱮᱵᱷᱮᱱ ᱢᱮ, ᱛᱟᱨᱯᱚᱨᱮ ᱮᱱᱟᱝ ᱵᱷᱤᱛᱤᱨ ᱨᱮᱢ ᱵᱚᱞᱚᱱᱟ ᱵᱚᱸᱜᱟ ᱞᱟᱹᱜᱤᱫ᱾ ᱡᱚᱛᱚ ᱠᱚ ᱫᱩᱫᱲᱩᱢᱟ ᱛᱟᱵᱚᱱ, ᱩᱱᱤ ᱦᱚᱸ ᱴᱷᱤᱠ ᱴᱷᱟᱠ ᱢᱟᱨᱟᱝ ᱢᱟᱨᱟᱝ ᱜᱷᱚᱱᱴᱤᱢ ᱵᱟᱡᱟᱣᱟᱭ ᱠᱟᱱᱟ᱾ ᱟᱵᱚᱨᱮᱱ ᱵᱚᱸᱜᱟ ᱫᱚ ᱵᱟᱹᱭ ᱵᱟᱹᱭ ᱛᱮᱢ ᱨᱚᱲ ᱨᱮᱦᱚᱸᱭ ᱟᱸᱡᱚᱢᱟ, ᱪᱮᱫ ᱮᱢ ᱵᱟᱠᱷᱮᱬᱮᱜᱼᱟ ᱡᱚᱛᱚᱭ ᱟᱸᱡᱚᱢᱟ᱾ ᱢᱟᱹᱭᱤᱠ ᱠᱚᱦᱚᱸ ᱫᱚᱨᱠᱟᱨ ᱵᱟᱝᱟ᱾ ᱵᱷᱤᱛᱨᱟᱹ ᱨᱮᱵᱚᱱ ᱵᱚᱸᱜᱟᱭᱟ, ᱡᱟᱦᱮᱨ ᱟᱭᱳᱣᱟᱜ ᱜᱟᱲ ᱨᱮᱵᱚᱱ ᱵᱚᱸᱜᱟᱭᱟ, ᱴᱟᱺᱰᱤ ᱨᱮᱵᱚᱱ ᱵᱚᱸᱜᱟᱭᱟ, ᱵᱟᱹᱭ ᱵᱟᱹᱭ ᱦᱩᱠᱩᱡ ᱦᱩᱠᱩᱡ ᱵᱚᱱ ᱵᱟᱠᱷᱮᱬᱟ᱾ ᱤᱱᱟᱹᱜ ᱦᱚᱸᱜᱮ ᱟᱠᱚ ᱫᱚ ᱱᱤᱥᱴᱟᱹ ᱜᱮᱠᱚ ᱟᱸᱡᱚᱢ ᱫᱟᱲᱮᱭᱟᱜ ᱛᱟᱵᱚᱱ, ᱩᱱᱟᱹᱜ ᱥᱚᱛ ᱵᱚᱸᱜᱟ ᱠᱟᱱᱟ ᱠᱚ᱾ ᱢᱤᱫᱴᱟᱝ ᱱᱚᱝᱠᱟᱱ ᱡᱟᱹᱛᱤ ᱠᱟᱱᱟ, ᱱᱤᱨᱞᱟᱹ ᱡᱟᱹᱛᱤ, ᱥᱟᱶᱛᱟ ᱛᱟᱞᱟ ᱨᱮᱵᱚᱱ ᱛᱟᱦᱮᱱᱟ, ᱥᱟᱱᱛᱟᱲ ᱠᱟᱱᱟ ᱵᱚᱱ, ᱞᱮᱠ ᱵᱷᱟᱜᱽ ᱟᱹᱨᱤᱪᱟᱹᱞᱤ ᱟᱹᱰᱤ ᱜᱮ ᱱᱟᱯᱟᱭᱟ, ᱠᱤᱥᱟᱹᱬ ᱜᱮ ᱵᱩᱡᱷᱟᱹᱜᱼᱟ, ᱟᱹᱰᱤᱜᱟᱱ ᱡᱤᱱᱤᱥ ᱨᱮ ᱠᱤᱥᱟᱹᱬ ᱵᱩᱡᱷᱟᱹᱜᱼᱟ᱾ ᱵᱟᱰᱟᱭ ᱠᱟᱜ ᱯᱮ, ᱱᱤᱛᱚᱜ ᱡᱟᱦᱟᱸ ᱛᱤᱱᱟᱹᱜ ᱜᱮ ᱫᱩᱱᱤᱭᱟᱹ ᱨᱮ ᱣᱟᱨᱰ ᱦᱮᱱᱟᱜᱼᱟ, ᱥᱚᱵᱫᱚ, ᱯᱚᱫᱽ, ᱡᱚᱛᱚ ᱠᱷᱚᱱᱟᱜ ᱵᱤᱥᱛᱤ ᱫᱚ ᱟᱵᱚ ᱥᱟᱱᱛᱟᱲ ᱠᱚᱣᱟᱜ ᱢᱮᱱᱟᱜᱼᱟ ᱯᱨᱤᱛᱷᱤᱵᱤ ᱨᱮ᱾ ᱪᱮᱫ ᱞᱮᱠᱟᱨᱮ? ᱥᱟᱢᱟᱱᱱᱚ ᱵᱟᱨᱭᱟ ᱯᱮᱭᱟ ᱩᱫᱟᱦᱚᱨᱚᱱ ᱠᱷᱟᱱ ᱯᱮ ᱴᱷᱤᱠᱟᱹᱭᱟ᱾ ᱫᱤᱠᱩ ᱫᱚ ᱡᱚᱛᱚ ᱦᱚᱲ ᱴᱷᱮᱱ ᱠᱚ ᱞᱮᱵᱮᱫ ᱚᱪᱚᱜᱼᱟ᱾ ᱪᱮᱫ ᱠᱚ ᱞᱮᱵᱮᱫ ᱚᱪᱚᱜᱼᱟ? ᱵᱷᱚᱠᱚ ᱢᱟᱰᱩᱪᱤ, ᱱᱤᱫᱚ ᱢᱟᱰᱩᱪᱤ, ᱞᱟᱡᱚ ᱢᱟᱰᱩᱪᱤ, ᱯᱚᱨᱤᱥᱨᱟ ᱢᱟᱰᱩᱪᱤ, ᱡᱚᱛᱚ ᱜᱮ ᱟᱠᱚ ᱫᱚ ᱢᱟᱰᱩᱪᱤ᱾ ᱟᱵᱚ ᱫᱚ ᱫᱟᱜ ᱡᱚᱢ ᱫᱚ ᱩᱥᱩᱨᱤᱧ ᱠᱟᱱᱟ, ᱡᱟᱹᱯᱤᱫ ᱫᱚ ᱥᱟᱱᱟᱧ ᱠᱟᱱᱟ, ᱫᱟᱜ ᱛᱮᱛᱟᱝᱤᱧ ᱠᱟᱱᱟ, ᱚᱱᱠᱟ ᱵᱷᱤᱱᱟᱹ ᱵᱷᱤᱱᱟᱹ ᱛᱟᱵᱚᱱ ᱣᱟᱨᱰ ᱦᱮᱱᱟᱜᱼᱟ᱾ ᱟᱠᱚ ᱫᱚ ᱡᱚᱛᱚ ᱜᱮᱠᱚ ᱫᱩᱲᱩᱵ ᱟᱠᱟᱱᱟ᱾ ᱵᱚᱜᱚ ᱵᱚᱥᱤᱪᱷᱤ, ᱜᱟᱭ ᱵᱚᱥᱤᱪᱷᱤ, ᱵᱷᱟᱛᱚ ᱵᱚᱥᱤᱪᱷᱤ, ᱢᱚଣିᱥᱚ ᱵᱚᱥᱤᱪᱷᱤ, ᱡᱚᱛᱚ ᱜᱮ ᱵᱚᱥᱤᱪᱷᱤ᱾ ᱟᱵᱚ ᱫᱚ ᱪᱮᱬᱮ ᱫᱚᱭ ᱵᱩᱨᱩᱢ ᱟᱠᱟᱱᱟ, ᱪᱮᱬᱮ ᱫᱚᱭ ᱟᱵ ᱟᱠᱟᱱᱟ, ᱜᱟᱹᱭ ᱫᱚᱭ ᱵᱩᱨᱩᱢ ᱟᱠᱟᱱᱟ, ᱫᱟᱠᱟ ᱫᱚ ᱪᱚᱸᱫᱟ ᱟᱠᱟᱱᱟ, ᱦᱚᱲ ᱫᱚᱭ ᱫᱩᱲᱩᱵ ᱟᱠᱟᱱᱟ᱾ ᱟᱵᱚ ᱫᱚ ᱵᱷᱤᱱᱟᱹ ᱵᱷᱤᱱᱟᱹ ᱣᱟᱨᱰ ᱛᱟᱵᱚᱱ ᱢᱮᱱᱟᱜᱼᱟ᱾ ᱯᱨᱚᱛᱤᱴᱤ ᱜᱷᱟᱥ, ᱯᱨᱚᱛᱤᱴᱤ ᱵᱩᱫᱟᱹ, ᱯᱨᱚᱛᱤᱴᱤ ᱫᱟᱨᱮ, ᱯᱨᱚᱛᱤᱴᱤ ᱱᱟᱹᱲᱤ, ᱯᱨᱚᱛᱤᱴᱤ ᱠᱚᱲ ᱯᱟᱠᱚᱲ ᱡᱚᱛᱚᱣᱟᱜ ᱵᱚᱱ ᱧᱩᱛᱩᱢᱟ, ᱵᱷᱤᱱᱟᱹᱛ ᱵᱷᱤᱱᱟᱹᱛ ᱧᱩᱛᱩᱢ ᱵᱚᱱ ᱵᱟᱰᱟᱭᱟ᱾ ᱫᱤᱠᱩ ᱠᱚᱫᱚ ᱩᱱᱟᱹᱜ ᱠᱚᱫᱚ ᱵᱟᱠᱚ ᱵᱟᱰᱟᱭᱟ᱾ ᱮᱴᱟᱜ ᱣᱟᱨᱞᱰ ᱫᱤᱥᱚᱢ, ᱮᱴᱟᱜ ᱡᱟᱹᱛᱤ ᱨᱮᱫᱚ ᱩᱱᱟᱹᱜ ᱦᱟᱹᱨᱤᱡ ᱫᱚ ᱵᱟᱹᱱᱩᱜᱼᱟ ᱛᱟᱠᱚ ᱠᱷᱚᱱ᱾ ᱟᱵᱚ ᱫᱚ ᱥᱮᱛᱟᱜ, ᱛᱤᱠᱤᱱ, ᱛᱟᱨᱟᱥᱤᱧ, ᱟᱹᱭᱩᱵ ᱡᱟᱦᱟᱸ ᱞᱮᱠᱟ ᱥᱤᱢ ᱨᱟᱜ ᱠᱚ ᱯᱩᱨᱟᱹ ᱥᱟᱨᱠᱩᱞᱟᱨ ᱦᱮᱱᱟᱜᱼᱟ᱾ ᱠᱤᱪᱷᱩ ᱠᱤᱪᱷᱩ ᱥᱚᱢᱚᱭ ᱤᱫᱤ ᱠᱟᱛᱮ ᱵᱷᱤᱱᱟᱹ ᱵᱷᱤᱱᱟᱹ ᱛᱟᱵᱚᱱ ᱣᱟᱨᱰ ᱢᱮᱱᱟᱜᱼᱟ᱾ ᱥᱚᱢᱚᱭ ᱦᱚᱸ ᱟᱵᱚᱣᱟᱜ ᱦᱟᱛ ᱨᱮᱫᱚ ᱵᱷᱤᱱᱟᱹ ᱵᱷᱤᱱᱟᱹ ᱜᱮᱭᱟ᱾ ᱟᱵᱚ ᱫᱚ ᱡᱚᱛᱚ ᱠᱷᱚᱱᱟᱜ ᱵᱚᱱ ᱠᱤᱥᱟᱹᱬᱟ, ᱟᱵᱚᱣᱟᱜ ᱡᱟᱦᱟᱸ ᱛᱤᱱᱟᱹᱜ ᱡᱚᱦᱟᱨ ᱢᱮᱱᱟᱜᱼᱟ, ᱟᱵᱚᱣᱟᱜ ᱡᱟᱦᱟᱸ ᱛᱤᱱᱟᱹᱜ ᱡᱚᱦᱟᱨ ᱢᱮᱱᱟᱜᱼᱟ, ᱚᱠᱟ ᱡᱟᱹᱛᱤ ᱨᱮᱦᱚᱸ ᱵᱟᱹᱱᱩᱜᱼᱟ᱾ ᱟᱵᱚᱣᱟᱜ ᱡᱟᱦᱟᱸ ᱵᱟᱞᱟᱭᱟ ᱡᱚᱦᱟᱨ, ᱚᱠᱟ ᱡᱟᱹᱛᱤ ᱨᱮ ᱢᱮᱱᱟᱜᱼᱟ? ᱚᱠᱟ ᱡᱟᱹᱛᱤ ᱨᱮ ᱟᱡᱷᱱᱟᱨ ᱫᱟᱹᱭ ᱵᱚᱠᱚ ᱡᱟᱶᱟᱭ ᱡᱟᱦᱟᱸᱭ ᱡᱚᱦᱟᱨᱟᱭᱟ, ᱚᱱᱟ ᱡᱚᱦᱟᱨ ᱚᱠᱟ ᱡᱟᱹᱛᱤ ᱨᱮ ᱢᱮᱱᱟᱜᱼᱟ? ᱵᱟᱹᱱᱩᱜᱼᱟ᱾ ᱟᱠᱚ ᱫᱚ ᱡᱚᱲ ᱛᱤᱛᱮ ᱡᱚᱦᱟᱨ, ᱥᱮ ᱢᱤᱫᱴᱟᱝ ᱪᱮ ᱵᱟᱨᱭᱟ ᱜᱟᱱ ᱡᱚᱦᱟᱨ ᱠᱷᱟᱱ ᱜᱮ ᱡᱚᱛᱚ ᱠᱚ ᱪᱚᱲᱟᱜᱼᱟ᱾ ᱟᱵᱚ ᱫᱚ ᱥᱟᱹᱜᱟᱹᱭ ᱦᱚᱸᱜᱮ ᱟᱹᱰᱤ ᱜᱟᱱ ᱵᱤᱥᱛᱤᱭᱟ ᱛᱟᱵᱚᱱ᱾ ᱟᱵᱚ ᱫᱚ ᱦᱚᱲ ᱯᱤᱪᱷᱤ ᱥᱟᱹᱜᱟᱹᱭ, ᱮᱠᱫᱚᱢ ᱴᱷᱟᱹᱣᱠᱟᱹ ᱥᱟᱺᱦᱤᱡ ᱥᱟᱹᱜᱟᱹᱭ᱾ ᱡᱟᱦᱟᱸ ᱛᱤᱱᱟᱹᱜ ᱜᱮ ᱦᱮᱱᱟᱜᱼᱟ ᱫᱩᱱᱤᱭᱟᱹ ᱨᱮ, ᱢᱤᱫᱴᱟᱝ ᱩᱲᱤᱭᱟᱹ ᱛᱮᱫᱚ ᱵᱮᱠᱚᱨᱚᱱ ᱠᱚ ᱢᱮᱱᱟ, ᱤᱝᱞᱤᱥ ᱛᱮᱫᱚ ᱜᱨᱟᱢᱟᱨ ᱠᱚ ᱢᱮᱱᱟ᱾ ᱚᱱᱟ ᱡᱤᱱᱤᱥ ᱡᱚᱛᱚ ᱠᱷᱚᱱᱟᱜ ᱠᱮᱴᱮᱡᱼᱟ ᱥᱟᱱᱛᱟᱲ ᱠᱚᱣᱟᱜ᱾ ᱟᱯᱨᱚᱠᱥᱤᱢᱮᱴᱞᱤ ᱤᱠᱩᱣᱟᱞᱚᱜᱼᱟ ᱥᱚᱝᱥᱠᱨᱤᱛ ᱥᱟᱞᱟᱜ, ᱠᱤᱱᱛᱩ ᱚᱱᱟ ᱠᱷᱚᱱ ᱱᱟᱥᱮᱱᱟᱜ ᱪᱮᱛᱟᱱ ᱨᱮ ᱟᱵᱚ ᱢᱮᱱᱟᱜ ᱵᱚᱱᱟ ᱜᱨᱟᱢᱟᱴᱤᱠᱟᱞᱤ᱾ ᱤᱧ ᱥᱮᱱᱚᱜ ᱠᱟᱱᱟ, ᱟᱹᱞᱤᱧ ᱞᱤᱧ ᱥᱮᱱᱚᱜ ᱠᱟᱱᱟ, ᱟᱞᱮ ᱞᱮ ᱥᱮᱱᱚᱜ ᱠᱟᱱᱟ, ᱡᱟᱦᱟᱸ ᱛᱤᱱᱟᱹᱜ ᱡᱤᱱᱤᱥ ᱜᱮ ᱜᱨᱟᱢᱟᱨ ᱢᱤᱫᱴᱟᱝ ᱡᱤᱱᱤᱥ ᱦᱮᱱᱟᱜᱼᱟ, ᱡᱚᱛᱚ ᱠᱷᱚᱱᱟᱜ ᱛᱟᱵᱚᱱ ᱠᱮᱴᱮᱡ᱾ ᱟᱵᱚᱣᱟᱜ ᱥᱟᱱᱛᱟᱲ ᱨᱚᱲ ᱫᱚ ᱩᱱᱟᱹᱜ ᱵᱟᱭ ᱥᱚᱦᱚᱡᱟ᱾ ᱡᱟᱦᱟᱸ ᱛᱤᱱᱟᱹᱜ ᱜᱮᱵᱚᱱ ᱧᱮᱞᱟ, ᱡᱚᱛᱚᱣᱟᱜ ᱛᱮᱵᱚᱱ ᱛᱩᱞᱟᱹ ᱢᱟᱢᱞᱟᱭ ᱠᱷᱟᱱ ᱟᱵᱚ ᱫᱚ ᱚᱱᱟ ᱯᱟᱦᱴᱟ ᱫᱚᱵᱚᱱ ᱠᱮᱴᱮᱡ ᱜᱮᱭᱟ᱾ ᱤᱠᱷᱟᱹᱱ ᱠᱤᱪᱷᱩᱴᱟ ᱡᱤᱱᱤᱥ ᱨᱮ ᱞᱤᱪᱟᱹᱲ ᱦᱚᱸ ᱢᱮᱱᱟᱜ ᱵᱚᱱᱟ᱾ ᱞᱤᱪᱟᱹᱲ ᱚᱠᱟ ᱨᱮᱵᱚᱱ ᱛᱟᱦᱮᱸᱭᱮᱱᱟ? ᱟᱨ ᱢᱤᱫᱴᱟᱝ ᱛᱟᱵᱚᱱ ᱠᱤᱥᱟᱹᱬ ᱡᱤᱱᱤᱥ ᱨᱮᱱᱟᱜ ᱡᱚᱛᱚ ᱠᱷᱚᱱᱟᱜ ᱵᱮᱥᱤ ᱮᱱᱮᱡ ᱥᱮᱨᱮᱧ ᱦᱮᱱᱟᱜᱼᱟ ᱟᱵᱚᱣᱟᱜ ᱫᱚ᱾ ᱫᱤᱠᱩ ᱠᱚᱫᱚ ᱡᱟᱦᱟᱱᱟᱜ ᱜᱮ ᱚᱱᱟ ᱵᱷᱚᱡᱚᱱ ᱵᱟᱡᱟᱣᱮᱱ ᱪᱮ ᱡᱟᱦᱟᱱᱟᱜ ᱜᱮ ᱥᱮᱨᱮᱧ ᱵᱟᱡᱟᱣᱮᱱ ᱠᱷᱟᱱ ᱫᱚ ᱵᱟᱨᱭᱟ ᱛᱤ ᱠᱚ ᱛᱩᱞ ᱠᱮᱜᱼᱟ ᱟᱨ ᱪᱩᱲᱩᱜ ᱪᱩᱲᱩᱜ ᱠᱚ ᱫᱚᱱᱟ ᱦᱟᱹᱬᱩ ᱞᱮᱠᱟ᱾ ᱤᱱᱟᱹ ᱜᱮ ᱛᱟᱠᱚ ᱵᱷᱚᱡᱚᱱ ᱨᱮᱦᱚᱸ, ᱚᱱᱟ ᱦᱤᱱᱫᱤ ᱥᱮᱨᱮᱧ ᱨᱮᱦᱚᱸ, ᱩᱲᱤᱭᱟ ᱥᱮᱨᱮᱧ ᱨᱮᱦᱚᱸ ᱤᱱᱟᱹ ᱜᱮ ᱛᱟᱠᱚ ᱮᱱᱮᱡ᱾ ᱵᱟᱨᱭᱟ ᱛᱤ ᱛᱩᱞ ᱢᱮ, ᱪᱩᱲᱩᱜ ᱪᱩᱲᱩᱜ ᱮᱱᱮᱡ ᱢᱮ᱾ ᱟᱨ ᱵᱟᱝᱠᱷᱟᱱ ᱱᱟᱥᱮ ᱪᱷᱚᱲᱮ ᱵᱟᱪᱷᱟ ᱳᱰᱤᱥᱤ ᱰᱮᱱᱥ ᱠᱚ ᱪᱮᱫ ᱰᱮᱱᱥ ᱠᱚ ᱛᱟᱠᱚ ᱦᱮᱱᱟᱜᱼᱟ᱾ ᱟᱵᱚ ᱫᱚ ᱫᱚᱝ ᱵᱷᱤᱱᱟᱹ ᱜᱮᱭᱟ, ᱞᱟᱜᱽᱬᱮ ᱵᱷᱤᱱᱟᱹ ᱜᱮᱭᱟ, ᱵᱟᱦᱟ ᱮᱱᱮᱡ ᱵᱷᱤᱱᱟᱹ ᱜᱮᱭᱟ, ᱰᱟᱱᱴᱟ ᱵᱷᱤᱱᱟᱹ ᱜᱮᱭᱟ, ᱫᱟᱸᱥᱟᱭ ᱵᱷᱤᱱᱟᱹ ᱜᱮᱭᱟ, ᱟᱹᱰᱤᱜᱟᱱ ᱟᱹᱰᱤᱜᱟᱱ ᱵᱷᱮᱨᱟᱭᱴᱤ ᱵᱷᱮᱨᱟᱭᱴᱤ ᱮᱱᱮᱡ ᱛᱟᱵᱚᱱ ᱦᱮᱱᱟᱜᱼᱟ᱾ ᱡᱚᱛᱚ ᱞᱮᱠᱟ ᱛᱮᱵᱚᱱ ᱠᱤᱥᱟᱹᱬᱟ, ᱤᱠᱷᱟᱹᱱ ᱫᱩᱨᱵᱚᱞᱛᱟ ᱦᱚᱸ ᱩᱱᱟᱹᱜ ᱛᱟᱵᱚᱱ ᱦᱮᱱᱟᱜ ᱠᱟᱱᱟ, ᱡᱟᱦᱟᱸ ᱠᱷᱟᱹᱛᱤᱨ ᱛᱮ ᱟᱞᱮ ᱟᱜᱟᱢ ᱫᱤᱱ ᱨᱮᱱ ᱡᱟᱭᱯᱨᱟᱱ ᱠᱚ ᱵᱟᱠᱷᱨᱟ ᱵᱚᱛᱚᱨ ᱛᱟᱞᱮ ᱵᱚᱞᱚ ᱟᱞᱮ ᱠᱟᱱᱟ᱾ ᱡᱚᱫᱤᱭᱳ ᱱᱤᱛᱚᱜ ᱩᱱᱟᱹᱜ ᱢᱟᱨᱟᱝ ᱢᱟᱹᱪᱤ ᱨᱮᱠᱚ ᱥᱟᱡᱟᱣ ᱠᱤᱫᱤᱧᱟ, ᱫᱤᱥᱚᱢ ᱫᱩᱜ ᱫᱟᱨᱟᱢ ᱞᱟᱹᱜᱤᱫ ᱠᱚ ᱫᱟᱭᱤᱛᱛᱚ ᱠᱚ ᱮᱢᱟᱫᱤᱧᱟ᱾ ᱞᱤᱪᱟᱹᱲ ᱛᱟᱵᱚᱱ ᱚᱠᱟᱨᱮ ᱦᱩᱭᱩᱜ ᱠᱟᱱᱟ? ᱢᱤᱫᱴᱟᱝ ᱞᱤᱪᱟᱹᱲ ᱵᱟᱡᱟᱨ ᱨᱤᱱ ᱥᱟᱱᱛᱟᱲ ᱵᱷᱟᱨᱥᱮᱥ ᱟᱹᱛᱩ ᱨᱤᱱ ᱥᱟᱱᱛᱟᱲ, ᱱᱚᱰᱮ ᱛᱩᱞᱟᱹ ᱢᱟᱢᱞᱟᱭ ᱠᱷᱟᱱ ᱟᱹᱰᱤᱜᱟᱱ ᱞᱤᱪᱟᱹᱲ ᱚᱰᱚᱠᱚᱜ ᱠᱟᱱᱟ᱾ ᱟᱵᱚ ᱠᱚᱣᱟᱜ ᱦᱚᱸ ᱜᱮ, ᱟᱵᱚ ᱡᱟᱦᱟᱸᱭ ᱠᱚ ᱥᱟᱵ ᱫᱚᱦᱚ ᱟᱠᱟᱫ ᱵᱚᱱ ᱥᱟᱶᱛᱟ ᱥᱚᱢᱟᱡᱽ, ᱵᱚᱸᱜᱟ ᱵᱩᱨᱩ ᱡᱚᱛᱚᱣᱟᱜ ᱨᱮᱵᱚᱱ ᱥᱟᱵ ᱫᱚᱦᱚ ᱟᱠᱟᱫᱼᱟ, ᱤᱠᱷᱟᱹᱱ ᱞᱤᱪᱟᱹᱲ ᱡᱤᱱᱤᱥ ᱫᱚ ᱚᱠᱟᱨᱮ ᱦᱮᱱᱟᱜᱼᱟ? ᱥᱚᱦᱨᱟᱭ ᱟᱨ ᱢᱟᱱᱮ ᱥᱟᱠᱨᱟᱛ ᱵᱟᱹᱜᱤ ᱠᱟᱛᱮ, ᱥᱟᱠᱨᱟᱛ ᱟᱨ ᱨᱚᱡᱚ, ᱨᱚᱡᱚ ᱟᱨ ᱥᱟᱠᱨᱟᱛ ᱵᱟᱹᱜᱤ ᱠᱟᱛᱮ ᱟᱨ ᱢᱤᱫᱴᱟᱝ ᱦᱚᱸ ᱯᱟᱨᱟᱵᱽ ᱵᱟᱹᱱᱩᱜᱼᱟ, ᱡᱟᱦᱟᱸ ᱯᱟᱨᱟᱵᱽ ᱪᱮ ᱵᱷᱚᱸᱡᱽ ᱫᱤᱥᱚᱢ ᱨᱤᱱ ᱥᱟᱱᱟᱢ ᱥᱟᱱᱛᱟᱲ ᱠᱚ ᱢᱤᱫ ᱫᱤᱱ ᱨᱮᱠᱚ ᱯᱟᱨᱟᱵᱚᱜᱼᱟ᱾ ᱯᱟᱪᱷᱮ ᱵᱚᱭᱦᱟ ᱠᱚ, ᱱᱚᱛᱮ ᱫᱚ ᱢᱤᱫᱴᱟᱝ ᱯᱟᱨᱟᱵᱽ ᱯᱮ ᱫᱚᱦᱚ ᱟᱠᱟᱫ ᱫᱤᱱ, ᱢᱟᱱᱮ ᱢᱤᱫ ᱫᱷᱟᱣ ᱛᱮᱯᱮ ᱯᱟᱨᱟᱵᱚᱜ ᱠᱟᱱᱟ᱾ ᱵᱟᱦᱟ ᱵᱚᱸᱜᱟ ᱢᱤᱫ ᱫᱤᱱ ᱨᱮᱯᱮ ᱯᱟᱨᱟᱵᱚᱜ ᱠᱟᱱᱟ, ᱥᱚᱦᱨᱟᱭ ᱵᱚᱸᱜᱟ ᱢᱤᱫ ᱫᱤᱱ ᱨᱮᱯᱮ ᱯᱟᱨᱟᱵᱚᱜ ᱠᱟᱱᱟ, ᱢᱟᱜ ᱢᱚᱬᱮ ᱪᱮ ᱜᱚᱰ ᱵᱚᱸᱜᱟ ᱢᱤᱫ ᱫᱤᱱ ᱨᱮᱯᱮ ᱯᱟᱨᱟᱵᱚᱜ ᱠᱟᱱᱟ, ᱡᱚᱛᱚ ᱜᱮᱯᱮ ᱜᱳᱞᱢᱟᱞ ᱪᱟᱵᱟ ᱟᱠᱟᱜᱼᱟ᱾ ᱫᱚᱠᱟᱱ ᱨᱮᱵᱚᱱ ᱨᱚᱯᱚᱲ ᱠᱟᱱᱟ ᱵᱟᱨ ᱯᱮ ᱦᱚᱲ ᱥᱟᱱᱛᱟᱲ, ᱵᱟᱨᱭᱟ ᱯᱮᱭᱟ ᱟᱹᱛᱩ ᱨᱤᱱ, "ᱮ ᱵᱚᱭᱦᱟ, ᱟᱯᱮ ᱫᱚ ᱛᱤᱥ ᱯᱮ ᱵᱟᱦᱟᱜ ᱠᱟᱱᱟ?" "ᱟᱞᱮ ᱫᱚ ᱥᱳᱢᱵᱟᱨ᱾" "ᱟᱯᱮ ᱫᱚ?" "ᱟᱞᱮ ᱫᱚ ᱵᱩᱫᱷᱵᱟᱨ᱾" "ᱟᱨ ᱟᱯᱮ?" "ᱟᱞᱮ ᱫᱚ ᱨᱳᱵᱵᱟᱨ᱾" ᱯᱮᱭᱟ ᱥᱟᱱᱛᱟᱲ ᱯᱮ ᱨᱚᱯᱚᱲ ᱠᱟᱱᱟ, ᱟᱯᱮ ᱵᱷᱤᱛᱨᱤ ᱨᱮᱜᱮ ᱡᱩᱢᱤᱫ ᱵᱟᱹᱱᱩᱜᱼᱟ᱾ ᱟᱯᱮ ᱟᱞᱮ ᱚᱸᱰᱮ ᱚᱠᱟ ᱠᱷᱚᱱᱟᱜ ᱦᱮᱡ ᱮᱱᱟ? ᱡᱚᱛᱚ ᱛᱚ ᱢᱤᱫᱴᱟᱝ ᱯᱷᱮᱰᱟᱛ ᱨᱮᱱ ᱦᱚᱲ ᱠᱟᱱᱟ ᱯᱮ, ᱥᱟᱱᱛᱟᱲ ᱠᱟᱱᱟ ᱯᱮ, ᱢᱤᱫ ᱫᱤᱱ ᱨᱮᱯᱮ ᱵᱟᱦᱟ ᱯᱟᱨᱟᱵᱚᱜᱼᱟ ᱦᱩᱱᱟᱹᱝ, ᱚᱱᱟ ᱦᱚᱸ ᱜᱮ ᱟᱯᱮ ᱟᱞᱮ᱾ ᱱᱚᱣᱟ ᱦᱚᱸ ᱱᱚᱝᱠᱟᱭᱮᱱᱟ, ᱠᱤᱪᱷᱩᱴᱟ ᱨᱟᱹᱥᱠᱟᱹ ᱵᱟᱠᱷᱨᱟ ᱦᱟᱱᱟ ᱟᱹᱛᱩ ᱠᱚ ᱮᱱᱮᱡᱟᱜ ᱠᱟᱱᱟ, ᱱᱟᱣᱟ ᱟᱹᱛᱩ ᱠᱚ ᱮᱱᱮᱡᱟᱜ ᱠᱟᱱᱟ, ᱦᱟᱸᱰᱮ ᱵᱟᱹᱧ ᱥᱮᱱᱚᱜ ᱠᱷᱟᱱ ᱵᱟᱹᱧ ᱠᱩᱲᱟᱹᱜᱼᱟ, ᱦᱟᱸᱰᱮ ᱵᱟᱹᱧ ᱥᱮᱱᱚᱜ ᱠᱷᱟᱱ ᱵᱟᱹᱧ ᱠᱩᱲᱟᱹᱜᱼᱟ᱾ ᱚᱱᱟ ᱡᱤᱱᱤᱥ ᱠᱚ ᱱᱩᱱᱟᱹᱜ ᱠᱷᱟᱨᱟᱯ ᱡᱤᱱᱤᱥ ᱦᱩᱭᱩᱜ ᱠᱟᱱᱟ, ᱡᱟᱦᱟᱸ ᱠᱷᱟᱹᱛᱤᱨ ᱛᱮ ᱟᱞᱮ ᱜᱚᱵᱷᱢᱮᱱᱴ ᱞᱮᱵᱮᱞ ᱨᱮᱞᱮ ᱦᱟᱨᱠᱮᱛᱚᱜ ᱠᱟᱱᱟ᱾ ᱢᱤᱫ ᱫᱤᱱ ᱠᱚ ᱢᱮᱛᱟᱫᱤᱧᱟ, "ᱰᱟᱠᱛᱚᱨ ᱵᱟᱹᱵᱩ, ᱡᱚᱛᱚ ᱦᱚᱲᱟᱜ ᱥᱚᱨᱠᱟᱨ ᱪᱷᱩᱴᱤ ᱢᱮᱱᱟᱜᱼᱟ, ᱟᱵᱚ ᱥᱟᱱᱛᱟᱲ ᱠᱚᱣᱟᱜ ᱥᱚᱨᱠᱟᱨ ᱪᱷᱩᱴᱤ ᱢᱤᱫᱴᱟᱝ ᱢᱮᱱ ᱵᱤᱱ ᱥᱮ, ᱢᱤᱫᱴᱟᱝ ᱜᱟᱱ ᱪᱷᱩᱴᱤ ᱟᱵᱚ ᱵᱚᱱ ᱧᱟᱢ ᱢᱟ᱾" ᱢᱮᱛᱟ ᱠᱚ ᱠᱟᱹᱱᱟᱹᱧ, "ᱵᱚᱭᱦᱟ, ᱵᱟᱭ ᱧᱟᱢᱚᱜᱼᱟ, ᱢᱚᱴᱮ ᱢᱚᱴᱮ ᱪᱟᱱᱥ ᱵᱟᱝᱟ᱾ ᱟᱯᱮ ᱢᱟ ᱱᱤᱡᱮ ᱜᱮ ᱡᱩᱢᱤᱫ ᱜᱮ ᱵᱟᱝᱟ, ᱦᱟᱱᱮ ᱥᱟᱠᱨᱟᱛᱚᱜ ᱠᱟᱱᱟ ᱯᱮ, ᱫᱤᱠᱩ ᱠᱚᱠᱚ ᱥᱟᱠᱨᱟᱛᱚᱜ ᱠᱟᱱᱟ ᱢᱮᱱᱛᱮ ᱯᱮ ᱥᱟᱠᱨᱟᱛ ᱢᱮᱥᱟᱜ ᱠᱟᱱᱟ, ᱨᱚᱡᱚᱜ ᱠᱟᱱᱟ ᱠᱚ ᱫᱤᱠᱩ ᱠᱚ, ᱩᱱᱠᱩ ᱥᱟᱞᱟᱜ ᱯᱮ ᱨᱚᱡᱚ ᱢᱮᱥᱟᱜ ᱠᱟᱱᱟ᱾ ᱟᱯᱮ ᱠᱷᱟᱹᱱᱴᱤ ᱥᱟᱱᱛᱟᱲ ᱠᱚᱣᱟᱜ ᱡᱟᱦᱟᱸ ᱯᱟᱨᱟᱵᱽ, ᱢᱤᱫᱴᱟᱝ ᱯᱟᱨᱟᱵᱽ ᱢᱤᱫ ᱫᱤᱱ ᱛᱮᱯᱮ ᱯᱟᱨᱟᱵᱚᱜᱼᱟ, ᱛᱚᱵᱮ ᱥᱮ ᱚᱱᱟ ᱥᱚᱨᱠᱟᱨ ᱴᱷᱮᱱᱤᱧ ᱞᱟᱹᱭ ᱥᱚᱫᱚᱨᱟ᱾ ᱱᱟ ᱡᱮ ᱯᱟᱨᱟᱵᱽ ᱢᱤᱫ ᱫᱤᱱ ᱛᱮᱯᱮ ᱯᱟᱨᱟᱵᱚᱜ ᱠᱟᱱᱟ, ᱱᱟ ᱡᱮ ᱜᱩᱨᱩ ᱜᱚᱢᱠᱮ ᱡᱟᱦᱟᱸ ᱛᱤᱠᱤᱱᱟᱜ 100 ᱥᱮᱨᱢᱟ ᱵᱚᱱ ᱯᱟᱞᱚᱱᱮᱜᱼᱟ, ᱩᱱᱠᱤᱱᱟᱜ ᱡᱟᱱᱟᱢ ᱢᱟᱦᱟ ᱦᱚᱸ ᱜᱮ ᱢᱤᱫ ᱫᱤᱱ ᱨᱮ ᱵᱟᱭ ᱯᱟᱞᱚᱱᱚᱜ ᱠᱟᱱᱟ᱾ ᱚᱠᱚᱭ ᱫᱚᱭ ᱜᱩᱨᱩ ᱠᱩᱱᱟᱹᱢᱤᱜᱼᱟ, ᱚᱠᱚᱭ ᱫᱚ ᱜᱩᱨᱩ ᱢᱟᱹᱦᱤᱛᱮᱜᱼᱟᱭ᱾ ᱪᱮᱫ ᱨᱮᱦᱚᱸ ᱜᱮ ᱰᱤᱢᱟᱱᱰᱟ᱾ ᱡᱩᱫᱤ ᱜᱩᱨᱩ ᱠᱩᱱᱟᱹᱢᱤ ᱰᱤᱢᱟᱱᱰᱮᱜᱼᱟ, ᱨᱟᱭ ᱨᱤᱛ, ᱵᱚᱸᱜᱟ ᱵᱩᱨᱩ, ᱟᱪᱟᱨ ᱵᱤᱪᱟᱹᱨ ᱡᱚᱛᱚᱣᱟᱜ ᱜᱮ ᱠᱚᱥᱴᱚ ᱵᱩᱡᱷᱟᱹᱜ᱾ ᱚᱠᱟ ᱠᱷᱚᱱᱟᱜ ᱤᱧ ᱮᱦᱚᱵᱟ, ᱚᱠᱟ ᱠᱷᱚᱱᱟᱜ ᱤᱧ ᱢᱩᱪᱟᱹᱫᱟ? ᱡᱚᱛᱚᱣᱟᱜ ᱨᱮᱜᱮ ᱮᱴᱠᱮᱴᱚᱬᱮ ᱪᱟᱵᱟ ᱟᱠᱟᱱᱟ᱾ ᱱᱤᱛᱚᱜ ᱟᱞᱮ ᱢᱟ ᱱᱟᱦᱟᱜ ᱟᱥᱚᱜ ᱠᱟᱱᱟᱞᱮ, ᱟᱥᱮᱠᱟ ᱡᱟᱦᱟᱸᱭ ᱡᱮ ᱱᱤᱛᱚᱜ ᱫᱚ ᱫᱤᱥᱚᱢ ᱨᱮ ᱚᱞ ᱤᱱᱰᱤᱭᱟ ᱟᱥᱮᱠᱟ ᱢᱤᱫᱴᱟᱝ ᱦᱮᱱᱟᱜᱼᱟ, ᱥᱴᱮᱴ ᱟᱥᱮᱠᱟ ᱦᱮᱱᱟᱜᱼᱟ, ᱱᱩᱠᱩ ᱠᱚᱧ ᱱᱮᱦᱚᱨ ᱠᱚᱣᱟ ᱡᱮᱢᱚᱱ ᱥᱮ ᱢᱟᱹᱡᱷᱤ ᱵᱟᱵᱟ ᱠᱚ, ᱱᱟᱭᱠᱮ ᱠᱚ, ᱯᱟᱨᱜᱟᱱᱟ ᱠᱚ, ᱠᱤᱝᱵᱟ ᱱᱟᱭᱠᱮ ᱠᱚ, ᱢᱟᱹᱡᱷᱤ ᱠᱚ, ᱯᱟᱨᱜᱟᱱᱟ ᱠᱚ, ᱡᱟᱦᱟᱸᱭ ᱜᱮ ᱛᱟᱵᱚᱱ ᱦᱮᱱᱟᱜ ᱠᱚᱣᱟ, ᱞᱮᱜᱽᱵᱷᱟᱜᱽ ᱢᱟᱨᱟᱝ ᱧᱩᱛᱩᱢᱟᱱ ᱯᱳᱥᱴ ᱨᱮ ᱦᱮᱱᱟᱜ ᱠᱚᱣᱟ, ᱩᱱᱠᱩ ᱠᱚ ᱢᱤᱫ ᱫᱷᱟᱣ ᱫᱩᱯᱲᱩᱵ ᱫᱚᱦᱚ ᱦᱩᱭᱩᱜᱼᱟ᱾ ᱵᱟᱨᱥᱤᱧ ᱜᱟᱱ ᱫᱩᱯᱲᱩᱵ ᱫᱚᱦᱚ ᱞᱮᱱᱟᱝ ᱟᱠᱚ ᱚᱠᱚᱭ ᱠᱟᱱᱟ ᱠᱚ, ᱟᱠᱚᱣᱟᱜ ᱠᱟᱹᱢᱤ ᱦᱚᱨᱟ ᱪᱮᱫ, ᱟᱠᱚᱣᱟᱜ ᱯᱟᱣᱟᱨ ᱪᱮᱫ, ᱱᱩᱠᱩ ᱞᱟᱹᱭ ᱪᱮᱫ ᱠᱟᱛᱮ ᱢᱤᱫᱴᱟᱝ ᱯᱟᱨᱴᱤᱥᱤᱯᱮᱥᱚᱱ ᱥᱟᱨᱴᱤᱯᱷᱤᱠᱮᱴ, ᱵᱟᱝ ᱩᱱᱠᱩ ᱫᱚ ᱢᱤᱴᱤᱝ ᱠᱚ ᱟᱴᱮᱱᱰ ᱞᱮᱜᱼᱟ, ᱟᱨ ᱢᱤᱫᱴᱟᱝ ᱫᱚ ᱟᱠᱚᱣᱟᱜ ᱯᱚᱫᱚᱵᱤ ᱟᱫᱷᱟᱨᱤᱛ ᱥᱟᱨᱴᱤᱯᱷᱤᱠᱮᱴ ᱧᱟᱢᱟ ᱠᱚ, ᱡᱟᱦᱟᱸ ᱠᱷᱟᱹᱛᱤᱨ ᱡᱮ ᱟᱠᱚ ᱠᱚ ᱞᱟᱹᱭ ᱥᱚᱫᱚᱨᱚᱜᱼᱟ, ᱱᱚᱣᱟ ᱫᱚ ᱟᱥᱮᱠᱟ ᱟᱞᱮ ᱥᱟᱨᱴᱤᱯᱷᱟᱭ ᱟᱠᱟᱫ ᱞᱮᱭᱟ ᱴᱨᱮᱱᱤᱝ ᱯᱚᱨᱮ, ᱟᱞᱮ ᱫᱚ ᱱᱚᱣᱟ ᱟᱹᱛᱩ ᱢᱟᱹᱡᱷᱤ ᱠᱟᱱᱟᱞᱮ ᱪᱮ ᱱᱟᱭᱠᱮ ᱠᱟᱱᱟᱞᱮ ᱪᱮ ᱜᱚᱰᱮᱛ ᱠᱟᱱᱟᱞᱮ ᱪᱮ ᱯᱟᱨᱜᱟᱱᱟ ᱠᱟᱱᱟᱞᱮ᱾ ᱩᱱᱠᱩ ᱢᱤᱫ ᱥᱮᱨᱢᱟ ᱜᱟᱱ ᱵᱟᱨᱥᱤᱧ ᱧᱮᱞ ᱠᱟᱛᱮ, ᱛᱟᱨᱯᱚᱨᱮ ᱟᱨᱦᱚᱸ ᱜᱮ ᱯᱷᱚᱞᱳ ᱟᱯ ᱠᱟᱛᱮ ᱚᱠᱟᱨᱮ ᱚᱠᱚᱭ ᱱᱟᱥᱮᱱᱟᱜ ᱵᱟᱭ ᱫᱟᱲᱮᱭᱟᱜ ᱠᱟᱱᱟ, ᱩᱱᱤ ᱟᱨᱦᱚᱸ ᱜᱮ ᱞᱟᱹᱭ ᱪᱮᱫ ᱯᱟᱲᱟᱜᱼᱟ᱾ ᱩᱱᱠᱩ ᱜᱮ ᱛᱟᱵᱚᱱ ᱮᱡᱮᱱᱴ ᱞᱮᱠᱟ ᱠᱚ ᱚᱰᱚᱠᱚᱜᱼᱟ ᱟᱨ ᱟᱹᱛᱩ ᱫᱤᱥᱚᱢ ᱨᱮ ᱥᱟᱱᱟᱢ ᱡᱟᱭ ᱠᱚᱞᱭᱟᱬ ᱠᱚ ᱟᱵᱚᱨᱮᱱ ᱯᱨᱚᱡᱟ ᱠᱚᱠᱚ ᱧᱮᱞ ᱥᱟᱢᱴᱟᱣ ᱠᱚᱣᱟ᱾ ᱟᱨ ᱡᱟᱦᱟᱸ ᱱᱤᱭᱚᱢ ᱟᱥᱮᱠᱟ ᱛᱚᱞᱟ ᱟᱨ ᱵᱟᱝ ᱱᱟᱦᱟᱜ ᱥᱟᱱᱟᱢ ᱢᱟᱹᱡᱷᱤ ᱵᱟᱵᱟ ᱠᱚ ᱥᱟᱞᱟᱜ ᱫᱩᱲᱩᱵ ᱧᱟᱯᱟᱢ ᱠᱟᱛᱮ ᱡᱟᱦᱟᱸ ᱱᱤᱭᱚᱢ ᱵᱚᱱ ᱛᱚᱞᱟ, ᱛᱚᱞ ᱢᱟ ᱵᱟᱝᱟ, ᱛᱚᱞ ᱩᱛᱟᱹᱨ ᱟᱠᱟᱱᱟ, ᱯᱟᱞᱚᱱ ᱟᱵᱚᱱ᱾ ᱡᱮᱢᱛᱤ ᱦᱨᱤᱥᱤᱠᱮᱥ ᱵᱟᱹᱵᱩ ᱛᱟᱹᱠᱤᱱ ᱠᱤᱱ ᱞᱟᱹᱭᱮᱫ ᱛᱟᱦᱮᱸᱫ 1977 ᱨᱮ ᱱᱚᱣᱟ ᱫᱚ ᱚᱞ ᱛᱚᱞ ᱟᱠᱟᱱ ᱞᱮᱠᱟ ᱦᱩᱭ ᱩᱛᱟᱹᱨ ᱟᱠᱟᱱᱟ, ᱮᱱᱨᱮᱦᱚᱸ ᱵᱟᱵᱚᱱ ᱯᱟᱞᱚᱱ ᱫᱟᱲᱮᱭᱟᱜ ᱠᱟᱱᱟ᱾ ᱮᱴᱞᱤᱥᱴ ᱢᱤᱫᱴᱟᱝ ᱯᱟᱨᱟᱵᱽ ᱢᱤᱫ ᱫᱷᱟᱣ ᱛᱮ ᱯᱟᱨᱟᱵᱽ ᱵᱤᱰᱟᱹᱣ ᱯᱮ ᱵᱚᱭᱦᱟ ᱢᱤᱥᱤ ᱠᱚ᱾ ᱢᱩᱞᱩᱜ 5 ᱢᱟᱦᱟ ᱨᱮ ᱛᱟᱵᱚᱱ ᱡᱟᱦᱟᱸ ᱵᱚᱱ ᱢᱮᱱᱟ ᱯᱷᱟᱹᱜᱩᱱ ᱵᱚᱸᱜᱟ ᱢᱩᱞᱩᱜ 5 ᱢᱟᱦᱟ ᱨᱮ ᱵᱟᱦᱟ ᱯᱟᱨᱟᱵᱽ, ᱤᱱᱟᱹ ᱠᱚᱢ ᱥᱮ ᱠᱚᱢ ᱯᱟᱞᱚᱱ ᱯᱮ ᱥᱮ᱾ ᱛᱮᱦᱮᱧ ᱦᱨᱤᱥᱤᱠᱮᱥ ᱵᱟᱹᱵᱩ ᱛᱟᱹᱠᱤᱱ ᱱᱚᱣᱟ ᱴᱷᱟᱶ ᱵᱟᱝ ᱠᱟᱱᱟ, ᱡᱚᱛᱚᱣᱟᱜ ᱠᱟᱛᱷᱟ ᱵᱟᱹᱠᱤᱱ ᱞᱟᱹᱭ ᱵᱩᱴᱟᱹ ᱫᱟᱲᱮᱭᱟᱜ ᱠᱟᱱᱟ, ᱪᱮᱫᱟᱜ ᱥᱮ ᱵᱟᱦᱟ ᱯᱟᱨᱟᱵᱽ ᱫᱚ ᱡᱚᱛᱚ ᱠᱷᱚᱱᱟᱜ ᱢᱟᱨᱟᱝ ᱯᱟᱨᱟᱵᱽ ᱠᱟᱱᱟ᱾ ᱚᱸᱰᱮᱱᱟᱜ ᱵᱚᱸᱜᱟ ᱵᱩᱨᱩ ᱵᱷᱤᱛᱟᱹᱨ ᱠᱟᱛᱷᱟ ᱫᱚ ᱜᱮᱡ ᱜᱩᱨᱤᱡ ᱠᱟᱛᱮ, ᱥᱟᱯᱷᱟ ᱞᱩᱜᱽᱲᱤ ᱦᱚᱨᱚᱜ ᱠᱟᱛᱮ, ᱡᱚᱛᱚ ᱦᱚᱲ ᱜᱮ ᱚᱛ ᱨᱮ ᱫᱩᱲᱩᱵ ᱠᱟᱛᱮ ᱵᱚᱸᱜᱟ ᱵᱩᱨᱩ ᱵᱤᱥᱚᱭ ᱫᱚᱠᱚ ᱨᱚᱯᱚᱲᱟ᱾ ᱚᱸᱰᱮ ᱢᱟᱹᱭᱤᱠ ᱦᱚᱸ ᱵᱟᱭ ᱪᱟᱞᱟᱜᱼᱟ, ᱠᱤᱝᱵᱟ ᱦᱟᱱᱟ ᱱᱟᱣᱟ ᱜᱟᱹᱰᱤ ᱢᱚᱴᱚᱨ ᱯᱮᱸᱯᱟ ᱦᱚᱸ ᱵᱟᱭ ᱪᱟᱞᱟᱜᱼᱟ᱾ ᱟᱹᱰᱤ ᱰᱤᱥᱤᱯᱞᱤᱱ ᱢᱟᱱᱟᱨ ᱨᱮ, ᱵᱚᱨᱚᱝ ᱫᱟᱨᱮ ᱵᱩᱴᱟᱹ ᱨᱮ ᱦᱩᱭᱩᱜ ᱢᱟ, ᱟᱹᱛᱩ ᱛᱟᱞᱟ ᱨᱮ ᱦᱩᱭᱩᱜ ᱢᱟ, ᱟᱹᱰᱤ ᱜᱟᱱ ᱱᱤᱨᱵᱟᱨ ᱠᱟᱛᱮ ᱚᱱᱟ ᱵᱚᱸᱜᱟ ᱵᱩᱨᱩ ᱠᱟᱛᱷᱟ ᱫᱚᱠᱚ ᱨᱚᱯᱚᱲᱟ᱾ ᱛᱚ ᱡᱚᱛᱚ ᱠᱷᱚᱱᱟᱜ ᱢᱟᱨᱟᱝ ᱯᱟᱨᱟᱵᱽ ᱛᱟᱵᱚᱱ ᱟᱵᱚᱣᱟᱜ ᱵᱟᱦᱟ ᱯᱟᱨᱟᱵᱽ, ᱱᱚᱣᱟ ᱠᱚᱢ ᱥᱮ ᱠᱚᱢ ᱵᱟᱲᱟᱭ ᱪᱮᱫᱚᱜ ᱯᱮ ᱥᱮ᱾ ᱟᱨ ᱡᱩᱫᱤ ᱵᱟᱯᱮ ᱫᱟᱲᱮᱭᱟᱜ ᱠᱟᱱᱟ, ᱦᱨᱤᱥᱤᱠᱮᱥ ᱵᱟᱹᱵᱩ ᱠᱤᱝᱵᱟ ᱟᱞᱮ ᱞᱮᱠᱟᱱ ᱦᱚᱲ ᱦᱚᱦᱚ ᱟᱞᱮ ᱯᱮ, ᱱᱤᱨᱵᱟᱨ ᱠᱟᱛᱮ ᱫᱩᱲᱩᱵ ᱯᱮ, ᱡᱚᱛᱚᱣᱟᱜ ᱞᱮ ᱞᱟᱹᱭ ᱪᱮᱫ ᱟᱯᱮᱭᱟ᱾ ᱫᱟᱭᱟ ᱜᱮ ᱵᱩᱡᱷᱟᱹᱜ ᱠᱟᱱᱟ, ᱢᱟᱱᱮ ᱥᱟᱱᱛᱟᱲ ᱦᱚᱯᱚᱱ ᱠᱟᱛᱮ ᱟᱞᱮ ᱜᱮᱥᱮ ᱢᱟᱨᱟᱝ ᱤᱫᱤᱜ ᱠᱟᱱᱟᱞᱮ᱾ ᱤᱧ ᱮᱠᱞᱟ ᱫᱚ ᱵᱟᱭ ᱢᱟᱨᱟᱝᱚᱜ ᱥᱟᱱᱟᱧ ᱠᱟᱱᱟ, ᱟᱵᱚᱣᱟᱜ ᱥᱚᱢᱟᱡᱽ ᱦᱚᱸᱜᱮ ᱢᱟᱨᱟᱝ ᱥᱟᱱᱟᱧ ᱠᱟᱱᱟ, ᱟᱵᱚᱣᱟᱜ ᱨᱟᱭᱨᱤᱛ ᱢᱟᱨᱟᱝ ᱥᱟᱱᱟᱧ ᱠᱟᱱᱟ, ᱫᱤᱥᱚᱢ ᱦᱚᱲ ᱠᱚ ᱵᱟᱲᱟᱭ ᱢᱟ ᱡᱮ ᱱᱩᱠᱩ ᱥᱟᱱᱛᱟᱲ ᱦᱚᱸᱜᱮ ᱡᱟᱦᱟᱸ ᱜᱮ ᱟᱹᱫᱤᱵᱟᱹᱥᱤ ᱠᱚ ᱢᱮᱛᱟ ᱵᱚᱱ ᱠᱟᱱ, ᱟᱨ ᱵᱟᱝᱢᱟ ᱮᱴᱟᱜ ᱠᱟᱛᱷᱟ ᱦᱚᱸᱠᱚ ᱨᱚᱲ ᱵᱟᱹᱲᱤᱡᱟ, ᱚᱠᱚᱭ ᱫᱚ ᱢᱩᱲ ᱵᱟᱹᱥᱤ ᱢᱮᱱᱮᱜᱼᱟ, ᱚᱠᱚᱭ ᱫᱚ ᱵᱚᱱᱚᱵᱟᱥᱤ ᱢᱮᱱᱮᱫᱼᱟ, ᱚᱠᱚᱭ ᱫᱚ ᱡᱚᱱᱚᱡᱟᱛᱤ ᱢᱮᱱᱮᱫᱼᱟ, ᱟᱹᱰᱤ ᱞᱮᱠᱟᱱ ᱠᱟᱛᱷᱟ ᱠᱚ ᱢᱮᱛᱟ ᱵᱚᱱ ᱠᱟᱱᱟ᱾ ᱚᱸᱰᱮ ᱠᱷᱚᱱᱟᱜ ᱡᱟᱦᱟᱸ ᱜᱮ ᱱᱟᱯᱟᱭ, ᱚᱱᱟ ᱜᱮᱵᱚᱱ ᱥᱟᱵ ᱫᱚᱦᱚᱭᱟ᱾ ᱞᱮᱠᱤᱱ ᱟᱵᱚ ᱡᱩᱢᱤᱫ ᱠᱟᱛᱮ ᱛᱟᱦᱮᱱ ᱨᱮᱭᱟᱜ ᱢᱤᱫᱴᱟᱝ ᱚᱠᱛᱚ ᱥᱮᱴᱮᱨ ᱩᱛᱟᱹᱨ ᱟᱠᱟᱱᱟ᱾ ᱚᱠᱛᱚ ᱥᱮᱴᱮᱨ ᱩᱛᱟᱹᱨ ᱟᱠᱟᱱᱟ, ᱪᱮᱫᱟᱜ ᱥᱮ ᱟᱹᱰᱤ ᱜᱟᱱ ᱵᱚᱱ ᱟᱫ ᱤᱫᱤ ᱠᱮᱜᱼᱟ᱾ ᱟᱹᱰᱤ ᱜᱟᱱ ᱫᱩᱠ ᱵᱩᱡᱷᱟᱹᱜ ᱠᱟᱱᱟ᱾ ᱱᱤᱛᱚᱜ ᱵᱟᱡᱟᱨ ᱨᱮ ᱡᱟᱦᱟᱸ ᱛᱤᱱᱟᱹᱜ ᱥᱟᱱᱛᱟᱲ ᱠᱚ ᱦᱮᱱᱟᱜ ᱠᱚᱣᱟ, ᱩᱲᱤᱭᱟ ᱛᱮ ᱠᱟᱹᱣᱰᱤ ᱵᱷᱳᱨ ᱢᱮᱛᱟᱭ ᱠᱷᱟᱱ ᱫᱚ ᱴᱷᱤᱠ ᱜᱮ, ᱚᱠᱟᱨᱮ ᱚᱲᱟᱜ ᱢᱮᱛᱟᱭ ᱠᱷᱟᱱ ᱫᱚ ᱪᱟᱦᱟᱵ ᱠᱟᱜᱼᱟᱭ, ᱪᱮᱫ ᱚᱥᱩᱵᱤᱫᱷᱟ ᱢᱮᱛᱟᱭ ᱠᱷᱟᱱ ᱫᱚ ᱪᱟᱦᱟᱵ ᱠᱟᱜᱼᱟᱭ᱾ ᱢᱟᱱᱮ ᱵᱟᱡᱟᱨ ᱨᱮ ᱡᱟᱦᱟᱸ ᱛᱤᱱᱟᱹᱜ ᱠᱚ ᱜᱤᱫᱽᱨᱟᱹ ᱠᱚᱠᱚ ᱦᱟᱨᱟ ᱵᱩᱨᱩᱜ ᱠᱟᱱᱟ, ᱨᱚᱲ ᱠᱚᱠᱚ ᱟᱫ ᱠᱮᱜᱼᱟ, ᱡᱚᱦᱟᱨ ᱠᱚ ᱟᱫ ᱠᱮᱜᱼᱟ, ᱞᱮᱠ ᱵᱷᱟᱜᱽ ᱠᱚ ᱟᱫ ᱠᱮᱜᱼᱟ᱾ ᱡᱮᱢᱛᱤ ᱦᱨᱩᱥᱤᱠᱮᱥ ᱵᱟᱹᱵᱩ ᱛᱟᱹᱠᱤᱱ ᱠᱤᱱ ᱞᱟᱹᱭᱮᱫ ᱛᱟᱦᱮᱸᱫ, ᱵᱟᱵᱟ ᱠᱚ, ᱟᱭᱳ ᱠᱚ, ᱢᱟᱢᱚ ᱠᱚ, ᱢᱟᱹᱢᱤ ᱠᱚ, ᱵᱚᱭᱦᱟ ᱠᱚ ᱪᱮᱫ ᱠᱚ ᱦᱚᱦᱚ ᱟᱠᱚᱣᱟ, ᱚᱱᱟ ᱥᱟᱹᱜᱟᱹᱭ ᱠᱚᱠᱚ ᱟᱫ ᱪᱟᱵᱟ ᱠᱮᱜᱼᱟ᱾ ᱰᱟᱰᱤ, ᱢᱟᱢᱤ, ᱟᱠᱚ ᱪᱮᱫ ᱠᱚᱪᱚ, ᱟᱝᱠᱟᱞ ᱠᱚ ᱪᱮᱫ ᱠᱚ, ᱡᱚᱛᱚ ᱠᱚ ᱜᱩᱲᱢᱟᱲ ᱪᱟᱵᱟᱭᱟ᱾ ᱩᱱᱠᱩ ᱱᱩᱱᱟᱹᱜ ᱵᱚᱸᱜᱟ ᱵᱩᱨᱩ, ᱯᱷᱩᱲᱩᱜ ᱯᱟᱛᱲᱟ, ᱵᱚᱸᱜᱟ ᱵᱟᱠᱷᱨᱟ ᱥᱟᱠᱟᱢ ᱵᱟᱪᱷᱟᱣ, ᱪᱮᱫ ᱛᱮᱫ ᱦᱚᱸ ᱵᱟᱠᱚ ᱵᱟᱲᱟᱭᱟ᱾ ᱜᱮᱡ ᱜᱩᱨᱤᱡ, ᱡᱮᱨᱮᱲ ᱯᱚᱛᱟᱣ ᱡᱚᱛᱚ ᱠᱚ ᱦᱤᱲᱤᱧ ᱪᱟᱵᱟ ᱠᱮᱜᱼᱟ᱾ ᱰᱟᱵ ᱰᱩᱵ ᱚᱲᱟᱜ ᱠᱚᱨᱮ ᱵᱚᱸᱜᱟ ᱵᱩᱨᱩ ᱦᱚᱸ ᱵᱚᱱᱫ᱾ ᱚᱱᱟ ᱠᱷᱟᱹᱛᱤᱨ ᱟᱹᱰᱤ ᱜᱟᱱ ᱜᱮ ᱫᱩᱯᱲᱩᱵ ᱠᱚ ᱦᱩᱭ ᱵᱟᱲᱟᱭᱮᱱᱟ ᱵᱟᱡᱟᱨ ᱠᱚᱨᱮ, ᱢᱮᱛᱟ ᱠᱚ ᱠᱟᱱᱟ, ᱠᱤᱪᱷᱩᱴᱟ ᱨᱤᱠᱟᱹᱭ ᱯᱮ ᱥᱮ ᱪᱮᱥᱴᱟᱭ ᱯᱮ ᱥᱮ ᱠᱤᱪᱷᱩᱴᱟ ᱜᱤᱫᱽᱨᱟᱹ ᱠᱚ ᱪᱮᱫᱚᱜ ᱢᱟ, ᱵᱟᱠᱷᱟᱱ ᱫᱚ ᱯᱟᱪᱷᱮ ᱪᱚ ᱢᱤᱫᱴᱟᱝ ᱵᱟᱡᱟᱨ ᱨᱤᱱᱤᱡ ᱠᱩᱲᱤ ᱜᱤᱫᱽᱨᱟᱹ ᱯᱟᱲᱦᱟᱣ ᱯᱟᱲᱦᱟᱣ ᱛᱮ ᱟᱨᱦᱚᱸ ᱜᱮ ᱢᱟᱨᱟᱝ ᱵᱟᱡᱟᱨ ᱨᱮ ᱥᱮᱱ ᱮᱱᱟ᱾ ᱟᱹᱛᱩ ᱫᱤᱥᱚᱢ ᱨᱤᱱᱤᱡ ᱠᱚᱲᱟ ᱜᱤᱫᱽᱨᱟᱹ ᱯᱟᱲᱦᱟᱣ ᱯᱟᱲᱦᱟᱣ ᱛᱮ ᱩᱱᱤ ᱦᱚᱸ ᱵᱟᱡᱟᱨ ᱦᱟᱹᱨᱤᱡ ᱮ ᱥᱮᱱ ᱫᱟᱲᱮᱭᱟᱜᱼᱟ᱾ ᱟᱞᱮ ᱦᱚᱸ ᱜᱮ ᱟᱹᱛᱩ ᱠᱷᱚᱱ ᱜᱮ ᱯᱟᱲᱦᱟᱣ ᱠᱟᱛᱮ ᱞᱮ ᱢᱟᱨᱟᱝ ᱦᱚᱲ ᱟᱠᱟᱱᱟ᱾ ᱡᱟᱦᱟᱸ ᱟᱹᱛᱩ ᱠᱷᱚᱱᱤᱧ ᱦᱟᱨᱟ ᱞᱮᱱᱟ, ᱱᱤᱛᱚᱜ ᱦᱟᱹᱨᱤᱡ ᱚᱱᱟ ᱟᱹᱛᱩ ᱨᱮᱫᱚ ᱞᱟᱭᱤᱱ ᱜᱮ ᱵᱟᱭ ᱥᱮᱱ ᱟᱠᱟᱱᱟ᱾ ᱰᱤᱵᱨᱤ ᱦᱟᱹᱨᱠᱤᱱ ᱛᱤᱧ ᱯᱟᱲᱦᱟᱣ ᱠᱟᱛᱮᱧ ᱢᱟᱨᱟᱝ ᱟᱠᱟᱱᱟ᱾ ᱛᱚ ᱚᱱᱠᱟ ᱜᱮ ᱚᱠᱚᱭ ᱠᱚ ᱱᱟᱜ ᱵᱮᱥ ᱠᱚ ᱯᱟᱲᱦᱟᱜᱼᱟ, ᱟᱹᱛᱩ ᱫᱤᱥᱚᱢ ᱨᱮᱱ ᱦᱚᱸ ᱵᱟᱡᱟᱨ ᱛᱮᱠᱚ ᱥᱮᱱᱚᱜᱼᱟ, ᱵᱟᱡᱟᱨ ᱨᱮᱱ ᱦᱚᱸ ᱟᱨᱠᱤ ᱢᱟᱨᱟᱝ ᱵᱟᱡᱟᱨ ᱛᱮᱠᱚ ᱥᱮᱱᱚᱜᱼᱟ᱾ ᱯᱟᱪᱷᱮ ᱪᱚ ᱚᱸᱰᱮ ᱠᱤᱱ ᱪᱤᱠᱷᱱᱟᱹᱣ ᱮᱱᱟ, ᱥᱟᱹᱜᱟᱹᱭ ᱛᱟᱹᱠᱤᱱ ᱵᱚᱫᱚᱞ ᱮᱱᱟ, ᱧᱟᱯᱟᱢ ᱮᱱᱟ ᱠᱤᱱ, ᱟᱹᱛᱩ ᱛᱮ ᱟᱹᱜᱩᱭᱟ, ᱩᱱᱤ ᱫᱚ ᱪᱮᱫ ᱠᱟᱹᱢᱤ ᱨᱮ ᱞᱟᱜᱟᱣᱟᱭ? ᱱᱟ ᱡᱮ ᱥᱟᱹᱜᱟᱹᱭ ᱵᱟᱲᱟᱭ ᱠᱟᱱᱟ, ᱡᱮ ᱞᱩᱜᱽᱲᱤ ᱞᱟᱯᱚ ᱦᱚᱨᱚᱜ ᱮ ᱵᱟᱲᱟᱭ ᱠᱟᱱᱟ, ᱪᱮ ᱟᱪᱟᱨ ᱵᱤᱪᱟᱹᱨ ᱮ ᱵᱟᱲᱟᱭ ᱠᱟᱱᱟ, ᱪᱮᱫ ᱦᱚᱸ ᱵᱟᱭ ᱵᱟᱲᱟᱭ ᱠᱟᱱᱟ᱾ ᱱᱚᱝᱠᱟ ᱪᱮ ᱜᱚᱲᱟ ᱨᱮᱭᱟᱜ ᱜᱚᱲᱟ ᱜᱩᱨᱤᱡ ᱜᱤᱰᱤ ᱦᱚᱸ ᱵᱟᱭ ᱜᱟᱱᱚᱜᱼᱟ᱾ ᱛᱚ ᱩᱱᱤ ᱫᱚ ᱫᱚᱦᱚᱭᱟᱵᱚᱱ ᱪᱮ ᱪᱷᱟᱹᱲᱩᱭᱮᱭᱟᱵᱚᱱ? ᱟᱹᱰᱤ ᱛᱮᱫ ᱜᱮ ᱱᱚᱣᱟ ᱠᱚᱫᱚ ᱢᱤᱫᱴᱟᱝ ᱟᱜᱟᱢ 15, 20, 25 ᱥᱟᱞ ᱵᱷᱚᱵᱤᱥᱥᱚᱛ ᱤᱧ ᱧᱮᱞᱮᱫᱼᱟ, ᱟᱫᱚ ᱱᱚᱛᱮ ᱫᱚ ᱱᱟᱦᱟᱜ ᱪᱮᱫ ᱪᱚ ᱪᱮᱫ ᱛᱟᱵᱚᱱ ᱜᱩᱲᱢᱟᱲ ᱪᱟᱵᱟᱜᱼᱟ, ᱥᱚᱢᱟᱡᱽ ᱟᱫᱚᱜ ᱠᱟᱱᱟ ᱵᱚᱱ, ᱟᱫ ᱩᱛᱟᱹᱨᱚᱜᱼᱟ ᱵᱚᱱ᱾ ᱱᱚᱛᱮ ᱟᱨ ᱢᱤᱫᱴᱟᱝ ᱵᱟᱹᱭᱨᱤ ᱵᱚᱞᱚ ᱦᱮᱡ ᱮᱱᱟᱭ, ᱟᱵᱚᱨᱮᱱ ᱵᱚᱸᱜᱟ ᱪᱮᱛᱟᱱ ᱨᱮ ᱯᱟᱹᱛᱭᱟᱹᱣ ᱠᱷᱟᱴᱚᱜ ᱠᱟᱱ ᱠᱷᱟᱹᱛᱤᱨ ᱛᱮ ᱦᱟᱱᱮ ᱫᱟᱹᱲ ᱠᱮᱜᱼᱟᱭ ᱠᱷᱨᱤᱥᱴᱤᱭᱟᱱᱚᱜ ᱞᱟᱹᱜᱤᱫ᱾ ᱟᱹᱰᱤᱜᱟᱱ ᱥᱚᱨᱚᱛ ᱤᱧ ᱥᱮᱱ ᱞᱮᱱᱟ, ᱥᱚᱨᱚᱛ ᱫᱤᱥᱚᱢ ᱤᱧ ᱥᱮᱱ ᱞᱮᱱᱟ, ᱩᱱᱟᱹᱜ ᱵᱤᱥᱛᱤ ᱠᱚ ᱠᱷᱨᱤᱥᱴᱤᱭᱟᱱᱚᱜ ᱠᱟᱱᱟ, ᱵᱚᱛᱚᱨ ᱵᱩᱡᱷᱟᱹᱜ ᱠᱟᱱᱟ᱾ ᱪᱮᱫ ᱵᱚᱛᱚᱨ ᱵᱩᱡᱷᱟᱹᱜ ᱠᱟᱱᱟ? ᱢᱤᱫᱴᱟᱝ ᱟᱹᱛᱩ ᱨᱮᱵᱚᱱ ᱵᱤᱵᱟᱹᱫᱚᱜᱼᱟ, ᱵᱟᱨ ᱯᱟᱹᱴᱤᱜᱼᱟ ᱵᱚᱱ, ᱫᱟᱯᱟᱞ ᱟᱵᱚᱱ, ᱜᱚᱯᱚᱡ ᱟᱵᱚᱱ, ᱪᱮᱫ ᱠᱚ ᱛᱤᱱᱟᱹᱜ ᱦᱩᱰᱤᱧ ᱦᱩᱰᱤᱧ ᱠᱟᱛᱷᱟ ᱵᱚᱱ ᱥᱟᱵ ᱫᱚᱦᱚᱭᱟ, ᱵᱟᱝᱠᱷᱟᱱ ᱠᱩᱲᱤ ᱦᱚᱯᱚᱱ ᱠᱚᱲᱟ ᱦᱚᱯᱚᱱ ᱠᱚ ᱦᱟᱨᱟᱜᱼᱟ, ᱯᱟᱪᱷᱮ ᱪᱚᱠᱚ ᱧᱟᱯᱟᱢᱟ, ᱚᱸᱰᱮ ᱟᱨ ᱜᱮᱵᱚᱱ ᱡᱷᱟᱢᱞᱟᱜᱼᱟ᱾ ᱟᱹᱰᱤ ᱛᱮᱫ ᱜᱮ ᱚᱱᱮ ᱟᱜᱟᱢ ᱫᱤᱱ ᱫᱚ ᱵᱚᱛᱚᱨ ᱜᱮ ᱧᱮᱞᱚᱜ ᱠᱟᱱᱟ ᱵᱚᱭᱦᱟ ᱠᱚ᱾ ᱪᱮᱫ ᱞᱮᱠᱟ ᱵᱚᱱ ᱫᱟᱨᱟᱢ ᱨᱩᱣᱟᱹᱲᱟ ᱴᱷᱤᱠᱟᱹ ᱜᱮ ᱵᱟᱝ᱾ ᱱᱤᱛᱚᱜ ᱡᱩᱫᱤ ᱠᱤᱪᱷᱩᱴᱟ ᱟᱞᱮ ᱰᱟᱦᱟᱨ ᱞᱮ ᱵᱮᱱᱟᱣᱮᱫᱼᱟ, ᱡᱟᱦᱟᱸᱭ ᱠᱚ ᱠᱷᱨᱤᱥᱴᱟᱱ ᱠᱚ ᱥᱮᱱ ᱟᱠᱟᱱᱟ, ᱠᱤᱪᱷᱩᱴᱟ ᱫᱚ ᱯᱚᱨᱤᱥᱛᱷᱤᱛᱤ ᱨᱮ ᱯᱟᱲᱟᱣ ᱠᱟᱛᱮ ᱠᱚ ᱥᱮᱱ ᱟᱠᱟᱱᱟ, ᱮᱲᱮ ᱠᱮᱫ ᱠᱚᱣᱟ ᱠᱚ᱾ ᱱᱚᱣᱟ ᱫᱷᱚᱨᱚᱢ ᱯᱮ ᱦᱤᱡᱩᱜ ᱠᱷᱟᱱ ᱫᱚ ᱵᱮᱢᱟᱨ ᱟᱡᱟᱨ ᱵᱟᱭ ᱦᱤᱡᱩᱜᱼᱟ, ᱱᱚᱣᱟ ᱫᱷᱚᱨᱚᱢ ᱯᱮ ᱦᱤᱡᱩᱜ ᱠᱷᱟᱱ ᱫᱚ ᱟᱯᱮᱨᱮᱱ ᱜᱤᱫᱽᱨᱟᱹ ᱠᱚᱣᱟᱜ ᱯᱟᱲᱦᱟᱣ ᱠᱚ ᱨᱮᱱᱟᱜ ᱚᱥᱩᱵᱤᱫᱷᱟ ᱵᱟᱝᱟ, ᱟᱞᱮ ᱴᱟᱠᱟ ᱯᱚᱭᱥᱟ ᱦᱚᱸ ᱜᱚᱲᱚ ᱥᱚᱦᱚᱫ ᱞᱮ ᱮᱢᱟ ᱯᱮᱭᱟ᱾ ᱟᱯᱮᱭᱤᱡ ᱵᱚᱸᱜᱟ ᱫᱚ ᱩᱱᱤ ᱫᱚ ᱤᱭᱟᱹ ᱠᱟᱱᱟ, ᱵᱷᱩᱛ ᱠᱟᱱᱟ, ᱟᱞᱮᱭᱤᱡ ᱵᱚᱸᱜᱟ ᱫᱚ ᱥᱟᱹᱨᱤ ᱵᱚᱸᱜᱟ ᱠᱟᱱᱟ᱾ ᱱᱚᱝᱠᱟ ᱪᱮᱫ ᱠᱚᱪᱚ ᱠᱚ ᱮᱲᱮᱭᱮᱫ ᱠᱚᱛᱮ ᱠᱚ ᱥᱮᱱ ᱟᱠᱟᱱᱟ, ᱤᱠᱷᱟᱹᱱ ᱩᱱᱠᱩ ᱯᱷᱟᱥᱟᱣ ᱟᱠᱟᱱᱟ᱾ ᱱᱤᱛᱚᱜ ᱠᱤᱪᱷᱩ ᱠᱚ ᱪᱮᱥᱴᱟᱭᱟ ᱡᱮ, "ᱰᱟᱠᱛᱟᱨ ᱵᱟᱹᱵᱩ, ᱚᱠᱟ ᱦᱚᱨ ᱛᱮᱞᱮ ᱦᱮᱡ ᱨᱩᱣᱟᱹᱲᱚᱜᱼᱟ ᱥᱟᱨᱱᱟ ᱥᱚᱢᱟᱡᱽ ᱛᱮ, ᱡᱟᱹᱛᱤ ᱛᱟᱞᱟ ᱠᱚᱣᱟ ᱵᱚᱱ, ᱚᱱᱟ ᱫᱤᱥᱚᱢ ᱡᱟᱠᱮ ᱢᱤᱫ ᱛᱮᱫᱚ ᱜᱮᱵᱚᱱ ᱪᱮᱫᱚᱜ ᱢᱟ᱾" ᱡᱟᱦᱟᱸ ᱞᱮᱠᱟ ᱠᱚ ᱫᱟᱲᱮᱭᱟᱜᱼᱟ, ᱩᱱᱠᱩ ᱨᱮᱸᱜᱮᱡ ᱡᱟᱞᱟᱛᱮ ᱚᱱᱟ ᱫᱷᱚᱨᱚᱢ ᱠᱚ ᱥᱮᱱ ᱟᱠᱟᱱᱟ, ᱟᱠᱚ ᱴᱷᱮᱱ ᱠᱩᱲᱟᱹᱣ ᱵᱟᱹᱱᱩᱜᱼᱟ᱾ ᱠᱚᱢ ᱫᱷᱟᱨᱟ ᱡᱟᱦᱟᱸ ᱛᱤᱱᱟᱹᱜ ᱠᱚ ᱫᱟᱲᱮᱭᱟᱜᱼᱟ, ᱤᱱᱟᱹᱜ ᱠᱩᱲᱟᱹᱣ ᱰᱟᱸᱰᱚᱢ ᱠᱟᱛᱮ ᱩᱱᱠᱩ ᱫᱚ ᱟᱵᱚᱣᱟᱜ ᱡᱟᱦᱟᱸ ᱵᱚᱸᱜᱟ ᱵᱩᱨᱩ ᱨᱟᱭᱨᱤᱛ ᱦᱮᱱᱟᱜᱼᱟ ᱛᱟᱵᱚᱱ, ᱚᱱᱟ ᱚᱱᱩᱥᱟᱨ ᱵᱚᱱ ᱡᱟᱹᱛᱤ ᱨᱩᱣᱟᱹᱲ ᱠᱚᱣᱟ, ᱟᱵᱚᱣᱟᱜ ᱥᱚᱢᱟᱡᱽ ᱛᱮᱵᱚᱱ ᱟᱹᱜᱩ ᱠᱚᱣᱟ᱾ ᱠᱤᱪᱷᱩ ᱠᱤᱪᱷᱩ ᱡᱟᱭᱜᱟ ᱨᱮᱫᱚ, ᱠᱤᱪᱷᱩ ᱠᱤᱪᱷᱩ ᱡᱟᱭᱜᱟ ᱨᱮᱫᱚ ᱵᱩᱱᱩᱢ ᱠᱚ ᱯᱟᱨᱚᱢ ᱦᱚᱪᱚᱭᱮᱫ ᱠᱚᱣᱟ, ᱵᱩᱱᱩᱢ ᱨᱮᱠᱚ ᱯᱟᱨᱚᱢ ᱦᱚᱪᱚᱭᱮᱫ ᱠᱚᱣᱟ, ᱛᱟᱨᱯᱚᱨᱮ ᱠᱚ ᱡᱟᱹᱛᱤ ᱛᱟᱞᱟᱭᱮᱫ ᱠᱚᱣᱟ᱾ ᱚᱱᱠᱟ ᱵᱩᱨᱩ, ᱢᱟᱨᱟᱝ ᱵᱩᱨᱩ ᱦᱚᱸ ᱵᱟᱭ ᱧᱟᱢᱚᱜ ᱠᱟᱱᱟ ᱱᱤᱛᱚᱜ ᱫᱚ, ᱚᱠᱟᱨᱮᱢ ᱯᱟᱨᱚᱢ ᱦᱚᱪᱚᱭᱟ? ᱟᱨ ᱡᱩᱫᱤᱢ ᱯᱟᱨᱚᱢ ᱦᱚᱪᱚᱭᱟ, ᱱᱚᱣᱟ ᱨᱮᱭᱟᱜ ᱡᱚᱛᱷᱟᱛ ᱪᱮᱫ ᱠᱟᱱᱟ? ᱟᱹᱰᱤ ᱢᱟᱨᱟᱝ ᱪᱮᱫ ᱦᱚᱸ ᱚᱱᱠᱟ ᱵᱟᱹᱱᱩᱜᱼᱟ᱾ ᱦᱚᱸ, ᱵᱩᱨᱩᱢ ᱨᱮ ᱵᱚᱸᱜᱟ ᱦᱚᱸ ᱦᱮᱱᱟᱜ ᱠᱚᱣᱟ ᱛᱟᱵᱚᱱ, ᱠᱤᱝᱵᱟ ᱡᱮᱛᱮ ᱢᱤᱫᱴᱟᱝ ᱢᱟᱨᱟᱝ ᱫᱷᱟᱨᱟ ᱠᱩᱲᱤ ᱜᱤᱫᱽᱨᱟᱹ ᱦᱮᱱᱟᱭᱟ ᱪᱮ ᱠᱚᱲᱟ ᱜᱤᱫᱽᱨᱟᱹ ᱦᱮᱱᱟᱭᱟ, ᱟᱨ ᱢᱤᱫᱴᱟᱝ ᱵᱟᱞᱮ ᱜᱤᱫᱽᱨᱟᱹ ᱡᱩᱫᱤ ᱦᱮᱡ ᱮᱱᱠᱷᱟᱱ, ᱩᱱᱤ ᱠᱩᱲᱤ ᱜᱤᱫᱽᱨᱟᱹ ᱡᱮᱛᱮ ᱠᱩᱞᱤᱭᱟ ᱪᱮ ᱠᱚᱲᱟ ᱜᱤᱫᱽᱨᱟᱹ ᱠᱩᱞᱤᱭᱟ, "ᱟᱭᱳ, ᱱᱩᱭ ᱵᱟᱹᱵᱩ ᱫᱚ ᱚᱠᱟ ᱠᱷᱚᱱᱟᱜ ᱯᱮ ᱟᱹᱜᱩ ᱠᱮᱫᱮᱭᱟ?" "ᱵᱩᱨᱩ ᱠᱷᱚᱱᱟᱜ ᱞᱮ ᱟᱹᱜᱩ ᱠᱮᱫᱮᱭᱟ, ᱟᱨ ᱵᱟᱝᱠᱷᱟᱱ ᱫᱚ ᱵᱩᱱᱩᱢ ᱠᱷᱚᱱᱟᱜ ᱞᱮ ᱟᱹᱜᱩ ᱠᱮᱫᱮᱭᱟ" ᱢᱮᱱᱛᱮ ᱠᱚ ᱞᱟᱹᱭ ᱟᱠᱚᱣᱟ, ᱜᱤᱫᱽᱨᱟᱹ ᱠᱚ ᱮᱲᱮ ᱠᱚᱣᱟ᱾ ᱚᱱᱟ ᱠᱟᱛᱷᱟ ᱜᱮ ᱵᱟᱝ ᱫᱚᱠᱚ ᱥᱟᱵ ᱫᱚᱦᱚ ᱟᱠᱟᱫ᱾ ᱱᱤᱛᱚᱜ ᱡᱟᱦᱟᱸ ᱡᱟᱹᱛᱤ ᱠᱚ ᱵᱚᱫᱚᱞᱮᱫᱼᱟ, ᱡᱟᱹᱛᱤ ᱛᱟᱞᱟ ᱠᱚᱣᱟ ᱵᱚᱱ, ᱦᱟᱱᱮ ᱵᱩᱱᱩᱢ ᱠᱚᱨᱮ ᱠᱚ ᱯᱟᱨᱚᱢ ᱦᱚᱪᱚᱭᱮᱫ ᱠᱚᱣᱟ, ᱚᱱᱟ ᱦᱚᱸ ᱢᱤᱫᱴᱟᱝ ᱥᱚᱛᱭᱟᱥᱚᱛᱭᱚ ᱚᱱᱟ ᱨᱮᱭᱟᱜ ᱵᱟᱭ ᱵᱟᱲᱟᱭ ᱧᱟᱢᱚᱜ ᱠᱟᱱᱟ᱾ ᱟᱹᱰᱤᱜᱟᱱ ᱢᱤᱫᱴᱟᱝ ᱱᱩᱱᱟᱹᱜ ᱢᱟᱱᱮ 1 ᱜᱷᱚᱱᱴᱟ ᱜᱟᱱ ᱨᱚᱲ ᱨᱮᱦᱚᱸ ᱵᱟᱭ ᱪᱟᱵᱟᱜ, ᱡᱟᱦᱟᱸ ᱛᱤᱱᱟᱹᱜ ᱮᱴᱠᱮᱴᱚᱬᱮ ᱡᱷᱟᱹᱞᱤ ᱪᱟᱵᱟ ᱠᱟᱱᱟ ᱟᱵᱚᱣᱟᱜ ᱥᱚᱢᱟᱡᱽ, ᱱᱤᱛᱚᱜ ᱥᱩᱥᱟᱹᱨ ᱞᱟᱹᱜᱤᱫ ᱵᱚᱲ ᱡᱳᱨ ᱢᱩᱥᱠᱤᱞᱚᱜ ᱠᱟᱱᱟ᱾ ᱛᱚ ᱱᱚᱣᱟ ᱠᱚᱨᱮᱱᱟᱜ ᱦᱚᱸ ᱢᱤᱫᱴᱟᱝ ᱥᱤᱥᱴᱮᱢ ᱦᱮᱱᱟᱜᱼᱟ ᱡᱮ ᱡᱩᱫᱤ ᱚᱱᱟ 241 ᱨᱮ ᱡᱟᱦᱟᱸ SC ᱠᱚᱣᱟᱜ ᱦᱮᱱᱟᱜᱼᱟ, ᱡᱩᱫᱤ ᱢᱤᱫ ᱦᱚᱲ ᱠᱷᱨᱤᱥᱴᱟᱱᱚᱜᱼᱟ, ᱮᱱᱠᱷᱟᱱ ᱫᱚ ᱩᱱᱤᱭᱟᱜ SC reservation ᱵᱟᱭ ᱧᱟᱢᱟ᱾ ST ᱵᱤᱫᱟᱹᱞ ᱛᱮ 242 ᱱᱚᱢᱵᱚᱨ ᱫᱷᱟᱨᱟ ᱚᱱᱩᱥᱟᱨᱮ ᱚᱱᱟ ᱞᱟᱭᱤᱱ ᱚᱞ ᱠᱚ ᱵᱟᱹᱜᱤ ᱟᱠᱟᱫᱼᱟ᱾ ᱡᱟᱦᱟᱸ ᱛᱤᱱᱟᱹᱜ ᱠᱚ ᱥᱮᱱᱚᱜ ᱠᱟᱱᱟ, ᱩᱱᱠᱩ ᱫᱚ ᱦᱩᱱᱟᱹᱝ ᱡᱚᱛᱚ ᱦᱚᱲ ᱠᱷᱨᱤᱥᱴᱤᱭᱟᱱ ᱠᱚᱫᱚ ᱩᱱᱠᱩ ᱫᱚ ᱢᱟᱭᱱᱚᱨᱤᱴᱤ ᱠᱮᱴᱟᱜᱚᱨᱤ ᱛᱮᱠᱚ ᱥᱮᱱᱚᱜᱼᱟ᱾ ᱠᱷᱨᱤᱥᱴᱤᱭᱟᱱ ᱠᱚ, ᱢᱩᱥᱞᱤᱢ ᱠᱚ, ᱥᱤᱠᱷ ᱠᱚ, ᱵᱳᱫᱷ ᱠᱚ, ᱡᱮᱱ ᱠᱚ, ᱱᱩᱠᱩ ᱫᱚ ᱢᱟᱭᱱᱚᱨᱤᱴᱤ ᱠᱮᱴᱟᱜᱚᱨᱤ ᱡᱟᱦᱟᱸ ᱚᱞᱚᱜ ᱯᱟᱲᱦᱟᱣ ᱨᱮ ᱠᱤᱝᱵᱟ ᱪᱟᱹᱠᱨᱤ ᱨᱮ ᱵᱟᱝ ᱯᱨᱚᱢᱳᱥᱚᱱ ᱨᱮ ᱱᱚᱰᱮ ᱢᱤᱫᱴᱟᱝ ᱡᱟᱦᱟᱸ ᱨᱤᱡᱟᱨᱵᱷᱮᱥᱚᱱ ᱥᱤᱥᱴᱮᱢ ᱢᱮᱱᱟᱜᱼᱟ, ᱟᱵᱚ ᱥᱟᱱᱛᱟᱲ ᱠᱚᱣᱟᱜ ᱫᱚ ᱵᱟᱲᱦᱟᱣ ᱠᱟᱛᱮ ᱱᱤᱛᱚᱜ ᱵᱟᱝᱢᱟ ᱟᱹᱫᱤᱵᱟᱹᱥᱤ ᱠᱚᱣᱟᱜ ᱫᱚ 22.5% ᱧᱟᱢᱮᱱ ᱜᱮᱭᱟ᱾ ᱢᱟᱭᱱᱚᱨᱤᱴᱤ ᱠᱮᱴᱟᱜᱚᱨᱤ ᱫᱚ ᱟᱹᱰᱤ ᱠᱚᱢ ᱠᱚ ᱧᱟᱢᱮᱜᱼᱟ᱾ ᱱᱩᱠᱩ ᱦᱚᱸ ᱡᱚᱛᱚ ᱠᱷᱨᱤᱥᱴᱟᱱ ᱠᱮᱴᱟᱜᱚᱨᱤ, ᱠᱷᱨᱤᱥᱴᱟᱱ ᱨᱤᱞᱤᱡᱚᱱ ᱫᱚ ᱦᱮᱱᱟᱜᱼᱟ ᱢᱟᱭᱱᱚᱨᱤᱴᱤ ᱥᱮᱠᱥᱚᱱ ᱨᱮ, ᱱᱩᱠᱩ ᱦᱚᱸ ᱚᱸᱰᱮ ᱥᱟᱢᱵᱟᱣ ᱠᱚ ᱨᱮᱭᱟᱜ ᱠᱟᱛᱷᱟ᱾ ᱠᱤᱱᱛᱩ ᱚᱥᱩᱵᱤᱫᱷᱟ ᱪᱮᱫ ᱠᱟᱱᱟ? ᱡᱚᱛᱚ ᱦᱚᱲ ᱡᱟᱦᱟᱱᱟᱜ ᱪᱟᱹᱠᱨᱤ ᱵᱚᱱ ᱟᱯᱞᱟᱭᱮᱜᱼᱟ, ᱚᱸᱰᱮ ᱫᱚ ᱠᱟᱥᱴ ᱥᱟᱨᱴᱤᱯᱷᱤᱠᱮᱴ ᱠᱚ ᱠᱚᱠᱚᱭ ᱠᱟᱱᱟ, ᱨᱤᱞᱤᱡᱤᱭᱟᱱ ᱥᱟᱨᱴᱤᱯᱷᱤᱠᱮᱴ ᱫᱚ ᱵᱟᱠᱚ ᱠᱚᱠᱚᱭ ᱠᱟᱱᱟ᱾ ᱪᱮᱫ ᱡᱟᱹᱛᱤ ᱠᱟᱱᱟᱢ, ᱚᱱᱟ ᱡᱟᱹᱛᱤ ᱥᱟᱨᱴᱤᱯᱷᱤᱠᱮᱴ ᱫᱚ ᱚᱠᱟ ᱚᱯᱷᱤᱥ ᱨᱮᱦᱚᱸ ᱵᱟᱠᱚ ᱠᱚᱠᱚᱭ ᱠᱟᱱᱟ᱾ ᱱᱤᱛᱚᱜ ᱚᱱᱟ ᱦᱚᱸ ᱢᱤᱫᱴᱟᱝ ᱯᱷᱟᱭᱤᱴ ᱠᱟᱛᱮ ᱪᱮᱥᱴᱟ ᱦᱩᱭᱩᱜ ᱠᱟᱱᱟ ᱡᱮ ᱠᱟᱥᱴ ᱥᱟᱨᱴᱤᱯᱷᱤᱠᱮᱴ ᱨᱮᱭᱟᱜ ᱥᱮᱥᱚ ᱫᱷᱟᱹᱨᱤᱡ ᱥᱮᱥᱚ ᱯᱮᱨᱟᱜᱨᱟᱯᱷ ᱫᱚ ᱨᱤᱞᱤᱡᱚᱱ ᱚᱞᱚᱜ ᱢᱟ ᱢᱮᱱᱛᱮ᱾ ᱛᱚ ᱟᱹᱰᱤᱜᱟᱱ ᱡᱤᱱᱤᱥ ᱨᱮᱱᱟᱜ ᱱᱚᱣᱟ ᱠᱚ ᱚᱯᱷᱤᱥᱤᱭᱟᱞ ᱡᱤᱱᱤᱥ ᱠᱚ ᱦᱮᱱᱟᱜᱼᱟ, ᱟᱹᱰᱤᱜᱟᱱ ᱵᱟᱲᱟᱭ ᱡᱤᱱᱤᱥ ᱦᱮᱱᱟᱜᱼᱟ᱾ ᱱᱤᱛᱚᱜ ᱥᱚᱢᱟᱡᱽ ᱛᱟᱵᱚᱱ ᱟᱹᱲᱡᱷᱟᱹᱣ ᱪᱟᱵᱟ ᱟᱠᱟᱱᱟ᱾ ᱱᱤᱛᱚᱜ ᱱᱚᱣᱟ ᱪᱮᱫ ᱞᱮᱠᱟᱨᱮ ᱫᱩᱜ ᱫᱟᱨᱟᱢ ᱦᱩᱭᱩᱜᱼᱟ, ᱟᱹᱰᱤ ᱜᱮ ᱢᱩᱥᱠᱤᱞ ᱵᱩᱡᱷᱟᱹᱜ ᱠᱟᱱᱟ᱾ ᱵᱚᱸᱜᱟ ᱵᱩᱨᱩ ᱠᱟᱛᱷᱟ ᱨᱩᱥᱤᱠᱮᱥ ᱵᱟᱹᱵᱩ ᱛᱟᱹᱠᱤᱱ ᱟᱹᱰᱤᱜᱟᱱ ᱠᱟᱛᱷᱟ ᱠᱤᱱ ᱞᱟᱹᱭ ᱠᱮᱜᱼᱟ᱾ ᱚᱸᱰᱮ ᱦᱚᱸᱜᱮ ᱟᱹᱰᱤᱜᱟᱱ ᱚᱥᱩᱵᱤᱫᱷᱟᱜ ᱠᱟᱱᱟ ᱛᱟᱵᱚᱱ᱾ ᱱᱤᱛᱚᱜ ᱱᱚᱝᱠᱟᱜ ᱠᱟᱱᱟ ᱠᱚ, ᱵᱟᱡᱟᱨ ᱫᱤᱥᱚᱢ ᱨᱮᱱ ᱠᱩᱲᱤ ᱜᱤᱫᱽᱨᱟᱹ ᱠᱚᱫᱚ ᱢᱚᱱᱫᱤᱨ ᱠᱚ ᱥᱮᱱ ᱠᱟᱛᱮ ᱵᱚᱸᱜᱟ ᱵᱮᱥ ᱠᱚ ᱠᱩᱥᱤᱭᱟᱜ ᱠᱟᱱᱟ, ᱪᱮᱦᱨᱟ ᱪᱮᱦᱨᱟ ᱢᱚᱱᱫᱤᱨ ᱠᱚ ᱛᱟᱠᱚ᱾ ᱤᱠᱷᱟᱹᱱ ᱵᱟᱦᱟ ᱵᱚᱸᱜᱟ ᱨᱮ ᱱᱟᱭᱠᱮ ᱵᱟᱵᱟ ᱴᱷᱮᱱ ᱠᱷᱚᱱᱟᱜ ᱵᱟᱦᱟ ᱜᱚᱪᱷᱟ ᱫᱚᱠᱚ ᱞᱟᱡᱟᱜ ᱠᱟᱱᱟ᱾ ᱱᱤᱛᱚᱜ ᱡᱟᱦᱟᱸ ᱛᱤᱱᱟᱹᱜ ᱵᱚᱭᱦᱟ ᱢᱤᱥᱤ ᱠᱚ ᱢᱮᱱᱟᱜ ᱯᱮᱭᱟ ᱱᱚᱰᱮ, ᱡᱟᱦᱟᱸ ᱛᱤᱱᱟᱹᱜ ᱯᱮ ᱥᱟᱨᱮᱡ ᱟᱠᱟᱱᱟ, ᱱᱤᱛᱚᱜ ᱚᱠᱛᱚ ᱦᱚᱲ ᱠᱚ ᱛᱟᱺᱜᱤ ᱞᱮᱜᱼᱟ, ᱦᱤᱡᱩᱜ ᱡᱚᱠᱷᱚᱱ ᱰᱚᱵᱚᱜ ᱛᱚᱨᱟ ᱠᱟᱜ ᱯᱮ ᱛᱤᱱᱟᱹᱜ ᱦᱚᱲ᱾ ᱱᱚᱰᱮ ᱡᱩᱫᱤ ᱥᱟᱱᱟᱢ ᱵᱚᱭᱦᱟ ᱢᱤᱥᱤᱧ ᱠᱩᱞᱤ ᱠᱚᱣᱟ, ᱡᱚᱛᱚ ᱦᱚᱲ ᱜᱮ ᱵᱟᱝᱟ ᱜᱮᱯᱮ ᱢᱮᱱᱟ᱾ ᱪᱮᱫᱟᱜ ᱥᱮ ᱱᱟᱪᱟᱨ ᱜᱮᱭᱟ ᱛᱟᱵᱚᱱ ᱡᱟᱦᱮᱨ᱾ ᱢᱚᱱᱫᱤᱨ ᱫᱚᱵᱚᱱ ᱰᱚᱵᱚᱜ ᱛᱟᱨᱟ ᱟᱠᱟᱱᱟ, ᱚᱱᱟ ᱵᱷᱤᱛᱨᱤ ᱨᱮ ᱚᱠᱚᱭ ᱵᱚᱸᱜᱟ ᱢᱮᱱᱟᱭ, ᱠᱩᱞᱩᱠ ᱜᱮᱭᱟ ᱪᱮ ᱠᱷᱩᱞᱟᱹ ᱜᱮᱭᱟ, ᱪᱮᱫ ᱦᱚᱸ ᱵᱟᱵᱚᱱ ᱵᱟᱲᱟᱭᱟ᱾ ᱢᱚᱱᱫᱤᱨ ᱫᱚ ᱨᱚᱱᱮ ᱵᱚᱱᱮ ᱥᱟᱡᱟᱣ ᱠᱟᱱᱟ, ᱡᱚᱦᱟᱨ ᱛᱟᱨᱟᱜ ᱠᱟᱱᱟ, ᱰᱚᱵᱚᱜ ᱛᱟᱨᱟᱜ ᱠᱟᱱᱟ᱾ ᱵᱟᱡᱟᱨ ᱨᱮᱱ ᱠᱩᱲᱤ ᱜᱤᱫᱽᱨᱟᱹ ᱦᱚᱸ ᱜᱮ ᱵᱟᱵᱞᱮ ᱴᱷᱮᱱ ᱤᱛᱩᱫ ᱚᱪᱚᱜ ᱵᱟᱠᱚ ᱞᱟᱡᱟᱜ ᱠᱟᱱᱟ, ᱠᱩᱴᱵᱩᱨ ᱠᱟᱛᱮ ᱢᱮᱫ ᱨᱤᱯᱤᱫ ᱠᱟᱛᱮ ᱠᱚ ᱴᱤᱰᱟᱹᱜ ᱚᱪᱚᱜᱼᱟ᱾ ᱚᱱᱟ ᱦᱚᱸ ᱥᱮᱫᱟᱭ ᱦᱚᱲ ᱦᱤᱥᱟᱹᱵ ᱫᱚ ᱚᱱᱟ ᱫᱚ ᱤᱛᱩᱫ ᱜᱮ ᱛᱟᱦᱮᱸ ᱠᱟᱱᱟ᱾ ᱡᱚᱛᱚᱣᱟᱜ ᱜᱳᱞᱢᱟᱞ ᱪᱟᱵᱟᱜ ᱠᱟᱱᱟ᱾ ᱚᱱᱟ ᱠᱷᱟᱹᱛᱤᱨ ᱱᱤᱛᱚᱜ ᱡᱮᱛᱮ ᱤᱧ ᱢᱤᱫᱴᱟᱝ ᱫᱟᱭᱤᱛᱛᱚ ᱨᱮ ᱦᱤᱱᱟᱹᱧᱟ, ᱱᱤᱛᱚᱜ ᱱᱚᱰᱮ ᱦᱚᱸ ᱨᱚᱯᱚᱲ ᱦᱩᱭᱩᱜ ᱠᱟᱱ ᱛᱟᱦᱮᱸᱱ, ᱡᱚᱛᱚ ᱡᱟᱦᱮᱨ ᱠᱚᱧ ᱥᱟᱡᱟᱣ ᱟᱯᱮᱭᱟ᱾ ᱚᱱᱟ ᱠᱚᱨᱮ ᱦᱚᱸ ᱠᱚᱢ ᱥᱮ ᱠᱚᱢ ᱡᱟᱦᱮᱨ ᱟᱭᱳ ᱠᱟᱹᱴᱤᱡ ᱡᱚᱦᱟᱨ ᱛᱟᱨᱟᱭ ᱯᱮ ᱦᱚᱨᱛᱮ ᱯᱟᱨᱚᱢᱚᱜ ᱡᱚᱦᱚᱜ᱾ ᱜᱚᱥᱟᱬᱮ ᱨᱮ ᱵᱚᱸᱜᱟ ᱢᱮᱱᱟᱜ ᱠᱚᱣᱟ, ᱡᱟᱦᱮᱨ ᱨᱮ ᱵᱚᱸᱜᱟ ᱢᱮᱱᱟᱜ ᱠᱚᱣᱟ, ᱱᱤᱡᱮᱨ ᱵᱚᱸᱜᱟ ᱢᱮᱱᱟᱜ ᱠᱚᱣᱟ, ᱡᱟᱦᱟᱱᱟᱜ ᱯᱚᱨᱤᱠᱠᱷᱟ ᱮᱢ, ᱵᱚᱞ ᱮᱱᱮᱡ ᱮᱢ ᱥᱮᱱ, ᱡᱟᱦᱟᱱᱟᱜ ᱥᱟᱹᱜᱩᱱ ᱠᱟᱹᱢᱤ ᱨᱮᱢ ᱥᱮᱱᱚᱜ ᱠᱟᱱᱟ, ᱡᱷᱟᱹᱞ ᱠᱷᱚᱱ ᱨᱮᱦᱚᱸ ᱪᱟᱯᱚᱞ ᱠᱷᱩᱞᱟᱹ ᱠᱟᱛᱮ ᱰᱚᱵᱚᱜ ᱛᱟᱨᱟ ᱠᱚ ᱥᱮ ᱵᱟᱵᱟ, ᱩᱱᱠᱩ ᱜᱮᱠᱚ ᱫᱩᱜ ᱫᱟᱨᱟᱢ ᱟᱠᱟᱫ ᱵᱚᱱᱟ, ᱵᱟᱧᱪᱟᱣ ᱫᱚᱦᱚ ᱟᱠᱟᱫ ᱵᱚᱱᱟ ᱠᱚ᱾ ᱟᱹᱰᱤ ᱜᱚᱴᱟᱝ ᱡᱤᱱᱤᱥ ᱨᱮ ᱩᱱᱟᱹᱜ ᱞᱤᱪᱟᱹᱲ ᱵᱩᱡᱷᱟᱹᱜ ᱠᱟᱱᱟ, ᱫᱟᱭᱟ ᱜᱮ ᱵᱩᱡᱷᱟᱹᱜ ᱠᱟᱱᱟ᱾ ᱟᱞᱮ ᱱᱤᱛᱚᱜ ᱫᱤᱥᱚᱢ ᱫᱤᱥᱚᱢ ᱞᱮ ᱫᱟᱬᱟᱱ ᱠᱟᱱᱟ, ᱠᱮᱵᱚᱞ ᱵᱷᱚᱸᱡᱽ ᱫᱤᱥᱚᱢ ᱫᱚ ᱵᱟᱝᱟ, ᱵᱷᱚᱸᱡᱽ ᱨᱮᱭᱟᱜ ᱡᱚᱛᱚ ᱟᱹᱛᱩᱧ ᱫᱟᱬᱟ ᱯᱩᱨᱟᱹᱣᱟ ᱱᱟᱦᱟᱜ, ᱡᱚᱛᱚ ᱵᱞᱚᱠ ᱤᱧ ᱫᱟᱬᱟ ᱯᱩᱨᱟᱹᱣᱟ, ᱥᱟᱶᱛᱮ ᱡᱷᱟᱲᱠᱷᱚᱸᱰ, ᱵᱮᱝᱜᱚᱞ, ᱟᱥᱟᱢ ᱜᱚᱴᱟᱧ ᱫᱟᱬᱟᱱ ᱠᱟᱱᱟ᱾ ᱨᱟᱭᱨᱤᱛ ᱠᱚ ᱡᱚᱛᱚ ᱜᱩᱲᱢᱟᱲ ᱪᱟᱵᱟᱜ ᱠᱟᱱᱟ, ᱠᱷᱟᱹᱞᱤ ᱫᱩᱠ ᱜᱮ ᱵᱩᱡᱷᱟᱹᱜ ᱠᱟᱱᱟ᱾ ᱱᱤᱛᱚᱜ ᱠᱤᱪᱷᱩᱴᱟ ᱨᱟᱹᱥᱠᱟᱹ ᱵᱩᱡᱷᱟᱹᱣ ᱮᱱᱟ, ᱛᱮᱦᱮᱧ ᱛᱤᱱᱟᱹᱜ ᱜᱟᱱ ᱵᱤᱱᱤᱰ ᱥᱠᱩᱞ ᱠᱚᱧ ᱵᱚᱞᱚ ᱛᱟᱨᱟᱭᱮᱱᱟ᱾ ᱥᱮᱛᱟᱜ ᱨᱮ ᱵᱮᱨᱮᱫ ᱥᱟᱶᱛᱮ ᱚᱱᱛᱮ ᱵᱚᱲᱥᱟᱹᱭ, ᱵᱚᱭᱥᱤᱝᱜᱟ, ᱵᱮᱛᱱᱚᱴᱤ ᱚᱱᱛᱮ ᱨᱮᱱ ᱠᱚ ᱦᱮᱡ ᱞᱮᱱᱟ ᱢᱟᱪᱮᱛ ᱠᱚ, ᱩᱱᱠᱩ ᱥᱟᱞᱟᱜ ᱜᱷᱚᱱᱴᱮ ᱜᱟᱱ ᱰᱤᱥᱠᱟᱥᱚᱱ ᱦᱩᱭᱮᱱᱟ ᱟᱵᱚᱣᱟᱜ ᱥᱚᱢᱟᱡᱽ ᱵᱤᱥᱚᱭ ᱛᱮ ᱟᱨ ᱵᱟᱝ ᱢᱟ ᱚᱞᱪᱤᱠᱤ ᱵᱤᱥᱚᱭ ᱛᱮ, ᱵᱤᱱᱤᱰ ᱠᱚ ᱵᱤᱥᱚᱭ ᱛᱮ᱾ ᱛᱟᱞᱟᱨᱮ ᱦᱤᱡᱩᱜ ᱡᱚᱦᱚᱜ ᱵᱤᱥᱚᱭ ᱵᱞᱚᱠ ᱨᱮᱭᱟᱜ ᱵᱟᱨᱭᱟ ᱯᱮᱭᱟ ᱮᱠᱡᱟᱢᱤᱱᱮᱥᱚᱱ ᱥᱮᱱᱴᱟᱨ ᱠᱚᱧ ᱵᱷᱤᱡᱤᱴ ᱛᱚᱨᱟ ᱠᱮᱜᱼᱟ, ᱩᱱᱠᱩ ᱥᱟᱞᱟᱜ ᱦᱚᱸ ᱤᱱᱴᱟᱨᱟᱠᱥᱚᱱ ᱦᱩᱭᱱᱟ᱾ ᱟᱹᱰᱤᱜᱟᱱ ᱜᱮ ᱨᱟᱹᱥᱠᱟᱹ ᱵᱩᱡᱷᱟᱹᱜ ᱠᱟᱱᱟ᱾ ᱱᱤᱛᱚᱜ ᱚᱞᱪᱤᱠᱤ ᱛᱮ ᱚᱞᱚᱜ ᱞᱟᱹᱜᱤᱫ ᱟᱹᱰᱤᱜᱟᱱ ᱦᱚᱲ ᱠᱚ ᱤᱱᱴᱟᱨᱮᱥᱴᱚᱜ ᱠᱟᱱᱟ᱾ ᱱᱟᱥᱮ ᱛᱟᱠᱚ ᱚᱥᱩᱵᱤᱫᱷᱟ ᱵᱩᱡᱷᱟᱹᱜ ᱠᱟᱱᱟ, ᱢᱮᱱᱟ ᱠᱚ, "ᱥᱟᱨ, ᱮᱠᱡᱟᱢ ᱯᱷᱤ ᱛᱟᱞᱮ ᱵᱤᱥᱛᱤᱜ ᱠᱟᱱᱟ, ᱚᱞ ᱤᱛᱩᱱ ᱟᱥᱲᱟ ᱛᱟᱞᱮ ᱥᱟᱨ ᱥᱟᱯᱷᱤᱥᱤᱭᱮᱱᱴ ᱵᱟᱝᱟ, ᱪᱮᱫ ᱠᱚᱦᱚᱸ ᱵᱟᱠᱚ ᱧᱟᱢᱚᱜ ᱠᱟᱱᱟ, ᱠᱤᱝᱵᱟ ᱯᱚᱛᱚᱵ ᱠᱚᱦᱚᱸ ᱩᱱᱟᱹᱜ ᱵᱟᱞᱮ ᱧᱟᱢ ᱫᱟᱲᱮᱭᱟᱜ ᱠᱟᱱᱟ᱾" ᱚᱱᱟ ᱠᱚ ᱧᱮᱞ ᱦᱩᱭᱩᱜᱼᱟ᱾ ᱱᱤᱛᱚᱜ ᱡᱮᱦᱮᱛᱩ ᱟᱥᱮᱠᱟ ᱥᱚᱢᱯᱚᱨᱠᱤᱛᱚ ᱠᱟᱨᱡᱚᱠᱨᱚᱢ ᱦᱩᱭᱩᱜ ᱠᱟᱱᱟ, ᱱᱚᱰᱮ ᱟᱥᱮᱠᱟ ᱨᱮᱱ ᱯᱟᱨᱥᱮᱛ ᱛᱟᱹᱠᱤᱱ ᱦᱚᱸ ᱢᱮᱱᱟᱜ ᱠᱤᱱᱟ, ᱵᱟᱝᱢᱟ ᱵᱤᱳ ᱠᱚᱨᱮᱱ ᱯᱟᱨᱥᱮᱛ ᱠᱚᱦᱚᱸ ᱢᱮᱱᱟᱜ ᱠᱚᱣᱟ᱾ ᱛᱚ ᱚᱱᱟ ᱦᱚᱸ ᱱᱚᱣᱟ ᱟᱥᱮᱠᱟ ᱵᱨᱟᱧᱪ ᱨᱮᱱ ᱡᱟᱦᱟᱸ ᱛᱤᱱᱟᱹᱜ ᱜᱮ ᱛᱟᱵᱚ ᱯᱟᱨᱥᱮᱛ ᱠᱚ, ᱥᱚᱛᱨᱮᱛ ᱠᱚ ᱢᱮᱱᱟᱜ ᱠᱚᱣᱟ, ᱡᱚᱛᱚ ᱦᱚᱲ ᱜᱮ ᱫᱩᱲᱩᱵ ᱧᱟᱯᱟᱢ ᱠᱟᱛᱮ ᱪᱮᱫ ᱞᱮᱠᱟ ᱨᱮ ᱚᱱᱟ ᱮᱠᱡᱟᱢᱤᱱᱮᱥᱚᱱ ᱯᱷᱤ ᱠᱟᱹᱴᱤᱡ ᱠᱚᱢ ᱫᱷᱟᱨᱟ ᱵᱚᱱ ᱦᱟᱛᱟᱣᱟ, ᱵᱟᱠᱷᱟᱱ ᱡᱤᱨᱳ ᱫᱟᱲᱮᱭᱟᱜ ᱠᱷᱟᱱ ᱵᱚᱱ ᱟᱨᱦᱚᱸ ᱵᱮᱥ᱾ ᱚᱞ ᱤᱛᱩᱱ ᱟᱥᱲᱟ ᱠᱚ ᱡᱟᱦᱟᱸ ᱢᱮᱱᱟᱜ ᱠᱟᱱᱟ, ᱤᱧ ᱱᱟᱦᱟᱜ ᱜᱚᱲᱚ ᱥᱚᱦᱚᱫ ᱤᱧ ᱮᱢᱟ ᱯᱮᱭᱟ, ᱚᱱᱟ ᱚᱲᱟᱜ ᱜᱮᱵᱚᱱ ᱵᱮᱱᱟᱣᱟ, ᱟᱥᱮᱠᱟ ᱨᱮᱭᱟᱜ ᱵᱤᱞᱰᱤᱝ ᱦᱚᱸᱵᱚᱱ ᱥᱟᱡᱟᱣᱟ, ᱢᱟᱪᱮᱛ ᱠᱚ ᱠᱤᱝᱵᱟ ᱯᱚᱛᱚᱵ ᱠᱚ ᱪᱮᱫ ᱞᱮᱠᱟ ᱨᱮ ᱟᱹᱜᱩ ᱠᱟᱛᱮ ᱱᱩᱠᱩ ᱜᱤᱫᱽᱨᱟᱹ ᱠᱚᱵᱚᱱ ᱮᱢ ᱥᱮᱴᱮᱨ ᱫᱟᱲᱮᱭᱟᱠᱚᱣᱟ, ᱛᱚᱵᱮ ᱥᱮ ᱱᱟᱦᱟᱜ ᱩᱱᱠᱩ ᱚᱞ ᱪᱤᱠᱤ ᱛᱮ ᱚᱞᱚᱜ ᱞᱟᱹᱜᱤᱫ ᱠᱚ ᱤᱱᱴᱟᱨᱮᱥᱴᱚᱜᱼᱟ ᱟᱨ ᱵᱟᱝᱢᱟ ᱞᱟᱦᱟᱱᱛᱤ ᱤᱫᱤ ᱰᱟᱦᱟᱨ ᱛᱮᱠᱚ ᱥᱮᱱᱚᱜᱼᱟ᱾ ᱛᱚ ᱟᱹᱰᱤᱜᱟᱱ ᱡᱤᱱᱤᱥ ᱚᱱᱠᱟ ᱜᱮ ᱦᱮᱱᱟᱜᱼᱟ᱾ ᱢᱤᱫᱴᱟᱝ ᱡᱤᱱᱤᱥ ᱡᱮᱛᱮ ᱵᱚᱸᱜᱟ ᱵᱩᱨᱩ ᱵᱤᱥᱚᱭ ᱛᱮᱵᱚᱱ ᱨᱚᱯᱚᱲ ᱠᱟᱱᱟ, ᱱᱟᱥᱮᱱᱟᱜ ᱱᱟᱥᱮ ᱜᱮ ᱪᱮᱛᱟᱱ ᱪᱮᱛᱟᱱ ᱤᱧ ᱨᱚᱲᱟ, ᱪᱮᱠᱟ ᱱᱚᱣᱟ ᱨᱟᱭᱨᱤᱛ ᱵᱷᱤᱱᱟᱹ ᱜᱮᱭᱟ ᱛᱟᱵᱚᱱ ᱵᱚᱸᱜᱟ ᱵᱩᱨᱩ ᱵᱤᱥᱚᱭ ᱛᱮ ᱴᱷᱟᱹᱣᱠᱟᱹ ᱥᱟᱺᱦᱤᱡ ᱨᱚᱯᱚᱲ ᱨᱮᱭᱟᱜ᱾ ᱱᱤᱱᱟᱹᱜ ᱵᱟᱲᱟᱭ ᱠᱟᱜ ᱯᱮ, ᱟᱵᱚᱨᱮᱱ ᱵᱚᱸᱜᱟ ᱫᱚ ᱡᱚᱛᱚ ᱠᱷᱚᱱᱟᱜ ᱠᱚ ᱥᱚᱛ ᱜᱮᱭᱟ ᱢᱮᱱᱛᱮ, ᱟᱞᱟ ᱫᱚᱭ ᱠᱟᱞᱟ ᱜᱮᱭᱟ᱾ ᱵᱤᱱᱟᱹ ᱢᱟᱹᱭᱤᱠ ᱛᱮ ᱩᱱᱤ ᱫᱚ ᱵᱟᱭ ᱟᱸᱡᱚᱢᱟ᱾ ᱯᱟᱴᱷᱟᱱ ᱠᱚᱣᱟᱜ ᱡᱮᱛᱮ ᱵᱟᱠᱷᱮᱬ ᱟᱠᱚ, ᱥᱚᱠᱛᱚ ᱢᱟᱹᱭᱤᱠ ᱠᱚ ᱪᱟᱹᱞᱩ ᱠᱟᱜᱼᱟ, ᱦᱟᱱᱛᱮ ᱱᱟᱛᱮ ᱪᱚᱸᱜᱟ ᱠᱟᱛᱮ ᱮᱱᱟ ᱩᱱᱠᱩ ᱵᱚᱸᱜᱟ ᱫᱚ ᱵᱟᱭ ᱟᱸᱡᱚᱢᱟ᱾ ᱟᱨ ᱫᱤᱠᱩ ᱠᱚ ᱵᱚᱸᱜᱟ ᱫᱚᱭ ᱫᱩᱫᱲᱩᱢ ᱜᱮᱭᱟ᱾ ᱫᱤᱠᱩ ᱠᱚᱨᱮᱱ ᱵᱚᱸᱜᱟ ᱫᱚᱠᱚ ᱫᱩᱫᱲᱩᱢ ᱜᱮᱭᱟ, ᱟᱞᱟ ᱫᱚᱭ ᱠᱟᱞᱟ ᱜᱮᱭᱟ᱾ ᱫᱩᱫᱲᱩᱢ ᱢᱟᱱᱮ ᱥᱤᱵᱚ ᱢᱚᱱᱫᱤᱨ ᱨᱮᱢ ᱵᱚᱞᱚᱱᱟ, ᱢᱟᱲᱟᱝ ᱫᱚ ᱰᱷᱟᱲᱟᱝ ᱰᱷᱟᱲᱟᱝ ᱵᱟᱡᱟᱣ ᱢᱮ, ᱫᱩᱫᱲᱩᱢ ᱠᱟᱱᱟ, ᱮᱵᱷᱮᱱ ᱢᱮ, ᱛᱟᱨᱯᱚᱨᱮ ᱮᱱᱟᱝ ᱵᱷᱤᱛᱤᱨ ᱨᱮᱢ ᱵᱚᱞᱚᱱᱟ ᱵᱚᱸᱜᱟ ᱞᱟᱹᱜᱤᱫ᱾ ᱡᱚᱛᱚ ᱠᱚ ᱫᱩᱫᱲᱩᱢᱟ ᱛᱟᱵᱚᱱ, ᱩᱱᱤ ᱦᱚᱸ ᱴᱷᱤᱠ ᱴᱷᱟᱠ ᱢᱟᱨᱟᱝ ᱢᱟᱨᱟᱝ ᱜᱷᱚᱱᱴᱤᱢ ᱵᱟᱡᱟᱣᱟᱭ ᱠᱟᱱᱟ᱾ ᱟᱵᱚᱨᱮᱱ ᱵᱚᱸᱜᱟ ᱫᱚ ᱵᱟᱹᱭ ᱵᱟᱹᱭ ᱛᱮᱢ ᱨᱚᱲ ᱨᱮᱦᱚᱸᱭ ᱟᱸᱡᱚᱢᱟ, ᱪᱮᱫ ᱮᱢ ᱵᱟᱠᱷᱮᱬᱮᱜᱼᱟ ᱡᱚᱛᱚᱭ ᱟᱸᱡᱚᱢᱟ, ᱢᱟᱹᱭᱤᱠ ᱠᱚᱦᱚᱸ ᱫᱚᱨᱠᱟᱨ ᱵᱟᱝᱟ᱾ ᱟᱹᱰᱤ ᱡᱚᱛᱷᱟᱛ, ᱚᱲᱟᱜ ᱵᱷᱤᱛᱨᱤ ᱨᱮᱵᱚᱱ ᱵᱚᱸᱜᱟᱭᱟ, ᱡᱟᱦᱮᱨ ᱟᱭᱳᱣᱟᱜ ᱜᱟᱲ ᱨᱮᱵᱚᱱ ᱵᱚᱸᱜᱟᱭᱟ, ᱴᱟᱺᱰᱤ ᱨᱮᱵᱚᱱ ᱵᱚᱸᱜᱟᱭᱟ, ᱵᱟᱹᱭ ᱵᱟᱹᱭ ᱦᱩᱠᱩᱡ ᱦᱩᱠᱩᱡ ᱵᱚᱱ ᱵᱟᱠᱷᱮᱬᱟ᱾ ᱤᱱᱟᱹᱜ ᱦᱚᱸᱜᱮ ᱟᱠᱚ ᱫᱚ ᱱᱤᱥᱴᱟᱹ ᱜᱮᱠᱚ ᱟᱸᱡᱚᱢ ᱫᱟᱲᱮᱭᱟᱜᱼᱟ ᱛᱟᱵᱚᱱ, ᱩᱱᱟᱹᱜ ᱥᱚᱛ ᱵᱚᱸᱜᱟ ᱠᱟᱱᱟ ᱠᱚ᱾ ᱟᱹᱰᱤ ᱜᱚᱴᱟᱝ ᱡᱤᱱᱤᱥ ᱢᱮᱱᱟᱜᱼᱟ᱾ ᱱᱤᱛᱚᱜ ᱟᱨᱦᱚᱸ ᱜᱮ ᱫᱩᱠ ᱵᱩᱡᱷᱟᱹᱜ ᱠᱟᱱᱟ, ᱵᱷᱟᱸᱰᱟᱱ ᱠᱚᱨᱮ, ᱦᱟᱱᱟ ᱱᱟᱣᱟ ᱞᱮᱠ ᱵᱷᱟᱜᱽ ᱨᱮ ᱨᱩᱢᱩᱜ ᱠᱚᱵᱚᱱ ᱫᱚᱨᱠᱟᱨᱚᱜᱼᱟ, ᱦᱮᱸ ᱪᱮ ᱵᱟᱝ? ᱱᱤᱛᱚᱜ ᱮᱠᱷᱟᱱ ᱟᱹᱰᱤ ᱜᱚᱴᱟᱝ ᱫᱤᱥᱚᱢᱤᱧ ᱫᱟᱬᱟᱱ ᱠᱟᱱᱟ, ᱨᱩᱢᱩᱜ ᱠᱚᱣᱟᱜ ᱥᱚᱝᱠᱷᱭᱟ ᱵᱟᱝ ᱫᱚ ᱠᱚᱢ ᱟᱠᱟᱱᱟ, ᱠᱟᱢᱪᱚᱲᱟ ᱠᱚ ᱨᱩᱢᱩᱜ ᱠᱟᱱᱟ, ᱵᱟᱡᱟᱨ ᱠᱚᱨᱮ ᱫᱚᱠᱚ ᱵᱟᱹᱜᱤ ᱩᱛᱟᱹᱨ ᱠᱟᱫᱟ᱾ ᱨᱩᱢ ᱰᱟᱠᱟ ᱠᱚ ᱪᱟᱵᱟ, ᱡᱚᱢ ᱪᱟᱵᱟ ᱠᱮᱜᱼᱟ ᱠᱚ ᱵᱟᱡᱟᱨ ᱨᱮᱫᱚ, ᱟᱹᱛᱩ ᱨᱮᱯᱮ ᱵᱟᱧᱪᱟᱣ ᱟᱠᱟᱫᱼᱟ᱾ ᱮᱱᱠᱷᱟᱱ ᱱᱚᱣᱟ ᱦᱚᱸ ᱵᱟᱠᱷᱨᱟ ᱜᱮ ᱤᱧᱟᱹᱜ ᱫᱟᱭᱤᱛᱛᱚ ᱛᱟᱦᱮᱱ ᱠᱟᱱᱟ᱾ ᱨᱩᱢ ᱜᱩᱨᱩ ᱪᱮᱞᱟ ᱟᱠᱷᱲᱟ ᱟᱨ ᱵᱟᱝᱢᱟ ᱨᱩᱢ ᱪᱮᱫᱚᱜ ᱟᱠᱷᱲᱟ, ᱱᱚᱣᱟ ᱠᱚᱜᱮ ᱱᱟᱦᱟᱜ ᱥᱟᱡᱟᱣ ᱨᱮᱭᱟᱜ ᱢᱤᱫᱴᱟᱝ ᱠᱩᱠᱢᱩ ᱛᱤᱧ ᱦᱮᱱᱟᱜᱼᱟ᱾ ᱟᱜᱟᱢ ᱫᱤᱱ ᱨᱮ ᱥᱟᱹᱨᱤ ᱨᱩᱢᱩᱜ ᱠᱚᱵᱚᱱ ᱵᱟᱪᱷᱟᱣ ᱠᱚᱣᱟ, ᱡᱟᱦᱟᱸ ᱪᱮ ᱪᱟᱸᱫᱚ ᱵᱚᱸᱜᱟ ᱥᱟᱞᱟᱜ ᱰᱟᱭᱨᱮᱠᱴ ᱩᱱᱠᱩᱣᱟᱜ ᱞᱤᱝᱠ ᱦᱤᱡᱩᱜᱼᱟ, ᱡᱚᱛᱚ ᱦᱚᱲ ᱟᱠᱚᱣᱟᱜ ᱦᱚᱲᱢᱚ ᱨᱮ ᱵᱚᱸᱜᱟᱭ ᱨᱟᱠᱟᱵᱼᱟ᱾ ᱟᱠᱟᱞ ᱵᱮᱲᱟ ᱨᱮ ᱥᱮᱨᱢᱟ ᱠᱷᱚᱱᱟᱜ ᱫᱟᱜ ᱦᱚᱸᱠᱚ ᱡᱟᱹᱲᱤ ᱫᱟᱲᱮᱭᱟᱜᱼᱟ ᱠᱚ᱾ ᱟᱹᱰᱤ ᱜᱚᱴᱟᱝ ᱡᱚᱛᱷᱟᱛ ᱡᱤᱱᱤᱥ ᱠᱚ ᱦᱮᱱᱟᱜᱼᱟ, ᱱᱚᱣᱟ ᱠᱚ ᱱᱟᱦᱟᱜ ᱵᱟᱹᱭ ᱵᱟᱹᱭ ᱛᱤᱧ ᱥᱟᱡᱟᱣ ᱡᱟᱣᱨᱟᱭᱟ᱾ ᱵᱟᱥ ᱟᱯᱮ ᱠᱚᱣᱟᱜ ᱜᱚᱲᱚ ᱥᱚᱦᱚᱫ ᱫᱚᱨᱠᱟᱨ᱾ ᱟᱹᱰᱤᱜᱟᱱ ᱦᱚᱲ ᱡᱮᱛᱮ ᱵᱮᱲᱟ ᱟᱞᱮ ᱞᱮ ᱚᱞᱚᱜ ᱠᱟᱱ ᱛᱟᱦᱮᱸᱫ, ᱩᱱ ᱡᱚᱦᱚᱜ ᱠᱚ ᱢᱮᱱ ᱛᱟᱦᱮᱸᱫ, "ᱟᱞᱮ ᱥᱟᱱᱛᱟᱲ ᱛᱮᱞᱮ ᱨᱚᱯᱚᱲᱟ, ᱥᱟᱱᱛᱟᱲ, ᱥᱟᱱᱛᱟᱲ᱾" ᱵᱩᱲᱦᱟᱹᱱ ᱟᱛᱮ ᱜᱮᱠᱚ ᱦᱚᱦᱚᱣᱟᱹᱧᱟ, "ᱮ ᱵᱩᱲᱦᱟᱹᱱ, ᱴᱷᱟᱨ ᱨᱮ ᱠᱤ ᱠᱚᱛᱷᱟ ᱦᱩᱪᱷᱚ?" ᱟᱹᱰᱤ ᱦᱚᱲ ᱠᱚ ᱢᱮᱱᱟ ᱥᱟᱱᱛᱟᱲ ᱫᱚ ᱴᱷᱟᱨ, ᱵᱟᱡᱟᱨ ᱠᱚᱨᱮ ᱫᱚ ᱥᱟᱱᱛᱟᱲᱤ ᱵᱷᱟᱥᱟ ᱫᱚ ᱵᱟᱠᱚ ᱢᱮᱱᱟ᱾ ᱟᱵᱚ ᱫᱚ ᱡᱟᱹᱛᱤ ᱨᱮᱫᱚ ᱥᱟᱱᱛᱟᱲ ᱠᱟᱱᱟ ᱵᱚᱱ, ᱵᱷᱟᱥᱟ ᱫᱚ ᱛᱟᱵᱚᱱ ᱥᱟᱱᱛᱟᱲᱤ ᱠᱟᱱᱟ, ᱟᱨ ᱚᱞ ᱫᱚ ᱛᱟᱵᱚᱱ ᱚᱞ ᱪᱤᱠᱤ ᱠᱟᱱᱟ᱾ ᱤᱠᱷᱟᱹᱱ ᱵᱟᱡᱟᱨ ᱠᱚᱨᱮ ᱫᱚᱠᱚ ᱢᱮᱱᱟ, ᱢᱟᱱᱮ ᱴᱷᱟᱨ ᱨᱮ ᱠᱚᱛᱷᱟ ᱦᱚᱪᱚᱱᱛᱤ᱾ ᱡᱩᱫᱤ ᱥᱚᱛᱚ ᱵᱚᱭᱦᱟ ᱟᱞᱮ ᱴᱷᱟᱨ ᱛᱮᱞᱮ ᱨᱚᱯᱚᱲ ᱠᱟᱱᱟ, ᱟᱯᱮ ᱤᱱᱟᱹᱜ ᱜᱮ ᱨᱮᱵᱮᱱ ᱯᱮ᱾ ᱥᱚᱢᱟᱡᱽ ᱨᱮ ᱯᱨᱚᱛᱷᱚᱢ ᱛᱷᱚᱨᱚ ᱡᱩᱫᱤ ᱠᱚ ᱦᱚᱲ ᱟᱨ ᱢᱟᱹᱱᱢᱤ ᱠᱚ ᱡᱟᱱᱟᱢ ᱟᱠᱟᱱ ᱠᱷᱟᱱ ᱫᱚ ᱟᱞᱮ ᱠᱟᱱᱟᱞᱮ᱾ ᱟᱞᱮ ᱡᱮᱛᱮ ᱵᱮᱲᱮ ᱞᱮ ᱡᱟᱱᱟᱢ ᱞᱮᱱᱟ, ᱢᱚᱪᱟ ᱛᱟᱞᱮ ᱵᱟᱭ ᱯᱷᱩᱴᱟᱹᱣ ᱞᱮᱱᱟ᱾ ᱚᱱᱟ ᱨᱮᱜᱮ ᱟᱯᱟᱱ ᱟᱹᱯᱤᱱ ᱥᱮᱸᱫᱽᱨᱟ ᱡᱤᱞᱮ ᱦᱤᱡᱩᱜ ᱠᱟᱱᱟ, ᱜᱚᱡᱮ ᱢᱮ, ᱵᱟᱭ ᱨᱚᱲ ᱫᱟᱲᱮᱭᱟᱜ ᱠᱟᱱᱟ᱾ ᱦᱩᱸ, ᱦᱩᱸ᱾ ᱴᱷᱟᱨ, ᱱᱚᱣᱟ ᱫᱚ ᱤᱥᱟᱨᱟ ᱠᱟᱱᱟ ᱛᱟᱵᱚᱱ᱾ ᱤᱥᱟᱨᱟ ᱫᱚ ᱴᱷᱟᱨ ᱠᱚ ᱢᱮᱛᱟᱜᱼᱟ᱾ ᱥᱮᱫᱟᱭ ᱡᱟᱱᱟᱢ ᱮᱱᱟ ᱠᱚ ᱯᱤᱞᱪᱩ ᱦᱟᱲᱟᱢ ᱯᱤᱞᱪᱩ ᱵᱩᱲᱦᱤ ᱠᱷᱚᱱᱟᱜ ᱟᱡ ᱨᱮᱱ ᱡᱟᱦᱟᱸᱭ ᱦᱚᱯᱚᱱ ᱠᱚᱠᱚ ᱦᱟᱨᱟᱭᱮᱱᱟ, ᱩᱱ ᱡᱚᱦᱚᱜ ᱫᱚ ᱱᱚᱜᱼᱚᱭ ᱱᱤᱛᱚᱜ ᱵᱚᱱ ᱨᱚᱲ ᱠᱟᱱᱟ, ᱱᱤᱥᱴᱟᱹ ᱥᱟᱺᱦᱤᱡ ᱵᱚᱱ ᱨᱚᱲ ᱠᱟᱱᱟ, ᱚᱞᱮᱜᱼᱟ ᱵᱚᱱ, ᱥᱮᱨᱮᱧᱮᱜᱼᱟ ᱵᱚᱱ, ᱱᱚᱣᱟ ᱠᱚᱫᱚ ᱩᱱᱟᱹᱜ ᱵᱟᱭ ᱰᱮᱵᱷᱞᱚᱯ ᱞᱮᱜᱼᱟ, ᱟᱲᱟᱝ ᱠᱚ ᱛᱟᱠᱚ ᱵᱟᱭ ᱩᱞᱴᱟᱹᱣ ᱞᱮᱱᱟ᱾ ᱤᱠᱷᱟᱹᱱ ᱵᱟᱧᱪᱟᱜ ᱟᱠᱚ, ᱪᱮᱫ ᱠᱚ ᱡᱚᱢᱟ, ᱪᱮᱫ ᱠᱚ ᱦᱚᱨᱚᱜᱟ, ᱦᱚᱨᱚᱜ ᱦᱚᱸ ᱜᱮ ᱵᱟᱭ ᱛᱟᱦᱮᱸ ᱠᱟᱱᱟ᱾ ᱡᱮ ᱡᱤᱞ ᱡᱟᱱᱣᱟᱨ ᱠᱚ ᱪᱮᱫ ᱞᱮᱠᱟ ᱵᱚᱱ ᱜᱚᱡ ᱠᱚᱣᱟ, ᱠᱤᱝᱵᱟ ᱫᱷᱤᱨᱤ ᱫᱷᱤᱨᱤ ᱠᱮᱴᱮᱡ ᱠᱟᱛᱮ ᱥᱮᱸᱜᱮᱞ ᱠᱤᱝᱵᱟ ᱥᱟᱦᱟᱱ ᱥᱟᱦᱟᱱ ᱫᱷᱟᱨᱟᱣ ᱠᱟᱛᱮ ᱥᱮᱸᱜᱮᱞ ᱪᱮᱫ ᱞᱮᱠᱟ ᱚᱰᱚᱠᱚᱜᱼᱟ, ᱚᱱᱟ ᱯᱨᱚᱥᱮᱥ ᱠᱚ ᱡᱟᱦᱟᱸ ᱠᱚ ᱟᱠᱚ ᱠᱚ ᱤᱥᱟᱨᱟ ᱠᱟᱛᱮ ᱠᱚ ᱨᱚᱯᱚᱲ ᱛᱟᱦᱮᱱ, ᱚᱱᱟᱜᱮ ᱦᱩᱭᱱᱟ ᱳᱰᱤᱭᱟ ᱛᱮᱫᱚ ᱴᱷᱟᱨᱚ᱾ ᱡᱩᱫᱤ ᱟᱞᱮ ᱢᱮᱱᱮᱫᱼᱟ ᱯᱮ ᱥᱟᱱᱛᱟᱲ ᱡᱩᱫᱤ ᱴᱷᱟᱨᱚ ᱛᱮᱞᱮ ᱨᱚᱯᱚᱲ ᱠᱟᱱᱟ, ᱤᱱᱟᱹᱜ ᱜᱮ ᱯᱟᱹᱛᱭᱟᱹᱣ ᱫᱚᱦᱚᱭ ᱯᱮ, ᱥᱚᱢᱟᱡᱽ ᱨᱮ ᱱᱚᱣᱟ ᱯᱨᱤᱛᱷᱤᱵᱤ ᱨᱮᱱ ᱯᱷᱟᱥᱴ ᱡᱩᱫᱤ ᱱᱚᱣᱟ ᱦᱟᱥᱟ ᱨᱮᱞᱮ ᱡᱟᱱᱟᱢ ᱟᱠᱟᱱᱟ, ᱟᱞᱮ ᱥᱟᱱᱛᱟᱲ ᱞᱮ ᱡᱟᱱᱟᱢ ᱟᱠᱟᱱᱟ᱾ ᱚᱱᱟ ᱠᱷᱟᱹᱛᱤᱨ ᱜᱮ ᱟᱞᱮ ᱨᱮᱱ ᱵᱚᱸᱜᱟ ᱫᱚ ᱨᱩᱯ ᱞᱮ ᱥᱮᱵᱟ ᱞᱮᱫᱟ, ᱫᱟᱨᱮ ᱞᱮ ᱥᱮᱵᱟ ᱞᱮᱫ, ᱫᱟᱜ ᱦᱚᱸ ᱜᱮᱞᱮ ᱥᱮᱵᱟ ᱞᱮᱫᱼᱟ᱾ ᱫᱟᱜ ᱵᱟᱵᱚᱱ ᱵᱚᱸᱜᱟᱭᱮᱫ ᱛᱮ? ᱯᱮᱨᱮᱡ ᱞᱚᱴᱟ ᱫᱟᱜ ᱨᱮ ᱵᱟᱵᱚᱱ ᱫᱚᱦᱚ ᱦᱚᱴᱚ ᱠᱟᱜ ᱠᱟᱱᱟ ᱚᱲᱟᱜ ᱵᱷᱤᱛᱨᱤ ᱨᱮ? ᱥᱩᱯᱟᱹᱲᱤ ᱨᱮ ᱫᱟᱜ ᱵᱟᱵᱚᱱ ᱫᱚᱦᱚ ᱦᱚᱴᱚ ᱠᱟᱜ ᱠᱟᱱᱟ, ᱥᱟᱹᱜᱩᱱ ᱥᱩᱯᱟᱹᱲᱤ? ᱫᱟᱜ ᱦᱚᱸ ᱜᱮᱛᱟᱵᱚᱱ ᱵᱚᱸᱜᱟ ᱠᱟᱱ ᱜᱮᱭᱟ, ᱫᱷᱤᱨᱤ ᱦᱚᱸ ᱵᱚᱸᱜᱟ ᱠᱟᱱᱟ, ᱫᱟᱨᱮ ᱦᱚᱸᱭ ᱵᱚᱸᱜᱟ ᱠᱟᱱᱟ᱾ ᱟᱹᱰᱤ ᱜᱚᱴᱟᱝ ᱥᱮᱨᱮᱧ ᱛᱤᱧ ᱚᱞ ᱟᱠᱟᱫ, ᱚᱱᱟ ᱠᱚ ᱚᱰᱤᱭᱮᱱᱥ ᱵᱮᱥᱤ ᱠᱚ ᱛᱟᱦᱮᱸ ᱠᱟᱱᱟ, ᱥᱮᱨᱮᱧ ᱟᱠᱟᱨ ᱛᱤᱧ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱯᱟᱨᱥᱮᱛ ᱜᱚᱢᱠᱮᱧ ᱫᱮᱠᱷᱟᱣ ᱠᱟᱱ ᱛᱟᱦᱮᱸᱫ, ᱱᱚᱣᱟ ᱠᱷᱟᱛᱟ ᱨᱮ ᱠᱷᱟᱹᱞᱤ ᱥᱮᱨᱮᱧ ᱜᱮ ᱚᱞ ᱯᱮᱨᱮᱡ ᱟᱠᱟᱱᱟ᱾ ᱥᱟᱶᱛᱟ ᱫᱩᱜ ᱫᱟᱨᱟᱢ ᱞᱟᱹᱜᱤᱫ ᱯᱩᱨᱟᱹ ᱥᱮᱨᱮᱧ ᱜᱤᱧ ᱚᱞ ᱯᱩᱨᱟᱹᱣ ᱠᱟᱜᱼᱟ᱾ ᱥᱚᱢᱟᱡᱽ ᱪᱮᱫ ᱠᱟᱱᱟ, ᱵᱚᱸᱜᱟ ᱵᱩᱨᱩ ᱪᱮᱫ ᱠᱟᱱᱟ, ᱟᱹᱰᱤ ᱡᱚᱛᱷᱟᱛ ᱨᱮᱭᱟᱜ ᱥᱮᱨᱮᱧ ᱠᱚ ᱦᱮᱱᱟᱜᱼᱟ᱾ ᱡᱟᱦᱟᱸ ᱛᱤᱥ ᱡᱩᱫᱤ ᱯᱮ ᱢᱮᱱᱟ, ᱱᱤᱛᱚᱜ ᱦᱩᱱᱟᱹᱝ ᱥᱟᱸᱜᱮ ᱦᱚᱲ ᱠᱷᱚᱱ ᱢᱤᱫᱴᱟᱝ ᱵᱟᱨᱭᱟ ᱥᱮᱨᱮᱧ ᱟᱸᱡᱚᱢ ᱟᱯᱮ ᱢᱮᱱᱛᱮ ᱱᱚᱣᱟ ᱥᱮᱨᱮᱧ ᱠᱷᱟᱛᱟ ᱜᱤᱧ ᱟᱹᱜᱩ ᱛᱚᱨᱟ ᱞᱮᱜᱼᱟ᱾ 1996 ᱢᱩᱥᱤᱭᱟᱹ ᱨᱤᱧ ᱚᱞ ᱟᱠᱟᱫᱼᱟ ᱢᱤᱫᱴᱟᱝ ᱵᱟᱨᱭᱟ᱾ ᱟᱪᱪᱷᱟ, ᱢᱤᱫᱴᱟᱝ ᱵᱟᱨᱭᱟ ᱡᱚᱛᱷᱟᱛ ᱨᱮᱭᱟᱜ᱾ ᱠᱷᱟᱹᱲᱤᱭᱟᱹ ᱠᱷᱟᱹᱲᱤᱭᱟᱹ ᱯᱩᱨᱟᱹ ᱵᱟᱹᱧ ᱥᱮᱨᱮᱧᱟ, ᱟᱹᱰᱤ ᱜᱟᱱᱤᱧ ᱥᱮᱨᱮᱧᱟ᱾ ᱡᱟᱦᱮᱨ ᱟᱭᱳ, ᱳ ᱡᱟᱦᱮᱨ ᱟᱭᱳ, ᱫᱤᱱᱤᱧ ᱡᱚᱦᱟᱨᱟᱢ, ᱛᱷᱩᱢ ᱮᱢᱟᱹᱧ ᱢᱮ᱾ ᱱᱟᱭᱚ ᱜᱚ ᱡᱟᱦᱮᱨ ᱟᱭᱳ, ᱫᱤᱱᱤᱧ ᱡᱚᱦᱟᱨᱟᱢ, ᱛᱷᱩᱢ ᱮᱢᱟᱹᱧ ᱢᱮ᱾ ᱵᱟᱝᱜᱤᱧ ᱜᱚᱲᱦᱚᱱ ᱠᱮ, ᱳ, ᱵᱟᱝᱜᱤᱧ ᱜᱚᱲᱦᱚᱱ ᱠᱮ ᱟᱢᱟᱜ ᱨᱩᱯ ᱢᱚᱦᱚᱨ ᱜᱷᱟᱱᱤᱧ ᱨᱤᱠᱟᱹᱭ ᱨᱮᱦᱚᱸ᱾ ᱵᱟᱝ ᱫᱚ ᱫᱷᱤᱨᱤ, ᱵᱟᱝ ᱫᱚ ᱫᱟᱨᱮ, ᱵᱟᱝ ᱫᱚ ᱫᱟᱜ ᱨᱩᱯᱤ, ᱱᱟᱭᱚ ᱜᱚ, ᱵᱟᱝ ᱫᱚ ᱫᱷᱤᱨᱤ, ᱵᱟᱝ ᱫᱚ ᱫᱟᱨᱮ, ᱵᱟᱝ ᱫᱚ ᱫᱟᱜ ᱨᱩᱯᱤ᱾ ᱡᱟᱦᱮᱨ ᱟᱭᱳ, ᱳ, ᱡᱟᱦᱮᱨ ᱟᱭᱳ, ᱫᱤᱱᱤᱧ ᱡᱚᱦᱟᱨᱟᱢ, ᱛᱷᱩᱢ ᱮᱢᱟᱹᱧ ᱢᱮ᱾ ᱱᱟᱭᱚ ᱜᱚ ᱡᱟᱦᱮᱨ ᱟᱭᱳ, ᱫᱤᱱᱤᱧ ᱡᱚᱦᱟᱨᱟᱢ, ᱛᱷᱩᱢ ᱮᱢᱟᱹᱧ ᱢᱮ᱾ ᱥᱟᱹᱨᱤ ᱥᱟᱨᱡᱚᱢ, ᱳ, ᱥᱟᱹᱨᱤ ᱥᱟᱨᱡᱚᱢ ᱫᱟᱨᱮ ᱵᱩᱴᱟᱹ ᱨᱮ ᱟᱢᱟᱜ ᱵᱟᱥᱟ ᱰᱮᱨᱟ᱾ ᱞᱤᱴᱟᱹ ᱜᱚᱸᱥᱟᱭ ᱟᱨ ᱢᱚᱬᱮ ᱠᱚ ᱥᱟᱶᱛᱮ ᱢᱮᱱᱟᱜ ᱠᱚ᱾ ᱱᱟᱭᱚ ᱜᱚᱞᱤᱴ ᱜᱚᱸᱥᱟᱭ ᱟᱨ ᱢᱚᱬᱮ ᱠᱚ ᱥᱟᱶᱛᱮ ᱢᱮᱱᱟᱜ ᱠᱚ᱾ ᱡᱟᱦᱮᱨ ᱟᱭᱳ ᱦᱚ, ᱡᱟᱦᱮᱨ ᱟᱭᱳ ᱫᱤᱱᱤᱧ ᱡᱚᱦᱟᱨᱟᱢ, ᱛᱷᱩᱢᱟᱹᱱ ᱮᱢᱟᱹᱧ ᱢᱮ᱾ ᱵᱟᱦᱟ ᱵᱚᱸᱜᱟ ᱥᱩᱢᱩᱝ, ᱯᱩᱥ ᱵᱚᱸᱜᱟ, ᱢᱟᱜᱽ ᱵᱚᱸᱜᱟ ᱫᱚ ᱥᱤᱢᱟᱹ ᱵᱟᱦᱨᱮ ᱨᱮ᱾ ᱱᱟᱭᱚ ᱜᱚ ᱢᱟᱜᱽ ᱵᱚᱸᱜᱟ, ᱜᱚᱰ ᱵᱚᱸᱜᱟ ᱫᱚ ᱥᱤᱢᱟᱹ ᱵᱟᱦᱨᱮ ᱨᱮ᱾ ᱡᱟᱦᱮᱨ ᱟᱭᱳ ᱦᱚ, ᱡᱟᱦᱮᱨ ᱟᱭᱳ ᱫᱤᱱᱤᱧ ᱡᱚᱦᱟᱨᱟᱢ, ᱛᱷᱩᱢᱟᱹᱱ ᱮᱢᱟᱹᱧ ᱢᱮ᱾ ᱱᱟᱭᱚ ᱜᱚ ᱡᱟᱦᱮᱨ ᱟᱭᱳ ᱫᱤᱱᱤᱧ ᱡᱚᱦᱟᱨᱟᱢ, ᱛᱷᱩᱢᱟᱹᱱ ᱮᱢᱟᱹᱧ ᱢᱮ᱾ ᱛᱚ ᱱᱮᱦᱚᱨ ᱠᱚ ᱟᱹᱰᱤᱜᱟᱱ ᱚᱞ ᱟᱠᱟᱱᱟ, ᱱᱚᱣᱟ ᱱᱤᱡᱮ ᱛᱮᱜᱮ ᱱᱚᱣᱟ ᱨᱟᱦᱟ ᱠᱚ ᱠᱚᱢᱯᱳᱡᱽ ᱜᱮᱭᱟ᱾ ᱱᱤᱛᱚᱜ ᱠᱟᱹᱴᱤᱡ ᱵᱷᱟᱥᱚᱱ ᱢᱟ ᱥᱟᱶᱛᱮ ᱚᱱᱟ ᱨᱮᱭᱟᱲ ᱫᱟᱜ ᱧᱩ ᱧᱩ ᱛᱮ ᱱᱟᱹᱲᱤ ᱠᱚ ᱜᱟᱛᱟᱭ ᱜᱟᱛᱟᱭ ᱪᱟᱵᱟ ᱠᱟᱱᱟ᱾ ᱚᱱᱟ ᱫᱚ ᱜᱟᱨᱜᱞᱤᱝ ᱵᱟᱲᱟ ᱠᱟᱛᱮ ᱱᱤᱥᱴᱟᱹ ᱢᱤᱫᱴᱟᱝ ᱤᱭᱟᱹ ᱠᱟᱛᱮ ᱪᱮᱦᱨᱟ ᱫᱷᱟᱨᱟ ᱥᱮᱨᱮᱧ ᱜᱟᱱᱚᱜ ᱠᱷᱟᱱ, ᱪᱮᱦᱨᱟ ᱪᱮᱦᱨᱟ ᱥᱮᱨᱮᱧ ᱡᱟᱦᱟᱸᱭ ᱯᱮ ᱵᱟᱲᱟᱭᱟ, ᱟᱯᱮ ᱨᱟᱦᱟ ᱠᱟᱛᱮ ᱪᱮᱦᱨᱟ ᱫᱷᱟᱨᱟ ᱥᱮᱨᱮᱧ ᱯᱮ᱾ ᱟᱞᱮ ᱫᱚ ᱰᱟᱠᱛᱚᱨ ᱦᱚᱲ ᱨᱟᱱ ᱚᱞ ᱜᱮᱞᱮ ᱵᱟᱲᱟᱭᱟ, ᱥᱮᱨᱮᱧ ᱚᱞ ᱠᱚᱫᱚ ᱵᱟᱞᱮ ᱵᱟᱲᱟᱭᱟ᱾ ᱟᱹᱰᱤ ᱜᱚᱴᱟᱝ ᱡᱤᱱᱤᱥ ᱡᱮᱦᱮᱛᱩ ᱱᱤᱛᱚᱜ ᱚᱵᱮᱲᱟ ᱥᱮᱴᱮᱨ ᱠᱟᱱᱟ, ᱱᱤᱛᱚᱜ ᱫᱚ ᱥᱮᱨᱮᱧ ᱠᱚᱛᱮ ᱦᱚᱸ ᱚᱱᱟ ᱡᱟᱦᱟᱸ ᱠᱚ ᱨᱚᱲ ᱥᱟᱱᱟᱧ ᱠᱟᱱᱟ, ᱚᱱᱟ ᱠᱚ ᱥᱮᱨᱮᱧ ᱨᱮᱦᱚᱸ ᱢᱮᱱᱟᱜᱼᱟ᱾ ᱢᱟᱥᱮ ᱪᱟᱸᱫᱚ ᱚᱯᱮᱞᱚᱜ ᱢᱮ ᱟᱹᱫᱤᱢ ᱥᱟᱶᱛᱟ ᱡᱷᱩᱲ ᱨᱮ, ᱵᱚᱦᱮᱞᱚᱜ ᱠᱟᱱ ᱥᱟᱶᱛᱟ ᱥᱚᱢᱟᱡᱽ ᱚᱣᱟᱨ ᱨᱩᱣᱟᱹᱲ ᱢᱮ᱾ ᱪᱟᱸᱫᱚ ᱵᱚᱸᱜᱟ ᱵᱚᱦᱮᱞᱚᱜ ᱠᱟᱱ ᱥᱟᱶᱛᱟ ᱥᱚᱢᱟᱡᱽ ᱚᱣᱟᱨ ᱨᱩᱣᱟᱹᱲ ᱢᱮ᱾ ᱦᱤᱸᱥᱟᱹ ᱦᱤᱨᱠᱟᱹᱣ ᱢᱟᱹᱰᱤᱭᱟᱹᱜ ᱠᱟᱱᱟ ᱥᱟᱹᱭ ᱯᱩᱲᱤᱥᱟᱹ ᱦᱚᱲ ᱨᱮ᱾ ᱨᱟᱹᱯᱩᱫᱚᱜ ᱠᱟᱱ ᱟᱹᱛᱩ ᱡᱩᱢᱤᱫ ᱜᱚᱲᱦᱚᱱ ᱨᱩᱣᱟᱹᱲ ᱢᱮ᱾ ᱪᱟᱸᱫᱚ ᱵᱚᱸᱜᱟ ᱨᱟᱹᱯᱩᱫᱚᱜ ᱠᱟᱱ ᱟᱹᱛᱩ ᱡᱩᱢᱤᱫ ᱜᱚᱲᱦᱚᱱ ᱨᱩᱣᱟᱹᱲ ᱢᱮ᱾ ᱡᱟᱹᱛᱤ ᱫᱷᱚᱨᱚᱢ ᱪᱟᱸᱜᱟᱲᱟᱜ ᱠᱟᱱᱟ ᱵᱤᱥᱟᱹᱥ ᱠᱷᱟᱴᱚᱭᱮᱱ ᱨᱮ᱾ ᱯᱟᱹᱴᱩᱵᱚᱜ ᱠᱟᱱ ᱫᱷᱚᱨᱚᱢ ᱮᱴᱮᱫ ᱴᱮᱥᱟ ᱫᱟᱨᱟᱢ ᱢᱮ᱾ ᱪᱟᱸᱫᱚ ᱵᱚᱸᱜᱟ ᱯᱟᱹᱴᱩᱵᱚᱜ ᱠᱟᱱ ᱫᱷᱚᱨᱚᱢ ᱮᱴᱮᱫ ᱴᱮᱥᱟ ᱫᱟᱨᱟᱢ ᱢᱮ᱾ ᱮᱱᱮᱡ ᱥᱮᱨᱮᱧ ᱡᱚᱵᱚᱨᱟᱜ ᱠᱟᱱᱟ ᱮᱴᱟᱜ ᱡᱟᱹᱛᱤ ᱢᱟᱫᱮᱨᱮ᱾ ᱴᱚᱯᱟᱨᱚᱜ ᱠᱟᱱ ᱱᱤᱭᱚᱢ ᱫᱷᱚᱨᱚᱢ ᱦᱚᱴᱟᱜ ᱯᱩᱨᱩᱥᱟᱹᱭ ᱢᱮ᱾ ᱪᱟᱸᱫᱚ ᱵᱚᱸᱜᱟ ᱴᱚᱯᱟᱨᱚᱜ ᱠᱟᱱ ᱱᱤᱭᱚᱢ ᱫᱷᱚᱨᱚᱢ ᱦᱚᱴᱟᱜ ᱯᱩᱨᱩᱥᱟᱹᱭ ᱢᱮ᱾ ᱱᱚᱰᱮ ᱛᱟᱵᱚᱱ ᱢᱤᱫᱴᱟᱝ ᱮᱱᱮᱡ, ᱡᱟᱦᱟᱸ ᱪᱮ ᱠᱷᱟᱨᱟᱯ ᱮᱱᱮᱡ, ᱚᱱᱟ ᱠᱚ ᱪᱮᱫ ᱤᱧ ᱚᱞ ᱟᱠᱟᱫ ᱱᱚᱰᱮ? ᱱᱤᱛᱚᱜ ᱟᱵᱚᱣᱟᱜ ᱮᱱᱮᱡ ᱫᱚ, ᱞᱟᱜᱽᱬᱮ ᱮᱱᱮᱡ ᱫᱚ ᱢᱤᱫᱴᱟᱝ ᱱᱮᱰᱟ ᱮᱱᱮᱡ ᱠᱟᱱᱟ, ᱫᱚᱝ ᱮᱱᱮᱡ ᱫᱚ ᱟᱵᱚᱣᱟᱜ ᱠᱤᱨᱤᱧ ᱮᱱᱮᱡ ᱠᱟᱱᱟ᱾ ᱱᱤᱛᱚᱜ ᱟᱨ ᱢᱤᱫᱴᱟᱝ ᱮᱱᱮᱡ ᱮ ᱵᱚᱞᱚ ᱦᱮᱡ ᱟᱠᱟᱱᱟ, ᱩᱱᱤ ᱫᱚ ᱰᱤᱥᱠᱳ ᱞᱟᱜᱽᱬᱮ᱾ ᱰᱤᱥᱠᱳ ᱞᱟᱜᱽᱬᱮ ᱫᱚ ᱱᱩᱱᱟᱹᱜ ᱟᱵᱚᱣᱟᱜ ᱥᱚᱢᱟᱡᱽ ᱛᱮ ᱵᱚᱞᱚ ᱦᱮᱡ ᱟᱠᱟᱱᱟ, ᱡᱟᱦᱟᱸ ᱮᱱᱮᱡ ᱪᱮ ᱠᱮᱵᱚᱞ ᱥᱴᱮᱡ ᱨᱮ ᱠᱚᱢᱯᱤᱴᱤᱥᱚᱱ ᱨᱮ ᱥᱩᱡᱳᱜᱽ ᱧᱟᱢ ᱠᱟᱫᱟ᱾ ᱠᱚᱲᱟ ᱠᱩᱲᱤ ᱠᱚ ᱯᱟᱲᱦᱟᱣ ᱠᱟᱱᱟ ᱠᱚ, ᱟᱠᱚᱣᱟᱜ ᱯᱤᱠᱱᱤᱠ ᱨᱮᱠᱚ ᱮᱱᱮᱡ ᱫᱟᱲᱮᱭᱟᱜᱼᱟ᱾ ᱤᱠᱷᱟᱹᱱ ᱱᱤᱛᱚᱜ ᱧᱮᱞᱚᱜᱚᱜ ᱠᱟᱱᱟ, ᱫᱚᱝ ᱮᱱᱮᱡ ᱨᱮᱦᱚᱸ ᱜᱮ ᱞᱟᱜᱽᱬᱮ ᱢᱟ ᱞᱟᱜᱽᱬᱮ, ᱚᱱᱟ ᱰᱤᱥᱠᱳ ᱞᱟᱜᱽᱬᱮ ᱠᱚ ᱮᱱᱮᱡ ᱠᱟᱱᱟ ᱰᱤᱡᱮ ᱪᱟᱹᱞᱩ ᱠᱟᱛᱮ᱾ ᱛᱚ ᱱᱚᱣᱟ ᱠᱚᱫᱚ ᱱᱤᱛᱚᱜ ᱦᱚᱲ ᱵᱚᱱ ᱠᱚᱢ ᱜᱮᱭᱟ, ᱵᱟᱝᱠᱷᱟᱱ ᱱᱚᱣᱟ ᱠᱚ ᱞᱟᱹᱭ ᱨᱮᱭᱟᱜ ᱛᱟᱦᱮᱸ ᱠᱟᱱᱟ᱾ ᱱᱚᱜᱼᱚ ᱱᱟ ᱡᱮ ᱥᱮᱨᱮᱧ ᱛᱚᱞ ᱨᱮᱭᱟᱜ ᱫᱚ ᱢᱟᱱᱮ ᱠᱚᱫᱚ ᱱᱚᱣᱟ ᱠᱚ ᱛᱟᱦᱮᱸ ᱠᱟᱱ ᱛᱟᱦᱮᱸᱫ᱾ ᱟᱵᱚᱣᱟᱜ ᱮᱱᱮᱡ ᱥᱮᱨᱮᱧ ᱦᱚᱸ ᱡᱚᱛᱚᱣᱟᱜ ᱱᱤᱛᱚᱜ ᱫᱚ ᱵᱟᱹᱲᱤᱡ ᱤᱫᱤᱭᱮᱱᱟ᱾ ᱥᱟᱶᱛᱮ ᱢᱤᱫᱴᱟᱝ ᱡᱤᱱᱤᱥ ᱛᱟᱦᱮᱸ ᱠᱟᱱᱟ, ᱦᱤᱝᱥᱟᱹ ᱦᱤᱨᱠᱟᱹ ᱵᱚᱱ ᱵᱟᱲᱦᱟᱜ ᱠᱟᱱᱟ᱾ ᱡᱟᱣ ᱫᱚ ᱢᱚᱱᱮ ᱠᱚᱨᱚ ᱵᱩᱲᱦᱟᱹᱱ ᱢᱩᱨᱢᱩᱣᱟᱜ ᱚᱲᱟᱜ ᱫᱚ ᱚᱠᱟᱨᱮ? ᱚᱦᱚ, ᱩᱱᱤ ᱨᱟᱢᱚ ᱦᱚᱯᱚᱱ ᱵᱩᱲᱦᱟᱹᱱ ᱛᱚ, ᱚᱱᱟ ᱵᱟᱨᱭᱟ ᱚᱲᱟᱜ ᱯᱟᱨᱚᱢ ᱠᱟᱛᱮ ᱦᱟᱱᱟ ᱯᱟᱥᱴᱟ ᱨᱮ ᱩᱱᱤ ᱚᱲᱟᱜ ᱫᱚ᱾ ᱱᱤᱛᱚᱜ ᱡᱩᱫᱤ ᱵᱚᱱ ᱠᱩᱞᱤ ᱠᱚᱣᱟ, ᱩᱱᱤ ᱵᱩᱲᱦᱟᱹᱱ ᱢᱩᱨᱢᱩᱣᱟᱜ ᱚᱲᱟᱜ ᱚᱠᱟᱨᱮ? ᱚᱦᱚ, ᱩᱱᱤ ᱵᱤᱡᱮᱯᱤ ᱨᱮ ᱠᱟᱹᱢᱤᱭᱟ ᱩᱱᱤ ᱫᱚ, ᱚᱱᱟ ᱵᱟᱨᱭᱟ ᱚᱲᱟᱜ ᱪᱷᱟᱲᱟ ᱠᱟᱛᱮ᱾ ᱱᱤᱛᱚᱜ ᱟᱵᱚᱣᱟᱜ ᱥᱟᱹᱜᱟᱹᱭ ᱫᱚ, ᱟᱵᱚᱣᱟᱜ ᱩᱯᱨᱩᱢ ᱫᱚ ᱟᱵᱚᱨᱮᱱ ᱵᱚᱭᱦᱟ ᱠᱤᱝᱵᱟ ᱵᱟᱵᱟ ᱧᱩᱛᱩᱢ ᱛᱮᱫᱚ ᱵᱟᱹᱱᱩᱜᱼᱟ᱾ ᱱᱤᱛᱚᱜ ᱫᱚ ᱵᱤᱡᱮᱯᱤ, ᱡᱮᱮᱢᱮᱢ, ᱠᱚᱝᱜᱨᱮᱥ, ᱩᱱᱠᱩ ᱮᱱᱟ ᱠᱚ ᱱᱤᱛᱚᱜ ᱫᱚ᱾ ᱟᱹᱰᱤ ᱜᱚᱴᱟᱝ ᱡᱤᱱᱤᱥ ᱨᱮᱱᱟᱜ ᱡᱟᱦᱟᱸ ᱠᱷᱟᱹᱛᱤᱨ ᱛᱮ ᱟᱵᱚᱣᱟᱜ ᱥᱟᱹᱜᱟᱹᱭ, ᱟᱵᱚᱣᱟᱜ ᱩᱯᱨᱩᱢ ᱦᱚᱸ ᱡᱚᱛᱚ ᱵᱚᱱ ᱟᱫ ᱪᱟᱵᱟ ᱠᱮᱫᱟ᱾ ᱱᱚᱣᱟ ᱥᱮᱨᱮᱧ ᱨᱮᱭᱟᱜ ᱚᱱᱟ ᱵᱷᱤᱛᱨᱤ ᱨᱟᱥᱟ ᱠᱟᱱᱟ ᱱᱚᱣᱟ ᱠᱚᱫᱚ᱾ ᱟᱹᱰᱤ ᱜᱚᱴᱟᱝ ᱡᱤᱱᱤᱥ ᱦᱮᱱᱟᱜᱼᱟ ᱱᱚᱰᱮ᱾ ᱠᱷᱟᱹᱞᱤ ᱡᱮᱦᱮᱛᱩ ᱢᱤᱫᱴᱟᱝ ᱚᱰ ᱴᱟᱭᱤᱢ ᱥᱮᱴᱮᱨ ᱮᱱᱟ, ᱦᱚᱲ ᱠᱚ ᱱᱤᱛᱚᱜ ᱚᱲᱟᱜ ᱨᱩᱣᱟᱹᱲ ᱠᱚ, ᱥᱟᱺᱜᱤᱧ ᱦᱚᱲ ᱠᱚᱠᱚ ᱦᱮᱡ ᱟᱠᱟᱱᱟ, ᱚᱠᱚᱭ ᱫᱚ ᱦᱟᱹᱛᱤ, ᱚᱠᱚᱭ ᱫᱚ ᱫᱟᱜ ᱡᱟᱹᱯᱩᱫ ᱠᱚ, ᱱᱤᱛᱚᱜ ᱥᱴᱮᱡᱽ ᱯᱷᱟᱸᱠᱟ ᱮᱱᱛᱮ ᱥᱚᱨᱴᱠᱟᱴ ᱥᱯᱤᱪ, ᱵᱟᱠᱷᱟᱱ ᱚᱱᱟ ᱠᱚ ᱜᱟᱵᱟᱱ ᱠᱟᱛᱮ ᱪᱮᱦᱨᱟ ᱥᱟᱺᱦᱤᱡ ᱟᱹᱰᱤᱜᱟᱱ ᱥᱯᱤᱪ ᱛᱟᱦᱮᱸ ᱠᱟᱱᱟ᱾ ᱟᱵᱚ ᱥᱟᱶᱛᱟ ᱥᱚᱢᱟᱡᱽ ᱨᱩᱣᱟᱹᱲ ᱨᱮᱭᱟᱜ ᱟᱹᱰᱤᱜᱟᱱ ᱡᱤᱱᱤᱥ ᱛᱟᱦᱮᱸ ᱠᱟᱱᱟ, ᱟᱹᱰᱤᱜᱟᱱ ᱚᱱᱟ ᱵᱷᱤᱛᱨᱤ ᱨᱮ ᱛᱟᱦᱮᱸ ᱠᱟᱱᱟ ᱢᱤᱫᱴᱟᱝ ᱵᱟᱲᱟᱭ ᱡᱚᱝ ᱠᱟᱛᱷᱟ, ᱡᱮᱢᱛᱤ ᱢᱤᱫᱴᱟᱝ ᱢᱟᱨᱰᱤ ᱟᱨ ᱱᱩᱠᱩ ᱢᱟᱨᱰᱤ ᱠᱤᱥᱠᱩ ᱵᱟᱠᱚ ᱵᱟᱯᱞᱟᱜᱼᱟ, ᱴᱩᱰᱩ ᱵᱮᱥᱨᱟ ᱠᱚ ᱵᱟᱠᱚ ᱵᱟᱯᱞᱟᱜᱼᱟ, ᱚᱱᱟ ᱨᱮᱭᱟᱜ ᱡᱚᱛᱷᱟᱛ ᱡᱤᱱᱤᱥ ᱠᱚ ᱞᱟᱹᱭ ᱨᱮᱭᱟᱜ ᱛᱟᱦᱮᱸ ᱠᱟᱱᱟ᱾ ᱱᱤᱛᱚᱜ ᱚᱰᱤᱭᱮᱱᱥ ᱠᱚᱠᱚ ᱢᱮᱱᱟ ᱱᱚᱣᱟ ᱠᱚ ᱟᱹᱰᱤᱜᱟᱱ ᱡᱤᱱᱤᱥ ᱢᱟᱭᱱᱟᱥ ᱠᱮᱜᱼᱟ ᱯᱮ᱾ ᱛᱮᱦᱮᱧ ᱢᱤᱫᱴᱟᱝ ᱤᱧᱟᱹᱜ ᱵᱷᱟᱜᱮ ᱠᱷᱟᱨᱟᱯ ᱵᱟᱝ ᱫᱚ ᱞᱮᱴ ᱠᱟᱛᱮᱧ ᱦᱮᱡ ᱮᱱᱟ ᱪᱮ ᱡᱟᱹᱯᱩᱫ ᱮ ᱰᱤᱥᱴᱟᱵ ᱠᱮᱫ, ᱚᱱᱟ ᱠᱷᱟᱱ ᱟᱹᱰᱤ ᱴᱳᱴᱟᱞ ᱟᱵᱚᱣᱟᱜ ᱥᱟᱢᱟᱡᱤᱠ ᱯᱨᱚᱛᱷᱟ ᱨᱮ ᱟᱹᱰᱤᱜᱟᱱ ᱡᱤᱱᱤᱥ ᱞᱟᱹᱭ ᱪᱮᱫ ᱨᱮᱭᱟᱜ ᱛᱟᱦᱮᱸ ᱠᱟᱱᱟ᱾ ᱛᱮᱦᱮᱧ ᱜᱷᱚᱱᱴᱟ 1.5 ᱜᱷᱚᱱᱴᱟ ᱫᱷᱚᱨᱮ ᱩᱱᱟᱹᱜ ᱵᱷᱮᱨᱟᱭᱴᱤ ᱵᱷᱮᱨᱟᱭᱴᱤ ᱡᱤᱱᱤᱥ ᱢᱤᱫᱴᱟᱝ ᱱᱤᱛᱚᱜ ᱡᱟᱦᱟᱸ ᱞᱮᱠᱟ ᱦᱨᱩᱥᱤᱠᱮᱥ ᱵᱟᱹᱵᱩ ᱛᱟᱹᱠᱤᱱ ᱠᱤᱱ ᱞᱟᱹᱭᱮᱫ ᱛᱟᱦᱮᱱ ᱡᱟᱦᱮᱨ ᱵᱤᱥᱚᱭ ᱛᱮ, ᱟᱹᱛᱩ ᱡᱟᱦᱮᱨ ᱛᱟᱵᱚᱱ ᱦᱮᱱᱟᱜᱼᱟ, ᱱᱤᱛᱚᱜ ᱟᱹᱰᱤ ᱜᱚᱴᱟᱝ ᱡᱟᱭᱜᱟ ᱨᱮ ᱧᱮᱞᱚᱜ ᱠᱟᱱᱟ ᱫᱤᱥᱚᱢ ᱡᱟᱦᱮᱨ ᱠᱚ ᱵᱮᱱᱟᱣᱮᱫᱼᱟ᱾ ᱫᱤᱥᱚᱢ ᱡᱟᱦᱮᱨ ᱫᱚ ᱫᱤᱥᱩᱣᱟᱹ ᱡᱟᱦᱮᱨ ᱠᱟᱱᱟ᱾ ᱯᱷᱩᱞ ᱯᱮᱱᱴ ᱠᱟᱛᱮ ᱦᱚᱸᱠᱚ ᱵᱚᱞᱚᱱᱟ ᱠᱚ, ᱡᱚᱛᱟ ᱠᱟᱛᱮ ᱠᱚ ᱵᱚᱞᱚᱱᱟ, ᱫᱤᱠᱩ ᱠᱚᱠᱚ ᱵᱚᱞᱚᱱᱟ, ᱟᱹᱭᱴᱷᱟᱹ ᱟᱠᱟᱱ ᱞᱩᱜᱽᱲᱤ, ᱦᱚᱞᱟ ᱢᱟᱫᱷᱮᱨ ᱡᱤᱞ ᱫᱟᱠᱟᱭ ᱡᱚᱢ ᱞᱮᱫᱼᱟ, ᱡᱟᱦᱟᱸ ᱰᱨᱮᱥ ᱦᱚᱨᱚᱜ ᱠᱟᱛᱮ, ᱚᱱᱟ ᱰᱨᱮᱥ ᱠᱟᱛᱮ ᱦᱚᱸᱠᱚ ᱵᱚᱞᱚᱱ ᱠᱟᱱᱟ ᱠᱚ᱾ ᱚᱱᱟ ᱫᱤᱥᱩᱣᱟᱹ ᱡᱟᱦᱮᱨ ᱵᱟ ᱫᱤᱥᱚᱢ ᱡᱟᱦᱮᱨ ᱨᱮᱭᱟᱜ ᱦᱚᱨ ᱨᱮᱫᱚ ᱱᱤᱛᱚᱜ ᱟᱞᱮᱭᱟᱜ ᱤᱱᱴᱟᱨᱮᱥᱴ ᱠᱚᱢᱚᱜ ᱠᱟᱱᱟ᱾ ᱟᱞᱮ ᱡᱩᱫᱤ ᱱᱤᱛᱚᱜ ᱠᱚᱨᱟᱣ ᱥᱟᱱᱟᱭᱮᱫ ᱞᱮ ᱠᱤᱪᱷᱤ, ᱚᱱᱟ ᱫᱚ ᱫᱷᱚᱨᱚᱢ ᱡᱟᱦᱮᱨ ᱠᱚᱨᱟᱣ ᱵᱟᱠᱷᱨᱟ ᱟᱞᱮᱭᱟᱜ ᱠᱩᱠᱢᱩ ᱦᱤᱡᱩᱜ ᱠᱟᱱᱟ᱾ ᱫᱷᱚᱨᱚᱢ ᱡᱟᱦᱮᱨ ᱵᱚᱱ ᱵᱮᱱᱟᱣᱟ, ᱟᱵᱚᱣᱟᱜ ᱵᱚᱱ ᱵᱟᱧᱪᱟᱣ ᱫᱚᱦᱚᱭᱟ᱾ ᱡᱟᱦᱟᱸ ᱡᱟᱦᱮᱨ ᱨᱮ ᱪᱮ ᱥᱟᱹᱨᱤ ᱥᱟᱨᱡᱚᱢ ᱫᱟᱨᱮ ᱛᱟᱦᱮᱱᱟ, ᱮᱨᱮ ᱟᱛᱱᱟᱜ ᱠᱷᱚᱫᱮ ᱢᱟᱛᱠᱚᱢ ᱯᱮᱴᱮᱨ ᱵᱟᱲᱮ ᱞᱮᱯᱮᱡ ᱛᱤᱨᱤᱞ ᱠᱚᱦᱚᱸ ᱡᱚᱛᱚᱣᱟᱜ ᱛᱟᱦᱮᱱᱟ, ᱫᱟᱹᱭᱦᱟᱹ ᱫᱟᱨᱮ ᱦᱚᱸ ᱛᱟᱦᱮᱱᱟ᱾ ᱛᱚ ᱚᱱᱟ ᱡᱮ ᱢᱤᱫᱴᱮᱱ ᱟᱹᱰᱤ ᱥᱤᱥᱴᱮᱢᱮᱴᱤᱠᱞᱤ ᱠᱤᱪᱷᱩᱴᱟ ᱪᱮᱧᱡᱽ ᱥᱟᱱᱟᱭᱮᱫ ᱞᱮᱠᱟ, ᱥᱮᱨᱮᱧ ᱛᱮᱵᱚᱱ ᱵᱟᱲᱟᱭᱟ ᱚᱠᱟ ᱫᱚ ᱚᱠᱟ ᱞᱮᱠᱟᱱ ᱡᱤᱱᱤᱥ ᱠᱟᱱᱟ᱾ ᱥᱟᱹᱨᱤ ᱡᱤᱱᱤᱥᱴᱟ ᱯᱟᱱᱛᱮ ᱟᱹᱜᱩ ᱠᱟᱛᱮ ᱟᱯᱮᱭᱟᱜ ᱫᱷᱚᱨᱚᱢ ᱡᱟᱦᱮᱨ ᱨᱮ ᱚᱱᱟ ᱠᱚ ᱦᱩᱱᱟᱹᱝ ᱵᱤᱫ ᱵᱟᱧᱪᱟᱣ ᱥᱟᱱᱟᱭᱮᱫ ᱞᱮ ᱛᱟᱦᱮᱱ᱾ ᱛᱚ ᱟᱹᱰᱤᱜᱟᱱ ᱡᱤᱱᱤᱥ ᱛᱟᱦᱮᱸ ᱠᱟᱱᱟ ᱦᱩᱱᱟᱹᱝ ᱜᱟᱯᱟᱞᱢᱟᱨᱟᱣ ᱞᱟᱹᱜᱤᱫ᱾ ᱚᱠᱛᱚ ᱠᱚ ᱯᱚᱞᱚᱢ ᱤᱫᱤᱱᱟ, ᱱᱤᱛᱚᱜ ᱡᱚᱛᱚ ᱦᱚᱲ ᱠᱚ ᱟᱥᱚᱜ ᱠᱟᱱᱟ ᱛᱤᱱ ᱡᱚᱦᱚᱜ ᱰᱟᱠᱛᱟᱨ ᱵᱟᱹᱵᱩᱭ ᱨᱚᱲ ᱵᱷᱟᱜᱟᱣ ᱞᱮᱱᱠᱷᱟᱱ ᱫᱚ ᱚᱲᱟᱜ ᱞᱮ ᱩᱴᱷᱟᱹᱜᱼᱟ᱾ ᱡᱩᱫᱤᱭᱳ ᱟᱹᱰᱤᱜᱟᱱ, ᱦᱮᱸ? ᱵᱟᱝᱟ? ᱵᱟᱭ ᱥᱮᱱᱚᱜ ᱥᱟᱱᱟ ᱠᱟᱱᱟ? ᱢᱟ ᱛᱚᱵᱮ ᱟᱨ ᱠᱟᱹᱡ ᱵᱮᱥ ᱵᱮᱥ ᱠᱟᱛᱷᱟᱧ ᱞᱟᱹᱭ ᱪᱮᱫ ᱟᱯᱮᱭᱟ᱾ ᱦᱮᱸ, ᱦᱮᱸ᱾ ᱟᱸᱡᱚᱢ ᱥᱟᱱᱟ ᱠᱟᱱᱟ? ᱟᱪᱪᱷᱟ, ᱠᱤᱪᱷᱩ ᱵᱮᱥ ᱵᱮᱥ ᱡᱤᱱᱤᱥ ᱤᱧ ᱞᱟᱹᱭ ᱪᱮᱫ ᱟᱯᱮ ᱠᱟᱱᱟ ᱛᱟᱵᱚᱱ᱾ ᱡᱟᱦᱟᱱᱟᱜ ᱵᱤᱥᱚᱭ ᱜᱮ ᱟᱵᱚᱣᱟᱜ ᱥᱚᱢᱟᱡᱽ ᱨᱮ ᱟᱹᱰᱤᱜᱟᱱ ᱡᱟᱭᱜᱟ ᱨᱮᱠᱚ ᱢᱮᱱᱟ, ᱱᱩᱭ ᱫᱚ ᱰᱟᱠᱛᱚᱨ ᱠᱟᱱᱟᱭ, ᱵᱟᱡᱟᱨ ᱨᱮ ᱯᱟᱲᱦᱟᱣ ᱠᱟᱛᱮ ᱵᱮᱱᱟᱣ ᱠᱟᱱᱟᱭ, ᱮᱱᱦᱚᱸ ᱱᱤᱛᱚᱜ ᱦᱟᱹᱨᱤᱡ ᱥᱟᱶᱛᱟ ᱥᱚᱢᱟᱡᱽ ᱟᱹᱨᱤᱪᱟᱹᱞᱤ ᱞᱮᱠ ᱵᱷᱟᱜᱽ ᱵᱤᱪᱟᱹᱨ ᱟᱪᱟᱨ ᱪᱮᱫ ᱨᱮᱦᱚᱸ ᱜᱮ ᱵᱟᱞᱮ ᱛᱟᱭᱱᱚᱢᱟ᱾ ᱟᱞᱚᱯᱮ ᱵᱷᱟᱹᱵᱤ ᱡᱮ ᱵᱟᱡᱟᱨ ᱨᱮᱠᱚ ᱯᱟᱲᱦᱟᱣ ᱠᱟᱱᱟ ᱰᱟᱠᱛᱚᱨ ᱫᱚ ᱯᱟᱞᱮᱱ ᱱᱚᱣᱟ ᱠᱚᱫᱚ ᱠᱚ ᱟᱫ ᱟᱠᱟᱫ, ᱵᱟᱞᱮ ᱟᱫ ᱟᱠᱟᱫ᱾ ᱛᱩᱢᱫᱟᱜ ᱴᱟᱢᱟᱠ ᱦᱚᱸᱞᱮ ᱵᱟᱲᱟᱭ ᱜᱮᱭᱟ, ᱮᱱᱮᱡ ᱦᱚᱸᱞᱮ ᱵᱟᱲᱟᱭ ᱜᱮᱭᱟ, ᱥᱮᱨᱮᱧ ᱦᱚᱸ ᱜᱮᱞᱮ ᱵᱟᱲᱟᱭ ᱜᱮᱭᱟ, ᱥᱮᱨᱮᱧ ᱛᱚᱞ ᱦᱚᱸ ᱜᱮᱞᱮ ᱵᱟᱲᱟᱭ ᱜᱮᱭᱟ᱾ ᱡᱚᱛᱚᱣᱟᱜ ᱛᱮᱜᱮ ᱵᱚᱱ ᱠᱤᱥᱟᱹᱬᱟ᱾ ᱚᱱᱟ ᱨᱮᱜᱮ ᱵᱟᱝ ᱫᱚ ᱚᱱᱟ ᱜᱩᱱ ᱢᱮᱱᱟᱜ ᱠᱷᱟᱹᱛᱤᱨ ᱜᱮ ᱱᱩᱱᱟᱹᱜ ᱢᱟᱨᱟᱝ ᱢᱟᱹᱪᱤᱧ ᱧᱟᱢ ᱠᱟᱜᱼᱟ᱾ ᱱᱤᱛᱚᱜ ᱡᱟᱦᱟᱸ ᱛᱤᱱᱟᱹᱜ ᱜᱮ ᱟᱯᱮ ᱠᱚ ᱵᱚᱭᱦᱟ ᱠᱚᱧ ᱢᱮᱛᱟ ᱯᱮ ᱠᱟᱱᱟ, ᱤᱧ ᱫᱚ ᱡᱟᱦᱟᱸ ᱢᱟᱹᱱ ᱢᱟᱹᱪᱤᱧ ᱧᱟᱢ ᱟᱠᱟᱫᱼᱟ, ᱱᱚᱣᱟ ᱛᱮᱫᱚ ᱡᱟᱦᱟᱸ ᱛᱤᱱᱟᱹᱜ ᱡᱟᱦᱮᱨ ᱜᱮ ᱛᱟᱵᱚᱱ ᱦᱮᱱᱟᱜᱼᱟ, ᱚᱱᱟ ᱨᱮᱭᱟᱜ ᱨᱮᱡᱤᱥᱴᱨᱮᱥᱚᱱ ᱥᱚᱦᱤᱛᱚ ᱡᱟᱦᱮᱨ ᱜᱟᱲ ᱥᱟᱡᱟᱣ ᱨᱮᱭᱟᱜ ᱫᱟᱭᱤᱛᱛᱚ ᱛᱤᱧ ᱦᱮᱱᱟᱜᱼᱟ᱾ ᱡᱟᱦᱟᱸ ᱛᱤᱱᱟᱹᱜ ᱛᱟᱵᱚᱱ ᱜᱚᱥᱟᱬᱮ ᱠᱚ ᱢᱮᱱᱟᱜᱼᱟ, ᱚᱱᱟ ᱥᱟᱡᱟᱣ ᱨᱮᱭᱟᱜ ᱫᱟᱭᱤᱛᱛᱚ ᱛᱤᱧ ᱦᱮᱱᱟᱜᱼᱟ᱾ ᱡᱟᱦᱟᱸ ᱛᱤᱱᱟᱹᱜ ᱢᱟᱲᱜᱷᱟᱹᱴᱤ ᱠᱚ ᱛᱟᱵᱚᱱ ᱦᱮᱱᱟᱜᱼᱟ, ᱚᱱᱟ ᱠᱚ ᱥᱟᱡᱟᱣ ᱤᱧᱟᱹᱜ ᱫᱟᱭᱤᱛᱛᱚ ᱦᱮᱱᱟᱜᱼᱟ, ᱥᱚᱦᱤᱛᱚ ᱚᱱᱟ ᱨᱮᱭᱟᱜ ᱯᱚᱴᱟ ᱪᱮᱫ ᱞᱮᱠᱟ ᱵᱚᱱ ᱵᱮᱱᱟᱣᱟ᱾ ᱡᱟᱦᱟᱸ ᱛᱤᱱᱟᱹᱜ ᱛᱩᱯᱩᱱᱟᱹᱭ ᱜᱷᱟᱴ ᱠᱚ ᱦᱮᱱᱟᱜᱼᱟ, ᱚᱱᱟ ᱛᱩᱯᱩᱱᱟᱹᱭ ᱜᱷᱟᱴ ᱠᱚᱨᱮᱱᱟᱜ ᱨᱮᱡᱤᱥᱴᱨᱮᱥᱚᱱ ᱵᱟᱝᱢᱟ ᱚᱱᱟ ᱛᱩᱯᱩᱱᱟᱹᱭ ᱜᱷᱟᱴ ᱨᱮᱭᱟᱜ ᱥᱟᱡᱟᱣ ᱠᱚ, ᱚᱱᱟ ᱦᱚᱸ ᱤᱧᱟᱹᱜ ᱫᱟᱭᱤᱛᱛᱚ ᱨᱮ ᱦᱮᱱᱟᱜᱼᱟ᱾ ᱟᱹᱛᱩ ᱛᱟᱞᱟ ᱨᱮ ᱡᱟᱦᱟᱸ ᱛᱤᱱᱟᱹᱜ ᱦᱟᱴ ᱵᱟᱴ ᱠᱚ ᱦᱮᱱᱟᱜ ᱛᱟᱵᱚᱱ, ᱡᱟᱦᱟᱸ ᱨᱮᱵᱚᱱ ᱦᱟᱴᱚᱜ ᱠᱟᱱᱟ, ᱚᱱᱟ ᱠᱚ ᱥᱟᱡᱟᱣ ᱤᱧᱟᱹᱜ ᱫᱟᱭᱤᱛᱛᱚ ᱠᱟᱱᱟ᱾ ᱡᱟᱦᱟᱸ ᱨᱮ ᱟᱵᱚᱨᱮᱱ ᱠᱚᱲᱟ ᱠᱚ ᱵᱚᱞ ᱠᱚ ᱮᱱᱮᱡ ᱠᱟᱱᱟ, ᱵᱟᱝᱢᱟ ᱱᱟᱦᱟᱜ ᱥᱯᱳᱨᱴᱥ ᱠᱚᱵᱚᱱ ᱠᱚᱨᱟᱣᱮᱫᱼᱟ, ᱚᱱᱟ ᱜᱚᱰᱟ ᱨᱮᱭᱟᱜ ᱥᱟᱡᱟᱣ ᱵᱟᱠᱷᱨᱟ ᱤᱧᱟᱹᱜ ᱫᱟᱭᱤᱛᱛᱚ ᱦᱮᱱᱟᱜᱼᱟ᱾ ᱚᱞ ᱤᱛᱩᱱ ᱟᱥᱲᱟ ᱨᱮᱭᱟᱜ ᱥᱟᱡᱟᱣ ᱦᱚᱸ ᱤᱧᱟᱹᱜ ᱫᱟᱭᱤᱛᱛᱚ ᱨᱮ ᱦᱮᱱᱟᱜᱼᱟ᱾ ᱟᱥᱮᱠᱟ ᱨᱮᱭᱟᱜ ᱠᱟᱹᱢᱤ ᱦᱚᱨᱟ, ᱚᱲᱟᱜ ᱠᱚ ᱵᱮᱱᱟᱣ ᱨᱮᱭᱟᱜ ᱤᱧᱟᱹᱜ ᱫᱟᱭᱤᱛᱛᱚ ᱨᱮ ᱦᱮᱱᱟᱜᱼᱟ᱾ ᱡᱟᱦᱟᱸ ᱛᱤᱱᱟᱹᱜ ᱟᱥᱨᱚᱢ ᱠᱚ ᱦᱮᱱᱟᱜᱼᱟ, ᱡᱟᱦᱟᱸ ᱨᱮ ᱟᱵᱚᱨᱮᱱ ᱟᱹᱫᱤᱵᱟᱹᱥᱤ ᱜᱤᱫᱽᱨᱟᱹ ᱠᱚᱠᱚ ᱛᱟᱦᱮᱸ ᱠᱟᱛᱮ ᱠᱚ ᱯᱟᱲᱦᱟᱜ ᱠᱟᱱᱟ, ᱩᱱᱠᱩᱣᱟᱜ ᱛᱟᱦᱮᱱ, ᱡᱚᱢ, ᱧᱩ, ᱡᱚᱛᱚᱣᱟᱜ ᱯᱷᱮᱥᱤᱞᱤᱴᱤ, ᱜᱚᱵᱷᱚᱨᱱᱢᱮᱱᱴ ᱯᱷᱮᱥᱤᱞᱤᱴᱤ ᱩᱱᱠᱩ ᱴᱷᱮᱱ ᱥᱮᱴᱮᱨ ᱨᱮᱭᱟᱜ ᱦᱚᱸ ᱜᱮ ᱚᱱᱠᱟ ᱫᱟᱭᱤᱛᱛᱚ ᱛᱤᱧ ᱦᱮᱱᱟᱜᱼᱟ᱾ ᱵᱷᱚᱸᱡᱽ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱵᱚᱱᱟ, ᱠᱷᱟᱹᱞᱤ ᱫᱚ ᱥᱟᱱᱛᱟᱲ ᱵᱟᱹᱧ ᱢᱮᱱᱮᱫᱼᱟ, ᱢᱩᱸᱰᱟᱹ, ᱞᱟᱲᱠᱟ, ᱢᱟᱦᱞᱮ, ᱵᱷᱩᱭᱟᱹ, ᱵᱟᱹᱛᱷᱩᱲᱤ, ᱜᱚᱸᱰᱚ, ᱡᱟᱦᱟᱸ ᱛᱤᱱᱟᱹᱜ ᱜᱮ ᱦᱮᱱᱟᱜ ᱵᱚᱱᱟ ᱟᱵᱚᱣᱟᱜ ᱵᱷᱚᱸᱡᱽ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱡᱚᱛᱚ ᱦᱚᱲ ᱜᱤᱧ ᱧᱮᱞ ᱥᱟᱢᱴᱟᱣ ᱯᱮᱭᱟ᱾ ᱚᱱᱟ ᱠᱷᱟᱹᱛᱤᱨ ᱛᱮ ᱡᱚᱛᱚ ᱟᱹᱛᱩ ᱢᱟ ᱱᱟᱦᱟᱜ ᱵᱟᱹᱧ ᱫᱟᱬᱟ ᱫᱟᱲᱮᱭᱟᱜᱼᱟ, ᱡᱚᱛᱚ ᱟᱹᱛᱩ ᱟᱹᱛᱩ ᱵᱟᱹᱧ ᱫᱟᱬᱟ ᱫᱟᱲᱮᱭᱟᱜᱼᱟ᱾ ᱟᱯᱮ ᱠᱷᱚᱱ ᱜᱮ ᱠᱤᱪᱷᱤ ᱨᱤᱯᱨᱮᱡᱮᱱᱴᱮᱴᱤᱵᱷ ᱞᱮᱠᱟ ᱚᱰᱚᱠᱚᱜ ᱯᱮ, ᱤᱧᱟᱹᱜ ᱱᱚᱢᱵᱚᱨ ᱫᱚᱦᱚᱭ ᱯᱮ᱾ ᱰᱟᱠᱛᱟᱨ ᱵᱟᱹᱵᱩ, ᱚᱱᱟ ᱟᱹᱛᱩ, ᱟᱞᱮ ᱢᱟ ᱢᱟᱨᱟᱝ ᱜᱟᱹᱰᱤ ᱛᱮᱞᱮ ᱫᱟᱬᱟᱱ ᱠᱟᱱᱟ, ᱢᱮᱱ ᱨᱟᱥᱛᱟ ᱛᱮᱜᱮᱞᱮ ᱯᱟᱨᱚᱢᱚᱜ ᱠᱟᱱᱟ, ᱟᱹᱛᱩ ᱫᱚ ᱛᱟᱵᱚᱱ ᱵᱷᱤᱛᱟᱹᱨ ᱵᱷᱤᱛᱟᱹᱨ ᱜᱮᱭᱟ, ᱵᱩᱨᱩ ᱞᱟᱛᱟᱨ ᱠᱚᱨᱮ ᱦᱮᱱᱟᱜᱼᱟ᱾ ᱟᱨ ᱢᱤᱫᱴᱟᱝ ᱠᱟᱛᱷᱟ ᱨᱚᱲ ᱦᱤᱲᱤᱧ ᱦᱚᱴᱚ ᱠᱟᱜ ᱛᱟᱦᱮᱱᱤᱧ, ᱡᱟᱱᱛᱟᱲ ᱠᱚ ᱡᱟᱦᱟᱸ ᱵᱚᱱ ᱵᱚᱸᱜᱟᱭᱟ, ᱵᱩᱨᱩ ᱪᱮᱛᱟᱱ ᱨᱮ ᱡᱟᱦᱟᱸ ᱵᱚᱱ ᱵᱚᱸᱜᱟᱭᱟ, ᱚᱸᱰᱮ ᱦᱚᱸ ᱜᱮ ᱥᱟᱡᱟᱣ ᱞᱟᱹᱜᱤᱫ ᱤᱧᱟᱹᱜ ᱫᱟᱲᱮ ᱢᱮᱱᱟᱜᱼᱟ, ᱠᱩᱲᱟᱹᱭ ᱢᱮᱱᱟᱜ ᱛᱤᱧ, ᱚᱱᱟ ᱦᱚᱸᱜᱤᱧ ᱜᱚᱲᱚ ᱟᱯᱮᱭᱟ᱾ ᱛᱩᱢᱫᱟᱜ ᱴᱟᱢᱟᱠ ᱦᱚᱸᱧ ᱮᱢᱟ ᱯᱮᱭᱟ, ᱛᱩᱢᱫᱟᱜ ᱴᱟᱢᱟᱠ ᱫᱚᱦᱚ ᱵᱟᱠᱷᱨᱟ ᱡᱟᱭᱜᱟ ᱦᱚᱸᱧ ᱮᱢᱟ ᱯᱮᱭᱟ᱾ ᱤᱠᱷᱟᱹᱱ ᱮᱢ ᱜᱮᱥᱮᱧ ᱮᱢᱟ ᱯᱮᱭᱟ, ᱠᱤᱪᱷᱩᱧ ᱠᱚᱭ ᱯᱮᱭᱟ ᱟᱨ ᱜᱮ, ᱠᱚᱠᱚᱭ ᱜᱮᱭᱟᱞᱮ ᱟᱞᱮ ᱫᱚ᱾ ᱪᱮᱫ ᱤᱧ ᱠᱚᱭ ᱯᱮᱭᱟ? ᱛᱩᱢᱫᱟᱜ ᱴᱟᱢᱟᱠ ᱪᱚᱲᱪᱚᱲᱤ ᱰᱷᱟᱠ ᱡᱩᱫᱤ ᱯᱮ ᱤᱫᱤᱭᱮᱫᱼᱟ, ᱟᱸᱡᱚᱢ ᱢᱟᱹᱧ ᱠᱤᱪᱷᱩ ᱫᱤᱱ ᱯᱚᱨᱮ ᱫᱚ ᱟᱹᱭᱩᱵ ᱡᱚᱦᱚᱜ ᱫᱚ ᱡᱟᱦᱟᱸᱭ ᱯᱮ ᱵᱟᱰᱟᱭ ᱠᱟᱜᱼᱟ ᱩᱱᱠᱩ ᱯᱮ ᱨᱩᱭᱮᱫᱼᱟ, ᱟᱨ ᱡᱟᱦᱟᱸᱭ ᱠᱚ ᱵᱟᱠᱚ ᱵᱟᱰᱟᱭᱟ ᱩᱱᱠᱩ ᱯᱮ ᱪᱮᱫ ᱮᱫ ᱠᱚᱣᱟ᱾ ᱤᱱᱟᱹᱜ ᱜᱤᱧ ᱠᱚᱠᱚᱭᱟ, ᱵᱤᱥᱛᱤ ᱫᱚ ᱵᱟᱝ᱾ ᱵᱟᱱᱟᱢ ᱠᱚ, ᱛᱤᱨᱭᱳ ᱠᱚ, ᱚᱱᱟ ᱚᱱᱩᱥᱟᱨ ᱟᱵᱚᱣᱟᱜ ᱚᱱᱟ ᱠᱚᱢᱤউᱱᱤᱴᱤ ᱦᱚᱞ ᱠᱚ ᱢᱮᱛᱟᱜᱼᱟ, ᱵᱟ ᱥᱟᱝᱥᱠᱨᱤᱛᱤᱠ ᱵᱷᱚᱵᱚᱱ ᱠᱚ ᱢᱮᱛᱟᱜᱼᱟ, ᱚᱱᱟ ᱦᱚᱸᱜᱤᱧ ᱵᱮᱱᱟᱣ ᱟᱯᱮᱭᱟ᱾ ᱛᱚ ᱟᱯᱮ ᱵᱷᱤᱛᱨᱤ ᱨᱮ ᱡᱚᱛᱚᱣᱟᱜ ᱮᱱᱮᱡ ᱥᱮᱨᱮᱧ ᱨᱟᱭᱨᱤᱛ ᱡᱚᱛᱚᱣᱟᱜ ᱨᱟᱠᱟᱵ ᱯᱮ, ᱡᱚᱛᱚ ᱯᱟᱦᱴᱟ ᱠᱷᱚᱱᱟᱜ ᱧᱮᱞ ᱥᱟᱢᱴᱟᱣ ᱯᱮᱭᱟ᱾ ᱵᱚᱸᱜᱟ ᱵᱩᱨᱩ, ᱢᱟᱲᱜᱷᱟᱴᱤ ᱦᱩᱭᱮᱱ, ᱛᱩᱯᱩᱱᱟᱹᱭ ᱜᱷᱟᱴ ᱦᱩᱭᱮᱱ, ᱱᱚᱛᱮ ᱦᱟᱴ ᱵᱟᱴ ᱦᱩᱭᱱᱟ, ᱵᱚᱞ ᱮᱱᱮᱡ ᱜᱚᱰᱟ ᱦᱩᱭᱱᱟ, ᱡᱚᱛᱚ ᱜᱚᱲᱚ ᱟᱯᱮ, ᱟᱯᱮ ᱦᱚᱸ ᱱᱟᱥᱮ ᱱᱟᱥᱮ ᱨᱟᱹᱥᱠᱟᱹ ᱜᱚᱲᱚ ᱢᱟᱱᱮ ᱪᱮᱫ? ᱟᱯᱮ ᱵᱮᱵᱷᱟᱨ ᱮᱴᱞᱤᱥᱴ ᱵᱟᱨᱭᱟ ᱡᱤᱱᱤᱥ ᱤᱧ ᱨᱤᱢᱟᱭᱤᱱᱰ ᱦᱚᱴᱚ ᱠᱟᱜᱼᱟ ᱢᱩᱪᱟᱹᱫ ᱨᱮ ᱱᱟᱦᱟᱜ᱾ ᱠᱚᱜᱮ ᱜᱩᱨᱩ ᱜᱚᱢᱠᱮ ᱛᱟᱹᱠᱤᱱ ᱢᱮᱱ ᱦᱚᱴᱚ ᱞᱮᱫ ᱡᱟᱦᱟᱸ, ᱟᱹᱠᱤᱱᱟᱜ ᱫᱚ ᱜᱩᱨᱩ ᱠᱩᱱᱟᱹᱢᱤ ᱨᱮᱜᱮ ᱡᱟᱱᱟᱢ ᱵᱟᱦᱟ ᱵᱚᱱ ᱯᱟᱞᱚᱱᱟ᱾ ᱢᱤᱫᱴᱟᱝ ᱢᱟᱨᱟᱝ ᱦᱚᱲᱟᱜ ᱢᱤᱫᱴᱟᱝ ᱫᱤᱱ ᱵᱟᱠᱷᱨᱟᱧ ᱟᱸᱥ ᱤᱧ ᱫᱚᱦᱚᱭᱟ, ᱟᱨ ᱯᱟᱨᱟᱵᱽ ᱵᱷᱤᱛᱨᱤ ᱨᱮ ᱢᱤᱫᱴᱟᱝ ᱢᱩᱞᱩᱜ 5 ᱢᱟᱦᱟ ᱨᱮ ᱵᱟᱦᱟ ᱵᱚᱱ ᱯᱟᱨᱟᱵᱟ᱾ ᱱᱤᱱᱟᱹᱜ ᱜᱟᱱ ᱠᱟᱹᱴᱤᱡ ᱨᱟᱹᱥᱠᱟᱹ ᱦᱚᱪᱚᱧ ᱯᱮ ᱥᱮ᱾ ᱱᱤᱱᱟᱹᱜ ᱯᱮ ᱨᱟᱹᱥᱠᱟᱹ ᱦᱚᱪᱚᱧ ᱠᱷᱟᱱ ᱟᱯᱮᱧ ᱨᱟᱹᱥᱠᱟᱹ ᱦᱚᱪᱚ ᱯᱮᱭᱟ, ᱟᱹᱰᱤ ᱜᱟᱱ ᱡᱤᱱᱤᱥᱤᱧ ᱠᱚᱨᱟᱣ ᱟᱯᱮᱭᱟ᱾ ᱥᱟᱶᱛᱮ ᱟᱜᱟᱢ ᱫᱤᱱ ᱨᱮ ᱫᱚᱨᱠᱟᱨ ᱠᱷᱟᱱ ᱫᱚ ᱥᱚᱨᱠᱟᱨ ᱴᱷᱮᱱ ᱪᱷᱩᱴᱤ ᱵᱟᱠᱷᱨᱟ ᱦᱚᱸᱧ ᱨᱚᱲ ᱫᱟᱲᱮᱭᱟᱜᱼᱟ᱾ ᱟᱞᱮ ᱫᱚ ᱰᱟᱭᱨᱮᱠᱴ ᱢᱤᱱᱤᱥᱴᱟᱨ ᱞᱮᱵᱮᱞ ᱦᱚᱲ ᱠᱟᱱᱟᱞᱮ᱾ ᱛᱚ ᱢᱤᱫ ᱥᱮᱨᱢᱟ ᱜᱟᱱ ᱟᱸᱥ ᱤᱧ ᱫᱚᱦᱚᱭᱟ ᱛᱟᱵᱚᱱ, ᱮᱠᱞᱟ ᱛᱮᱫᱚ ᱱᱚᱰᱮ ᱫᱚ ᱠᱚᱢ ᱜᱮᱭᱟ ᱵᱚᱱ, ᱱᱚᱣᱟ ᱠᱟᱛᱷᱟ ᱱᱚᱰᱮ ᱵᱟᱠᱚ ᱟᱸᱡᱚᱢ ᱯᱩᱨᱟᱹᱣ ᱮᱫᱟ᱾ ᱟᱹᱰᱤ ᱜᱟᱱ ᱟᱹᱛᱩ ᱨᱮᱱ ᱦᱮᱱᱟᱜ ᱠᱚᱣᱟ ᱦᱚᱲ ᱠᱚ ᱡᱟᱦᱟᱸ ᱪᱮ ᱛᱮᱦᱮᱧ ᱠᱳᱱᱳᱥᱤ ᱠᱟᱨᱚᱱ ᱵᱚᱥᱚᱛᱚ ᱵᱟᱠᱚ ᱦᱮᱡ ᱫᱟᱲᱮ ᱟᱠᱟᱫᱼᱟ᱾ ᱱᱚᱜᱼᱚ ᱱᱟ ᱡᱤᱱᱤᱥ ᱵᱚᱱ ᱯᱟᱨᱪᱟᱣᱟ, ᱵᱟᱰᱟᱭ ᱦᱚᱪᱚ ᱠᱚᱣᱟ ᱵᱚᱱ᱾ ᱰᱟᱠᱛᱚᱨ ᱵᱟᱹᱵᱩ ᱛᱟᱹᱠᱤᱱ ᱠᱤᱱ ᱢᱮᱱ ᱟᱠᱟᱫ, ᱱᱚᱣᱟ ᱵᱚᱱ ᱯᱟᱲᱦᱟᱣ ᱠᱷᱟᱱ ᱫᱚ ᱟᱨᱦᱚᱸ ᱜᱮ ᱟᱵᱚ ᱠᱤᱱ ᱨᱟᱹᱥᱠᱟᱹ ᱦᱚᱪᱚ ᱵᱚᱱᱟ, ᱟᱹᱰᱤ ᱜᱟᱱ ᱡᱤᱱᱤᱥ ᱠᱤᱱ ᱜᱚᱲᱚ ᱟᱵᱚᱱᱟ᱾ ᱛᱚ ᱱᱚᱜᱼᱚ ᱱᱟ ᱠᱚᱜᱮ ᱟᱹᱰᱤ ᱜᱟᱱ ᱡᱚᱛᱷᱟᱛ ᱨᱮᱭᱟᱜ ᱡᱤᱱᱤᱥ ᱠᱚ ᱢᱮᱱ ᱛᱟᱦᱮᱸ ᱠᱟᱱᱟ᱾ ᱛᱚ ᱟᱯᱮ ᱠᱚ ᱱᱚᱰᱮ ᱡᱟᱦᱟᱸ ᱢᱟᱹᱡᱷᱤ ᱵᱟᱵᱟ ᱠᱚ, ᱱᱟᱭᱠᱮ ᱠᱚ, ᱯᱟᱨᱜᱟᱱᱟ ᱠᱚ, ᱜᱚᱰᱮᱛ ᱠᱚ ᱡᱟᱦᱟᱸ ᱛᱤᱱᱟᱹᱜ ᱯᱮ ᱦᱮᱡ ᱞᱮᱱᱟ, ᱡᱚᱛᱚ ᱠᱚᱴᱷᱮᱱ ᱜᱮ ᱠᱤᱪᱷᱩᱴᱟ ᱦᱩᱱᱟᱹᱝ ᱰᱤᱥᱤᱯᱞᱤᱱ ᱵᱳᱭᱴᱷᱚᱠ ᱦᱩᱱᱟᱹᱝ ᱞᱟᱥᱴ ᱨᱮ ᱫᱩᱲᱩᱵ ᱠᱟᱛᱮ ᱵᱚᱱ